ᱡᱚᱦᱟᱨ ᱜᱮ᱾ ᱦᱮᱸ ᱜᱚᱢᱠᱮ, ᱡᱚᱦᱟᱨ ᱜᱮ᱾ ᱦᱮᱸ᱾ ᱢᱮᱱᱫᱟᱞᱤᱧ, ᱚᱱᱟ ᱡᱟᱦᱟᱸ ᱦᱚᱞᱟ ᱡᱟᱦᱟᱸ ᱞᱟᱝ ᱜᱟᱞᱢᱟᱨᱟᱣ ᱠᱮᱫ, ᱨᱚᱵᱤᱱ ᱜᱚᱢᱠᱮ ᱱᱤᱭᱮ, ᱦᱮᱸ, ᱦᱮᱸ, ᱦᱮᱸ᱾ ᱚᱱᱟᱞᱤᱧ ᱟᱲᱟᱜᱟ, ᱚᱱᱟᱴᱟᱜ ᱜᱮ ᱵᱷᱟᱞᱮ ᱜᱮᱵᱮᱱ ᱢᱮᱱ ᱠᱟᱫᱟ ᱛᱚ, ᱡᱚᱛᱚ ᱠᱤᱪᱷᱩ ᱪᱮᱫ ᱟᱫᱚ ᱨᱤᱯᱞᱟᱭ ᱮᱢᱚᱜᱼᱟ, ᱚᱱᱟᱜᱮ ᱟᱹᱞᱤᱧ ᱦᱚᱸ ᱧᱮᱞ ᱥᱟᱱᱟᱭᱮᱫ ᱞᱤᱧᱟ, ᱢᱟᱱᱮ ᱟᱹᱰᱤ ᱪᱮᱦᱨᱟ ᱵᱮᱱ ᱞᱟᱹᱭ ᱠᱟᱫᱟ ᱛᱚ᱾ ᱢᱟᱱᱮ ᱨᱟᱹᱜᱤ ᱟᱹᱲᱤᱥ ᱛᱮᱫᱚ ᱚᱱᱠᱟ ᱞᱮᱠᱟ ᱫᱚ ᱵᱟᱝ ᱵᱮᱱ ᱞᱟᱹᱭ ᱠᱚᱣᱟ ᱛᱚ ᱪᱮᱫ ᱦᱚᱸ, ᱪᱮᱫ ᱠᱟᱛᱷᱟ ᱦᱚᱸ᱾ ᱥᱮ ᱵᱟᱝ? ᱚᱱᱟ ᱫᱚ ᱟᱡ ᱪᱮᱫ ᱮᱱᱥᱟᱨ ᱮ ᱮᱢᱚᱜᱼᱟ, ᱚᱱᱟ ᱨᱮᱱᱟᱜ, ᱚᱱᱟ ᱵᱟᱲᱟᱭ ᱨᱮᱱᱟᱜ ᱢᱮᱱᱟᱜᱼᱟ ᱚᱱᱟ᱾ ᱟᱪᱪᱷᱟ, ᱟᱪᱪᱷᱟ᱾ ᱪᱤᱠᱟ ᱠᱟᱛᱮ ᱯᱨᱚᱢᱟᱱ ᱠᱟᱛᱮ ᱩᱫᱩᱜᱟ ᱚᱱᱟ ᱠᱚ᱾ ᱟᱪᱪᱷᱟ, ᱚᱱᱟ ᱨᱮᱱᱟᱜ ᱪᱮᱫ ᱞᱮᱠᱟ ᱠᱟᱛᱮ ᱵᱮᱠᱠᱷᱟᱭᱟᱭ, ᱥᱮ ᱪᱮᱫ? ᱦᱮᱸ, ᱟᱡ ᱪᱮᱫ ᱠᱟᱛᱮ ᱵᱮᱠᱠᱷᱟ ᱠᱟᱛᱮ ᱩᱫᱩᱜᱟ, ᱦᱮᱸ ᱥᱮ ᱵᱟᱝ? ᱦᱮᱸ, ᱚᱱᱟ ᱠᱟᱛᱷᱟ ᱠᱟᱱᱟ, ᱡᱮᱦᱮᱛᱩ ᱠᱩᱠᱞᱤ ᱛᱚ, ᱚᱱᱟ ᱫᱚ ᱢᱤᱫᱴᱟᱝ ᱠᱩᱠᱞᱤ ᱛᱟᱦᱮᱸ ᱠᱟᱱᱟ ᱛᱚ᱾ ᱦᱮᱸ᱾ ᱴᱷᱤᱠ ᱜᱮᱭᱟ, ᱚᱥᱩᱵᱤᱫᱷᱟ ᱵᱟᱹᱱᱩᱜᱼᱟ, ᱟᱲᱟᱜ ᱨᱮᱦᱚᱸ᱾ ᱦᱮᱸ, ᱛᱚ ᱚᱱᱠᱟ ᱞᱮᱠᱟ ᱢᱟᱱᱮ ᱮᱜᱮᱨ ᱞᱮᱠᱟ ᱫᱚ ᱵᱟᱝ ᱦᱩᱭ ᱠᱟᱱᱟ ᱛᱚ᱾ ᱢᱟᱱᱮ ᱵᱷᱟᱞᱮ ᱵᱷᱟᱵ ᱛᱮᱜᱮ ᱥᱚᱢᱟᱫᱷᱟᱱ ᱵᱮᱱ ᱮᱢ ᱠᱟᱫᱟ, ᱢᱟᱱᱮ ᱟᱹᱰᱤ ᱪᱮᱦᱨᱟ ᱵᱮᱱ ᱞᱟᱹᱭ ᱠᱟᱫᱟ ᱵᱮᱱ, ᱦᱮᱸ ᱥᱮ? ᱦᱮᱸ, ᱛᱚ ᱠᱷᱟᱹᱯᱟᱹᱨᱤ ᱛᱟᱯᱟᱢ ᱠᱟᱛᱮ ᱫᱚ ᱞᱟᱵᱷ ᱫᱚ ᱵᱟᱹᱱᱩᱜᱼᱟ ᱛᱮᱢᱱᱤ ᱛᱮᱢᱱᱤ ᱨᱮ, ᱦᱮᱸ ᱥᱮ ᱵᱟᱝ? ᱦᱳᱭ, ᱦᱳᱭ᱾ ᱡᱚᱛᱚ ᱢᱤᱞᱮᱢᱤᱥᱮ ᱵᱚᱱ ᱠᱟᱹᱢᱤ ᱢᱟ, ᱚᱱᱠᱟ ᱜᱮᱛᱚ ᱵᱷᱟᱜᱮᱭᱟ᱾ ᱦᱳᱭ, ᱵᱩᱜᱤ ᱵᱟᱹᱲᱤᱡ ᱟᱵᱚ ᱫᱚᱵᱚᱱ ᱯᱟᱸᱡᱟᱭᱮᱫᱟ᱾ ᱦᱮᱸ ᱛᱚ᱾ ᱵᱟᱵᱚᱱ ᱵᱟᱲᱟᱭ ᱠᱷᱟᱹᱛᱤᱨ ᱜᱮᱛᱚ ᱵᱚᱱ ᱱᱤᱛᱚᱜ ᱵᱚᱱ ᱦᱟᱲᱟᱜ ᱛᱚᱦᱚᱫᱚᱜ ᱠᱟᱱᱟ᱾ ᱦᱮᱸ᱾ ᱟᱵᱚ ᱵᱚᱱ ᱯᱟᱸᱡᱟᱭᱮᱫᱟ, ᱟᱫᱚ ᱚᱠᱟᱨᱮ ᱢᱮᱱᱟᱜ ᱵᱩᱜᱤ ᱰᱟᱦᱟᱨ ᱫᱚ ᱟᱨᱠᱤ᱾ ᱦᱮᱸ᱾ ᱟᱫᱚ ᱱᱚᱣᱟ ᱛᱟᱭᱚᱢ ᱨᱮ ᱦᱚᱭᱛᱳ ᱡᱟᱦᱟᱱᱟᱜ ᱠᱚ ᱦᱩᱭ ᱫᱟᱲᱮᱭᱟᱜ ᱜᱮᱭᱟ, ᱠᱟᱹᱴᱤᱡ ᱠᱟᱛᱷᱟ ᱫᱚ ᱨᱚᱯᱚᱲ ᱦᱩᱭᱩᱜ ᱜᱮᱭᱟ᱾ ᱟᱫᱚ ᱚᱱᱟ ᱫᱚ ᱢᱟᱨᱟᱝ ᱡᱤᱱᱤᱥ ᱫᱚ ᱵᱟᱝ ᱠᱟᱱᱟ, ᱟᱵᱚ ᱫᱚ ᱚᱱᱟ ᱰᱟᱦᱟᱨ ᱯᱟᱸᱡᱟ ᱜᱮ ᱢᱟᱨᱟᱝ᱾ ᱦᱮᱸ, ᱦᱮᱸ᱾ ᱢᱟᱨᱟᱝ᱾ ᱦᱳᱭ, ᱚᱥᱩᱵᱤᱫᱷᱟ ᱵᱟᱹᱱᱩᱜᱼᱟ᱾ ᱦᱮᱸ ᱛᱚ, ᱚᱱᱟ ᱜᱮᱞᱤᱧ ᱞᱟᱹᱭᱮᱫ ᱛᱟᱦᱮᱸᱫ᱾ ᱴᱷᱤᱠ ᱜᱮᱭᱟ ᱛᱟᱦᱞᱮ᱾ ᱦᱮᱸ, ᱦᱮᱸ, ᱢᱟ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱦᱮᱸ ᱛᱚ᱾ ᱟᱨ ᱩᱱᱠᱩ ᱴᱷᱤᱠ ᱡᱩᱫᱤ ᱜᱮᱭᱟ᱾ ᱦᱮᱸ᱾ ᱛᱚ ᱢᱟᱱᱮ ᱟᱹᱞᱤᱧ ᱠᱤᱪᱷᱩ ᱠᱚᱥᱪᱮᱱ ᱞᱤᱧ ᱠᱩᱞᱤᱭᱮᱫ ᱵᱮᱱᱟ ᱢᱩᱪᱟᱹᱫ ᱨᱮ ᱵᱟᱨᱭᱟ ᱜᱟᱱ᱾ ᱢᱮᱱᱫᱟᱞᱤᱧ ᱡᱮ ᱟᱵᱚ ᱡᱟᱦᱟᱸ ᱵᱚᱱ ᱫᱷᱚᱨᱚᱢ ᱱᱤᱭᱮ ᱵᱚᱱ ᱠᱷᱟᱹᱯᱟᱹᱨᱤ ᱛᱟᱯᱟᱢᱚᱜ ᱠᱟᱱᱟ, ᱦᱮᱸ ᱥᱮ ᱵᱟᱝ? ᱦᱩᱸ, ᱦᱩᱸ᱾ ᱚᱱᱟ ᱡᱟᱦᱟᱸ ᱟᱵᱚ ᱥᱟᱵ ᱠᱟᱜ ᱵᱮᱱ ᱡᱟᱦᱟᱱᱟᱜ ᱢᱤᱫᱴᱮᱱ ᱜᱚᱴᱟᱭᱮᱱ ᱛᱟᱵᱚᱱᱟ᱾ ᱦᱩᱸ, ᱦᱩᱸ᱾ ᱡᱟᱦᱟᱱᱟᱜ ᱢᱤᱫᱴᱮᱱ ᱜᱚᱴᱟ ᱞᱮᱱᱠᱷᱟᱱ ᱠᱤ ᱟᱵᱚ ᱡᱷᱚᱛᱚ ᱦᱚᱲ ᱵᱚᱱ ᱡᱩᱢᱤᱫ ᱫᱟᱲᱮᱭᱟᱜᱼᱟ? ᱩᱸᱦᱩᱜ, ᱡᱟᱦᱟᱱᱟᱜ ᱫᱚ, ᱡᱟᱦᱟᱱᱟᱜ ᱜᱚᱴᱟ ᱛᱮᱫᱚ ᱵᱟᱭ ᱡᱩᱢᱤᱫᱚᱜᱼᱟ᱾ ᱦᱮᱸ᱾ ᱡᱟᱦᱟᱱᱟᱜ ᱜᱚᱴᱟ ᱛᱮᱫᱚ ᱵᱟᱝ, ᱡᱟᱦᱟᱸ ᱯᱨᱩᱯᱷ ᱠᱮ ᱥᱟᱛ, ᱯᱨᱚᱢᱟᱱ᱾ ᱯᱨᱩᱯᱷ ᱠᱮ ᱥᱟᱛ, ᱯᱨᱚᱢᱟᱱ ᱠᱮ ᱥᱟᱛ᱾ ᱦᱳᱭ, ᱚᱠᱚᱭᱟᱜ ᱢᱚᱱᱮ ᱨᱮᱦᱚᱸ ᱡᱮᱢᱚᱱ ᱠᱷᱩᱫ ᱠᱷᱩᱫ ᱵᱟᱝ ᱛᱟᱦᱮᱱ ᱢᱟ, ᱥᱮ ᱪᱮᱫ? ᱮᱠᱫᱚᱢ, ᱢᱟᱱᱮ ᱦᱟᱡᱟᱨ ᱦᱟᱡᱟᱨ ᱠᱳᱴᱤ ᱠᱳᱴᱤ ᱞᱟᱠᱷᱚ ᱞᱟᱠᱷᱚ ᱦᱚᱲᱟᱜ ᱦᱮᱸ᱾ ᱠᱩᱠᱞᱤ ᱨᱮᱱᱟᱜ ᱛᱮᱞᱟ ᱡᱟᱦᱟᱸ ᱴᱷᱮᱱ ᱢᱮᱱᱟᱜᱼᱟ, ᱦᱮᱸ᱾ ᱚᱱᱟ ᱡᱩᱫᱤ ᱯᱨᱚᱛᱤᱥᱴᱷᱟᱜᱼᱟ, ᱚᱱᱟ ᱡᱩᱫᱤ ᱟᱵᱚ ᱵᱚᱱ ᱩᱨᱩᱢ ᱫᱟᱲᱮᱭᱟᱜᱼᱟ, ᱛᱚᱵᱮᱭᱮᱱᱟ ᱟᱵᱚ ᱵᱚᱱ ᱡᱩᱢᱤᱫᱚᱜᱼᱟ᱾ ᱦᱮᱸ᱾ ᱵᱟᱠᱷᱟᱱ ᱫᱚ ᱢᱟᱱᱮ ᱤᱧᱟᱹᱝ ᱠᱩᱠᱞᱤ ᱤᱧᱟᱹᱜ ᱛᱮᱞᱟ ᱵᱟᱹᱧ ᱧᱟᱢᱟ, ᱟᱢᱟᱜ ᱠᱩᱠᱞᱤ ᱨᱮᱱᱟᱜ ᱛᱮᱞᱟ ᱵᱟᱢ ᱮᱢᱟ, ᱟᱨᱦᱚᱸ ᱦᱟᱡᱟᱨ ᱦᱟᱡᱟᱨ ᱦᱚᱲᱟᱜ ᱠᱩᱠᱞᱤ ᱨᱮᱱᱟᱜ ᱛᱮᱞᱟ ᱵᱟᱝ ᱧᱟᱢᱚᱜᱼᱟ, ᱡᱩᱢᱤᱫᱚᱜ ᱟᱢ ᱪᱤᱠᱟᱹᱛᱮ? ᱦᱮᱸ ᱛᱚ᱾ ᱢᱤᱫ ᱠᱟᱛᱷᱟ ᱛᱮ ᱱᱤᱭᱟᱹ ᱛᱮᱢ ᱡᱩᱢᱤᱫᱚᱜᱼᱟ ᱡᱮ ᱥᱤᱧ ᱪᱟᱸᱫᱳᱣᱟᱜ ᱛᱟᱨᱟᱥ ᱫᱚ ᱫᱷᱟᱹᱨᱛᱤ ᱨᱮᱱ ᱥᱟᱱᱟᱢ ᱡᱤᱵᱽᱼᱡᱤᱭᱟᱹᱞᱤ, ᱡᱤᱱᱛᱤ ᱯᱤᱯᱲᱤ, ᱢᱟᱱᱣᱟ, ᱡᱤᱵᱽᱼᱡᱤᱭᱟᱹᱞᱤ, ᱪᱮᱬᱮ ᱪᱩᱯᱲᱤ ᱡᱷᱚᱛᱚ ᱦᱚᱲ ᱠᱚ ᱟᱯᱱᱟᱨᱮᱜᱼᱟ᱾ ᱦᱮᱸ᱾ ᱚᱥᱤᱠᱟᱹᱨ ᱨᱮᱱᱟᱜ ᱪᱮᱫ ᱦᱚᱸ ᱵᱟᱹᱱᱩᱜ᱾ ᱱᱚᱣᱟ ᱪᱮᱛᱟᱱ ᱢᱤᱫᱴᱟᱝ ᱚᱠᱚᱭ ᱱᱮᱜᱮᱴᱤᱵᱷ ᱠᱚᱢᱮᱱᱴ ᱜᱮ ᱵᱟᱭ ᱟᱹᱜᱩ ᱫᱟᱲᱮᱭᱟᱜᱼᱟ᱾ ᱵᱟ᱾ ᱠᱟᱨᱚᱱ ᱫᱚ ᱪᱮᱫ ᱠᱟᱱᱟ? ᱚᱱᱟ ᱫᱚ ᱥᱚᱴᱷᱤᱠ ᱡᱤᱱᱤᱥ ᱠᱟᱱ ᱠᱷᱟᱹᱛᱤᱨ᱾ ᱦᱮᱸ᱾ ᱥᱚᱴᱷᱤᱠ ᱡᱤᱱᱤᱥ ᱨᱮᱱᱟᱜ ᱫᱟᱲᱮ ᱫᱚ ᱱᱩᱱᱟᱹᱜ ᱜᱮ ᱥᱚᱨᱮᱥᱟ, ᱢᱟᱹᱱᱢᱤ ᱫᱚ ᱚᱱᱟ ᱫᱚ ᱵᱟᱠᱚ ᱦᱤᱞᱟᱹᱣ ᱫᱟᱲᱮᱭᱟᱜᱼᱟ, ᱵᱟᱠᱚ ᱩᱞᱴᱟᱹ ᱯᱟᱞᱴᱟ ᱫᱟᱲᱮᱭᱟᱜᱼᱟ᱾ ᱦᱮᱸ᱾ ᱚᱱᱠᱟᱜᱮ ᱥᱚᱴᱷᱤᱠ ᱫᱷᱚᱨᱚᱢ ᱡᱟᱦᱟᱸ ᱛᱤᱱ ᱵᱷᱳᱨ ᱵᱟᱵᱚᱱ ᱩᱨᱩᱢᱟ, ᱛᱚᱛᱚ ᱫᱤᱱ ᱫᱚ ᱥᱚᱴᱷᱤᱠ ᱫᱷᱚᱨᱚᱢ ᱨᱮᱱᱟᱜ ᱱᱩᱱᱟᱹᱜ ᱜᱮ ᱫᱟᱲᱮ ᱠᱟᱱᱟ, ᱚᱠᱚᱭ ᱦᱚᱸ ᱢᱟᱹᱱᱢᱤ ᱨᱮᱸᱜᱮᱡ ᱵᱟᱭ ᱫᱚᱦᱚ ᱠᱚᱣᱟ, ᱥᱟᱱᱟᱢ ᱦᱚᱲᱮ ᱯᱩᱨᱚᱱ ᱛᱟᱠᱚᱣᱟ ᱟᱥᱟ᱾ ᱦᱮᱸ᱾ ᱚᱱᱟᱜᱮ ᱜᱚᱝᱠᱮ, ᱡᱟᱦᱟᱱᱟᱜ ᱜᱮ ᱜᱚᱴᱟᱭᱮᱱᱟ, ᱵᱟᱵᱚᱱ ᱡᱩᱢᱤᱫᱚᱜᱼᱟ᱾ ᱥᱟᱹᱨᱤ ᱥᱟᱨᱱᱟ, ᱦᱤᱱᱫᱩ ᱠᱷᱨᱤᱥᱴᱟᱱ ᱪᱮᱫᱟᱜ ᱵᱟᱠᱚ ᱡᱩᱢᱤᱫᱚᱜ ᱠᱟᱱᱟ? ᱪᱮᱫᱟᱜ ᱵᱟᱠᱚ ᱱᱤᱨᱟᱹᱭᱚᱜ ᱠᱟᱱᱟ? ᱦᱮᱸ᱾ ᱦᱤᱱᱫᱩ ᱤᱥᱞᱟᱢ ᱪᱮᱫᱟᱜ ᱛᱟᱯᱟᱢ ᱛᱩᱯᱩᱜ ᱪᱟᱞᱟᱜ ᱠᱟᱱᱟ? ᱠᱟᱨᱚᱱ ᱚᱱᱟ ᱨᱚᱝ ᱫᱷᱚᱨᱚᱢ ᱛᱮᱠᱚ ᱛᱟᱲᱟᱢ ᱟᱠᱟᱫ ᱥᱮ᱾ ᱦᱮᱸ᱾ ᱟᱫᱚ ᱡᱚᱠᱷᱚᱱ ᱩᱱᱠᱩ ᱦᱚᱸᱠᱚ ᱵᱩᱡᱷᱟᱹᱣ ᱧᱟᱢᱟ, ᱡᱚᱠᱷᱚᱱ ᱵᱤᱥᱥᱚ ᱫᱚᱨᱵᱟᱨ ᱨᱮ ᱟᱵᱚ ᱡᱩᱫᱤ ᱱᱚᱣᱟ ᱠᱟᱛᱷᱟ ᱵᱚ, ᱢᱟᱱᱮ ᱱᱚᱣᱟ ᱡᱤᱱᱤᱥ ᱨᱤᱥᱟᱨᱪᱚᱜᱼᱟ, ᱠᱟᱛᱷᱟ ᱢᱟ ᱤᱥᱞᱟᱢ ᱱᱤᱭᱮ ᱨᱤᱥᱟᱨᱪᱚᱜᱼᱟ, ᱦᱤᱱᱫᱩ ᱱᱤᱭᱮ ᱨᱤᱥᱟᱨᱪᱚᱜᱼᱟ, ᱠᱷᱨᱤᱥᱴᱟᱱ ᱱᱤᱭᱮ ᱨᱤᱥᱟᱨᱪᱚᱜᱼᱟ, ᱥᱟᱱᱛᱟᱲ ᱥᱟᱹᱨᱤ ᱱᱤᱭᱮ, ᱥᱟᱨᱱᱟ ᱱᱤᱭᱮ, ᱱᱚᱜᱼᱚᱭ ᱡᱮ ᱦᱟᱡᱟᱨ ᱦᱟᱡᱟᱨ ᱫᱷᱚᱨᱚᱢ ᱢᱮᱱᱟᱜᱼᱟ, ᱡᱷᱚᱛᱚ ᱠᱤᱪᱷᱩ ᱨᱤᱥᱟᱨᱪᱚᱜᱼᱟ᱾ ᱛᱚ ᱡᱚᱠᱷᱚᱱ ᱠᱚ ᱨᱤᱥᱟᱨᱪᱟ, ᱨᱤᱥᱟᱨᱪ ᱵᱤᱨ ᱠᱚ ᱚᱠᱟ ᱥᱚᱴᱷᱤᱠ ᱢᱮᱱᱛᱮ ᱡᱟᱦᱟᱸ ᱯᱨᱩᱯᱷ ᱥᱮ ᱯᱨᱚᱢᱟᱱ ᱧᱟᱢᱚᱜᱼᱟ, ᱱᱚᱣᱟ ᱫᱚ ᱥᱟᱨᱦᱟᱣ ᱛᱮᱠᱚ ᱵᱟᱫᱽᱫᱷᱚᱜᱼᱟ, ᱱᱚᱣᱟ ᱫᱚᱠᱚ ᱟᱯᱱᱟᱨᱟ᱾ ᱟᱠᱚ ᱠᱚ ᱟᱯᱱᱟᱨ ᱵᱟᱠᱚ ᱟᱯᱱᱟᱨ, ᱠᱤᱱᱛᱩ ᱫᱷᱚᱨᱚᱢ ᱫᱚ ᱟᱡ ᱮ ᱟᱯᱱᱟᱨ ᱟᱠᱟᱫ, ᱫᱷᱚᱨᱚᱢᱟᱜ ᱫᱟᱲᱮ ᱫᱚ, ᱢᱟᱱᱮ ᱫᱷᱚᱨᱚᱢ ᱫᱚᱭ ᱩᱢᱩᱞ ᱟᱠᱟᱫ ᱠᱚᱣᱟ, ᱟᱹᱥᱩᱞᱮᱫ ᱠᱚᱣᱟᱭ᱾ ᱦᱮᱸ᱾ ᱚᱱᱮ ᱤᱧ ᱞᱟᱹᱭᱟ ᱡᱮ ᱤᱧ ᱥᱤᱧ ᱪᱟᱸᱫᱚ ᱛᱟᱨᱟᱥ ᱵᱟᱹᱧ ᱦᱟᱛᱟᱣᱟ, ᱤᱧ ᱛᱚ ᱟᱨ ᱤᱧ ᱟᱢ ᱴᱷᱮᱱ ᱜᱤᱧ ᱞᱟᱹᱭᱟ ᱡᱮ ᱤᱧ ᱵᱟᱹᱧ ᱦᱟᱛᱟᱣᱟ, ᱤᱧ ᱠᱤ ᱵᱟᱹᱧ ᱦᱟᱛᱟᱣ ᱫᱟ? ᱦᱟᱛᱟᱣᱟᱹᱧ ᱛᱚ᱾ ᱦᱮᱸ᱾ ᱚᱱᱠᱟᱜᱮ ᱡᱟᱦᱟᱸ ᱫᱷᱟᱹᱨᱛᱤ ᱠᱟᱛᱷᱟᱧ ᱞᱟᱹᱭᱮᱜᱼᱟ ᱜᱚᱝᱠᱮ, ᱱᱚᱣᱟ ᱫᱷᱟᱹᱨᱛᱤ, ᱱᱚᱣᱟ ᱯᱨᱤᱛᱷᱤᱵᱤ, ᱱᱚᱣᱟ ᱯᱨᱤᱛᱷᱤᱵᱤ ᱡᱩᱫᱤ ᱟᱡ ᱡᱟᱦᱟᱸᱭ ᱜᱮ ᱞᱟᱹᱭ ᱦᱚᱪᱚᱭ ᱡᱮ ᱤᱧ ᱵᱟᱹᱧ ᱟᱯᱱᱟᱨᱟ ᱟᱢᱟᱜ ᱫᱷᱚᱨᱚᱢ, ᱠᱤᱱᱛᱩ ᱯᱨᱤᱛᱷᱤᱵᱤ ᱴᱷᱮᱱ ᱟᱭᱳᱣᱟᱜ, ᱱᱩᱭ ᱫᱷᱟᱹᱨᱛᱤ ᱟᱭᱳᱣᱟᱜ ᱠᱚᱞᱮ ᱨᱮᱜᱮ ᱟᱡ ᱦᱚᱸ ᱢᱮᱱᱟᱭᱟ᱾ ᱦᱮᱸ᱾ ᱟᱡ ᱫᱚ ᱵᱟᱭ ᱟᱯᱱᱟᱨ ᱫᱟᱲᱮᱭᱟᱜᱼᱟ, ᱠᱤᱱᱛᱩ ᱟᱡ ᱫᱚᱭ ᱩᱯᱚᱵᱷᱳᱜᱚᱜ ᱠᱟᱱᱟᱭ ᱚᱱᱟ᱾ ᱦᱮᱸ᱾ ᱠᱤᱱᱛᱩ ᱡᱟᱦᱟᱸ ᱵᱟᱭ ᱟᱯᱱᱟᱨ ᱮᱫᱟ, ᱱᱚᱣᱟ ᱫᱚ ᱟᱭᱟᱜ ᱵᱮᱠᱛᱤᱜᱚᱛᱚ ᱜᱩᱲᱟᱢᱤ ᱠᱟᱱ ᱛᱟᱭᱟ᱾ ᱚᱦᱚᱝᱠᱟᱨ ᱠᱟᱱ ᱛᱟᱭᱟ᱾ ᱠᱤᱱᱛᱩ ᱡᱟᱦᱟᱸ ᱱᱩᱭ ᱫᱷᱟᱹᱨᱛᱤ ᱟᱭᱳ ᱫᱚ, ᱚᱱᱟ ᱫᱷᱟᱹᱨᱛᱤ ᱫᱚ ᱟᱡ ᱫᱚ ᱦᱚᱯᱚᱱ ᱞᱮᱠᱟᱜᱮ ᱟᱹᱥᱩᱞᱮ ᱠᱟᱱᱟᱭ᱾ ᱦᱮᱸ, ᱛᱚ ᱟᱵᱮᱱᱟᱜ ᱦᱤᱥᱟᱹᱵ ᱛᱮ ᱢᱟᱱᱮ ᱥᱟᱵ ᱠᱟᱜ ᱵᱮᱱ ᱡᱷᱚᱛᱚ ᱵᱚᱱ ᱫᱷᱟᱹᱨᱛᱤ ᱫᱷᱚᱨᱚᱢ ᱵᱚᱱ ᱢᱟᱱᱟᱣ ᱠᱮᱫᱟ, ᱦᱮᱸ ᱥᱮ ᱵᱟᱝ? ᱦᱳᱭ, ᱦᱳᱭ᱾ ᱢᱟᱱᱮ ᱦᱤᱱᱫᱩ ᱠᱚᱦᱚᱸ ᱠᱚ ᱢᱟᱱᱟᱣ ᱠᱮᱫᱟ, ᱤᱥᱞᱟᱢ ᱠᱚᱦᱚᱸ, ᱡᱟᱦᱟᱸ ᱛᱤᱱᱟᱹᱜ ᱢᱮᱱᱟᱜ ᱠᱚᱣᱟ ᱡᱷᱚᱛᱚ᱾ ᱦᱳᱭ, ᱦᱳᱭ᱾ ᱛᱟᱦᱚᱞᱮ ᱛᱚᱵᱚᱱ ᱟᱫ ᱪᱟᱵᱟᱭᱮᱱᱟ ᱛᱚ, ᱢᱮᱥᱟᱜ ᱟᱵᱚᱱ ᱛᱚ ᱡᱷᱚᱛᱚ, ᱢᱮᱥᱟᱞ ᱮᱱᱟ ᱵᱚᱱ᱾ ᱵᱟᱝ, ᱪᱮᱫᱟᱜ ᱵᱚᱱ ᱢᱮᱥᱟᱜᱼᱟ? ᱦᱮᱸ᱾ ᱵᱟᱵᱚᱱ ᱢᱮᱥᱟᱜᱼᱟ᱾ ᱡᱮᱞᱮᱠᱟ ᱟᱵᱚ ᱯᱨᱟᱠᱨᱤᱛᱤᱠ ᱥᱮᱫ ᱵᱚᱱ ᱨᱤᱥᱟᱨᱪ ᱢᱟ, ᱡᱮᱞᱮᱠᱟ ᱡᱤᱵᱽ ᱡᱤᱭᱟᱹᱞᱤ ᱥᱮᱫ ᱢᱟᱥᱮ ᱟᱵᱚ ᱵᱚᱱ ᱨᱤᱥᱟᱨᱪ ᱢᱟ᱾ ᱥᱤᱢ, ᱪᱮᱬᱮ, ᱪᱩᱯᱲᱤ, ᱩᱱᱠᱩ ᱠᱚ ᱢᱮᱥᱟ ᱪᱟᱵᱟᱜ ᱠᱟᱱᱟ ᱠᱤ? ᱵᱟᱝ᱾ ᱵᱤᱨ ᱨᱮᱱ ᱛᱟᱹᱨᱩᱵ, ᱠᱩᱞᱟᱹᱭ, ᱩᱱᱠᱩ ᱵᱷᱮᱜᱟᱨ ᱵᱷᱮᱜᱟᱨ ᱟᱠᱚᱣᱟᱜ ᱤᱭᱩᱱᱤᱴ ᱢᱮᱱᱟᱜᱼᱟ, ᱵᱷᱮᱜᱟᱨ ᱵᱷᱮᱜᱟᱨ ᱟᱠᱚ ᱡᱟᱹᱛᱤ ᱨᱩᱯ ᱠᱟᱛᱮ, ᱟᱠᱚ ᱜᱟᱛᱮ ᱠᱟᱛᱮ, ᱥᱟᱶ ᱥᱟᱶ ᱛᱟᱦᱮᱸ ᱠᱟᱛᱮ ᱠᱚ ᱡᱤᱭᱚᱱ ᱠᱚ ᱠᱷᱟᱸᱰᱟᱣᱮᱫᱼᱟ ᱥᱮ ᱵᱟᱝ? ᱦᱮᱸ᱾ ᱡᱤᱵᱚᱱ ᱤᱭᱟᱹ ᱩᱱᱠᱩ ᱵᱚᱝᱥᱚ ᱵᱤᱥᱛᱟᱨᱮᱫ ᱜᱮᱭᱟ ᱠᱚ᱾ ᱚᱱᱠᱟᱜᱮ ᱩᱱᱠᱩ ᱡᱟᱹᱛᱤ ᱨᱩᱯ ᱛᱮ ᱢᱮᱱᱟᱜ ᱠᱚᱣᱟ, ᱚᱱᱠᱟᱜᱮ ᱟᱵᱚ ᱦᱚᱸ ᱵᱷᱮᱜᱟᱨ ᱡᱟᱹᱛᱤ ᱨᱩᱯ ᱛᱮᱵᱚᱱ ᱛᱟᱦᱮᱱᱟ᱾ ᱦᱮᱸ᱾ ᱫᱷᱚᱨᱚᱢ ᱫᱚ ᱢᱤᱫᱴᱟᱝ ᱜᱮ ᱛᱟᱵᱚᱱ᱾ ᱦᱮᱸ᱾ ᱛᱟᱦᱞᱮ ᱱᱚᱣᱟ ᱢᱤᱫᱴᱟᱝ ᱪᱮᱫ ᱪᱤᱠᱟᱹᱜᱼᱟ ᱡᱮ ᱫᱷᱚᱨᱚᱢ ᱠᱷᱚᱱᱟᱜ ᱛᱟᱯᱟᱢ ᱛᱩᱯᱩᱫ ᱠᱷᱚᱱ ᱫᱚᱵᱚᱱ ᱢᱩᱠᱛᱚᱜᱼᱟ᱾ ᱦᱮᱸ᱾ ᱠᱟᱨᱚᱱ ᱢᱤᱫᱴᱟᱝ ᱮᱠᱡᱟᱢᱯᱚᱞ ᱞᱤᱧ ᱞᱟᱹᱭᱟ ᱜᱚᱝᱠᱮ, ᱡᱟᱦᱟᱸ ᱤᱥᱞᱟᱢ ᱠᱚ ᱞᱟᱹᱭᱟ ᱥᱤᱨᱡᱚᱱᱤᱭᱟᱹ ᱴᱷᱮᱱ ᱟᱛᱛᱚ ᱥᱚᱢᱚᱨᱛᱷᱚᱱ ᱜᱮ ᱢᱤᱫᱴᱟᱝ ᱤᱥᱞᱟᱢᱟᱜ ᱢᱟᱨᱟᱝ ᱫᱷᱚᱨᱚᱢ ᱠᱟᱱᱟ, ᱠᱤᱱᱛᱩ ᱟᱫᱚ ᱠᱤ ᱠᱟᱱᱟ? ᱩᱱᱠᱩᱣᱟᱜ ᱟᱹᱨᱤ ᱠᱤ ᱱᱚᱣᱟ ᱠᱤ ᱥᱚᱴᱷᱤᱠᱟ? ᱵᱟᱝ ᱥᱚᱴᱷᱤᱠᱟ᱾ ᱪᱮᱫᱟᱜ ᱥᱮ ᱠᱟᱨᱚᱱ ᱡᱟᱦᱟᱸ ᱥᱤᱨᱡᱚᱱᱤᱭᱟᱹ ᱡᱟᱦᱟᱸ ᱥᱨᱤᱥᱴᱤ ᱠᱟᱜ ᱢᱮᱭᱟᱭ, ᱱᱚᱣᱟ ᱫᱷᱟᱹᱨᱛᱤ ᱥᱨᱤᱥᱴᱤ ᱠᱟᱜ ᱢᱮᱭᱟᱭ, ᱱᱚᱣᱟ ᱦᱳᱲᱳ ᱪᱟᱣᱞᱮ, ᱫᱟᱜ, ᱥᱮᱸᱜᱮᱞ, ᱱᱚᱣᱟ ᱠᱚ ᱮᱢ ᱪᱟᱞ ᱟᱠᱟᱫ ᱢᱮᱭᱟᱭ᱾ ᱤᱠᱷᱟᱹᱱ ᱥᱤᱨᱡᱚᱱᱤᱭᱟᱹ ᱫᱚ ᱵᱟᱭ ᱢᱮᱛᱟᱢ ᱠᱟᱱᱟᱭ, ᱩᱱᱤ ᱠᱤ ᱱᱚᱣᱟᱭ ᱠᱷᱚᱡᱚᱜᱼᱟ ᱡᱮ ᱤᱧ ᱡᱟᱦᱟᱸ ᱟᱢ ᱟᱹᱥᱩᱞ ᱞᱟᱹᱜᱤᱫ ᱛᱮ ᱱᱚᱣᱟ ᱚᱛᱤᱧ ᱠᱳᱞ ᱠᱟᱜ ᱢᱮᱭᱟ, ᱱᱚᱣᱟ ᱫᱷᱟᱹᱨᱛᱤ ᱟᱨᱠᱤ᱾ ᱦᱮᱸ᱾ ᱠᱳᱞ ᱠᱟᱜ ᱢᱮ ᱫᱚᱧ, ᱱᱩᱭ ᱟᱭᱳ ᱨᱩᱯ ᱛᱤᱧ ᱠᱳᱞ ᱠᱟᱜ ᱢᱮ ᱫᱚ, ᱟᱢ ᱩᱱᱤ ᱵᱟᱝ ᱥᱚᱱᱢᱟᱱ ᱠᱟᱛᱮᱫ, ᱩᱱᱤ ᱵᱟᱝ ᱢᱟᱱᱟᱣ ᱵᱟᱛᱟᱣ ᱠᱟᱛᱮᱫ, ᱤᱧ ᱢᱟᱱᱟᱣ ᱵᱟᱛᱟᱣᱤᱧ ᱢᱮ᱾ ᱢᱟᱱᱮ ᱥᱨᱤᱥᱴᱤᱠᱚᱨᱛᱟ ᱢᱟᱱᱟᱣ ᱵᱟᱛᱟᱣ ᱢᱮ᱾ ᱦᱮᱸ᱾ ᱛᱟᱦᱞᱮ ᱟᱢ ᱡᱟᱦᱟᱸᱭ ᱟᱹᱥᱩᱞᱮᱫ ᱢᱮᱭᱟ, ᱱᱩᱭ ᱫᱚ ᱤᱧ, ᱩᱱᱤ, ᱢᱟᱱᱮ, ᱥᱨᱤᱥᱴᱤᱠᱚᱨᱛᱟᱭ ᱠᱳᱞ ᱠᱟᱜ ᱢᱮᱭᱟ ᱛᱚ ᱱᱩᱭ ᱫᱷᱟᱹᱨᱛᱤ᱾ ᱦᱮᱸ᱾ ᱛᱚ ᱟᱢᱟᱜ ᱠᱚᱨᱛᱚᱵᱵᱚ ᱪᱮᱫ ᱠᱟᱱᱟ? ᱡᱮᱞᱮᱠᱟ, ᱤᱧ, ᱢᱟᱱᱮ, ᱤᱧ ᱫᱷᱟᱹᱨᱛᱤ, ᱢᱟᱱᱮ, ᱤᱧ ᱦᱟᱨᱟ ᱵᱩᱨᱩ ᱞᱟᱹᱜᱤᱫ ᱛᱮ, ᱤᱧ ᱡᱟᱱᱟᱢ ᱞᱟᱹᱜᱤᱫ ᱛᱮ ᱠᱳᱞ ᱟᱠᱟᱫᱤᱧᱟᱭ, ᱡᱟᱱᱟᱢ ᱟᱭᱳ ᱠᱳᱞ ᱠᱟᱣᱫᱤᱧᱟᱭ᱾ ᱛᱚ ᱤᱧᱟᱹᱜ ᱠᱟᱹᱢᱤ ᱫᱚ ᱪᱮᱫ ᱠᱟᱱᱟ? ᱡᱟᱱᱟᱢ ᱟᱭᱳ ᱥᱚᱱᱢᱟᱱ ᱥᱮ ᱩᱱᱤ ᱢᱟᱱᱟᱣ ᱵᱟᱛᱟᱣ᱾ ᱦᱮᱸ᱾ ᱛᱚ ᱩᱱᱤ, ᱱᱩᱭ ᱛᱚ ᱥᱨᱤᱥᱴᱤᱠᱚᱨᱛᱟ ᱜᱮ ᱛᱚ ᱠᱳᱞ ᱠᱟᱣᱫᱤᱧ ᱡᱟᱱᱟᱢ ᱟᱭᱳ ᱫᱚ᱾ ᱦᱮᱸ᱾ ᱤᱠᱷᱟᱹᱱ ᱡᱟᱱᱟᱢ ᱟᱭᱳ ᱵᱟᱹᱧ ᱢᱟᱱᱟᱣ ᱵᱟᱛᱟᱭᱮᱭᱟ ᱟᱨ ᱥᱨᱤᱥᱴᱤᱠᱚᱨᱛᱟ ᱫᱚᱧ ᱢᱟᱱᱟᱣ ᱵᱟᱛᱟᱭᱟ, ᱱᱚᱣᱟ ᱠᱤ ᱤᱧᱟᱹᱜ ᱢᱤᱫᱴᱟᱝ ᱜᱤᱫᱽᱨᱟᱹᱣᱟᱜ ᱢᱤᱫᱴᱟᱝ ᱠᱚᱨᱛᱚᱵᱵᱚ ᱠᱟᱱᱟ? ᱵᱟ᱾ ᱦᱳᱭ, ᱚᱱᱠᱟᱜᱮ ᱥᱨᱤᱥᱴᱤᱠᱚᱨᱛᱟ ᱠᱤ ᱱᱚᱣᱟ ᱟᱫᱮᱥᱮ ᱮᱢᱟᱭ ᱡᱮ ᱤᱧ ᱡᱟᱦᱟᱸᱧ ᱠᱳᱞ ᱠᱟᱜ ᱢᱮᱭᱟ ᱡᱟᱱᱟᱢ ᱟᱭᱳ ᱞᱮᱠᱟᱛᱮ, ᱩᱱᱤ ᱫᱚ ᱟᱞᱚᱢ ᱢᱟᱱᱟᱣ ᱵᱟᱛᱟᱭᱟ, ᱤᱧ ᱫᱚ ᱢᱟᱱᱟᱣ ᱵᱟᱛᱟᱣᱤᱧ ᱢᱮ? ᱵᱟᱝ᱾ ᱛᱟᱦᱚᱞᱮ ᱡᱟᱦᱟᱸ ᱤᱥᱞᱟᱢ ᱠᱚ ᱞᱟᱹᱭᱮᱜᱼᱟ ᱡᱮ ᱥᱤᱨᱡᱚᱱᱤᱭᱟᱹ ᱥᱨᱤᱥᱴᱤᱠᱚᱨᱛᱟ ᱴᱷᱮᱱ ᱜᱮ ᱟᱛᱛᱚ ᱥᱚᱢᱚᱨᱛᱷᱚᱱ ᱜᱮ ᱟᱞᱮᱭᱟᱜ ᱢᱩᱞ ᱠᱚᱨᱢᱚ ᱠᱟᱱ, ᱢᱟᱱᱮ ᱫᱷᱚᱨᱚᱢ ᱠᱟᱱ ᱛᱟᱞᱮᱭᱟ᱾ ᱠᱤᱱᱛᱩ ᱟᱫᱚ ᱞᱚᱡᱤᱠᱮᱞ ᱞᱮᱠᱟᱛᱮ ᱱᱚᱣᱟ ᱯᱨᱩᱯᱷᱚᱜ ᱠᱟᱱᱟ ᱡᱮ ᱡᱟᱦᱟᱸ ᱫᱷᱟᱹᱨᱛᱤ ᱟᱢ ᱥᱨᱤᱥᱴᱤᱠᱚᱨᱛᱟ ᱮᱢ ᱠᱳᱞ ᱠᱟᱜ ᱢᱮᱭᱟ ᱟᱭᱳ ᱨᱩᱯ ᱛᱮ, ᱡᱟᱦᱟᱸᱭ ᱟᱢᱮ ᱟᱹᱥᱩᱞᱮᱫ ᱢᱮᱭᱟ, ᱦᱟᱨᱟ ᱵᱩᱨᱩᱭᱮᱫ ᱢᱮᱭᱟ, ᱩᱱᱤ ᱫᱚ ᱟᱞᱚᱢ, ᱫᱷᱟᱹᱨᱛᱤ ᱫᱚ ᱟᱞᱚᱢ ᱢᱟᱱᱟᱣ ᱵᱟᱛᱟᱣᱟ, ᱟᱨ ᱥᱨᱤᱥᱴᱤᱠᱚᱨᱛᱟ ᱢᱟᱱᱟᱣ ᱵᱟᱛᱟᱣᱤᱧ ᱢᱮ᱾ ᱛᱤᱥ ᱨᱮᱦᱚᱸ ᱱᱚᱣᱟ ᱵᱟᱭ ᱞᱟᱹᱭᱟ᱾ ᱠᱟᱨᱚᱱ ᱫᱷᱟᱹᱨᱛᱤ ᱡᱩᱫᱤ ᱟᱢ ᱵᱟᱢ ᱢᱟᱱᱟᱣ ᱵᱟᱛᱟᱣᱟ, ᱚᱠᱟᱨᱮᱢ ᱛᱟᱦᱮᱱᱟ? ᱫᱷᱟᱹᱨᱛᱤ ᱜᱮᱛᱚ ᱟᱢᱟᱜ ᱟᱭᱳ ᱠᱟᱱ ᱛᱟᱢᱟᱭ, ᱱᱩᱭ ᱜᱮᱛᱚ ᱫᱚᱦᱚ ᱟᱠᱟᱫ ᱢᱮᱭᱟᱭ᱾ ᱛᱟᱦᱞᱮ ᱱᱤᱛᱚᱜ ᱫᱚ ᱟᱨ ᱵᱟᱨᱭᱟ ᱜᱟᱱ ᱠᱚᱥᱪᱮᱱ ᱞᱤᱧ ᱠᱩᱞᱤ ᱵᱤᱱᱟ, ᱫᱟᱠᱟ ᱠᱚ ᱟᱫᱚ ᱡᱚᱢ ᱦᱩᱭᱩᱜᱼᱟ᱾ ᱢᱟᱱᱮ ᱱᱤᱛᱚᱜ ᱟᱵᱚ ᱡᱟᱦᱟᱸ ᱵᱚᱱ ᱦᱤᱨᱤᱡ ᱯᱟᱹᱥᱤᱨ ᱠᱟᱱᱟ, ᱦᱮᱸ ᱥᱮ ᱵᱟᱝ? ᱡᱟᱦᱟᱸ ᱛᱤᱱᱟᱹᱜ ᱦᱟᱸᱰᱮ ᱱᱟᱰᱮ ᱢᱮᱱᱟᱜ ᱵᱚᱱᱟ ᱱᱤᱛᱚᱜ ᱫᱚ, ᱟᱵᱚ ᱢᱟᱱᱮ ᱢᱟᱹᱱᱢᱤ ᱫᱟᱨᱟᱭ ᱚᱱᱟ ᱥᱚᱢᱵᱷᱚᱵᱚᱜᱼᱟ ᱡᱮ ᱟᱵᱚ ᱡᱷᱚᱛᱚ ᱵᱚᱱ ᱡᱩᱢᱤᱫ ᱫᱟᱲᱮᱭᱟᱜᱼᱟ, ᱥᱮ ᱟᱵᱚ ᱵᱚᱸᱜᱟ ᱵᱩᱨᱩ ᱱᱚᱰᱮ ᱠᱚ ᱡᱩᱢᱤᱫ ᱫᱟᱲᱮᱭᱟᱵᱚᱱ, ᱥᱮ ᱟᱵᱚ ᱛᱮᱜᱮ ᱵᱚᱱ ᱡᱩᱢᱤᱫ ᱫᱟᱲᱮᱭᱟᱜᱼᱟ, ᱥᱮ ᱵᱚᱸᱜᱟ ᱵᱩᱨᱩ ᱞᱟᱜᱟᱜᱼᱟ ᱚᱸᱰᱮ? ᱦᱳᱭ, ᱟᱫᱚ ᱱᱚᱣᱟ ᱫᱚ ᱜᱚᱝᱠᱮ ᱢᱤᱫᱴᱟᱝ ᱠᱟᱛᱷᱟ ᱠᱟᱱᱟ ᱡᱮ ᱢᱟᱹᱱᱢᱤ ᱟᱵᱚ ᱫᱚ ᱡᱮᱦᱮᱛᱩ ᱢᱟᱱ ᱟᱨ ᱦᱩᱥ ᱱᱤᱭᱮ ᱫᱷᱟᱹᱨᱛᱤ ᱨᱮᱵᱚᱱ ᱦᱮᱡ ᱟᱠᱟᱱᱟ, ᱥᱚᱨᱵᱚᱥᱨᱮᱥᱴᱷᱚ ᱡᱤᱵᱽ ᱠᱟᱱᱟ ᱵᱚᱱ᱾ ᱦᱮᱸ᱾ ᱫᱷᱟᱹᱨᱛᱤ ᱨᱮᱱ ᱥᱚᱨᱵᱚᱥᱨᱮᱥᱴᱷᱚ ᱥᱨᱤᱥᱴᱤᱠᱚᱨᱛᱟᱭ ᱥᱤᱨᱡᱚᱱ ᱟᱠᱟᱫ ᱵᱚᱱᱟᱭ ᱡᱤᱵᱽ ᱞᱮᱠᱟᱛᱮ, ᱡᱮ ᱫᱷᱟᱹᱨᱛᱤ ᱨᱮᱱ ᱟᱯᱮ ᱫᱚ ᱵᱩᱜᱤ ᱵᱟᱹᱲᱤᱡ ᱵᱤᱪᱟᱹᱨ ᱠᱟᱛᱮ, ᱟᱪᱟᱨ ᱠᱟᱛᱮ, ᱟᱯᱮ ᱨᱤᱥᱟᱨᱪ ᱠᱟᱛᱮ ᱡᱷᱚᱛᱚ ᱠᱤᱪᱷᱩ ᱴᱳᱴᱟᱞ, ᱢᱟᱱᱮ ᱵᱩᱜᱤ ᱟᱨ ᱵᱟᱹᱲᱤᱡ ᱵᱤᱪᱟᱹᱨ ᱠᱟᱛᱮ, ᱟᱨ ᱡᱟᱦᱟᱸ ᱥᱚᱴᱷᱤᱠ ᱡᱤᱱᱤᱥ ᱱᱚᱣᱟ ᱟᱯᱱᱟᱨ ᱠᱟᱛᱮ ᱟᱯᱮ ᱫᱷᱟᱹᱨᱛᱤ ᱠᱚᱱᱴᱨᱳᱞ ᱯᱮ᱾ ᱦᱮᱸ᱾ ᱱᱚᱣᱟ ᱞᱟᱹᱜᱤᱫ ᱛᱮ ᱫᱤᱥ ᱟᱨ ᱦᱩᱫᱤᱥ ᱮ ᱪᱟᱞ ᱟᱠᱟᱫ ᱵᱚᱱᱟ, ᱢᱟᱱ ᱟᱨ ᱦᱩᱥ ᱮ ᱮᱢ ᱪᱟᱞ ᱟᱠᱟᱫ ᱵᱚᱱᱟ᱾ ᱦᱮᱸ, ᱦᱮᱸ᱾ ᱤᱠᱷᱟᱹᱱ ᱟᱵᱚ ᱫᱚ, ᱟᱨ ᱩᱱᱤᱭᱟᱜ ᱡᱮᱦᱮᱛᱩ ᱢᱟᱹᱱᱢᱤ ᱫᱤᱥ ᱦᱩᱫᱤᱥ ᱮ ᱮᱢ ᱟᱠᱟᱫ ᱵᱚᱱᱟᱭ ᱱᱚᱣᱟ ᱵᱤᱪᱟᱹᱨ ᱞᱟᱹᱜᱤᱫ ᱛᱮ, ᱥᱚᱴᱷᱤᱠ ᱡᱤᱱᱤᱥ ᱯᱟᱸᱡᱟ ᱞᱟᱹᱜᱤᱫ, ᱨᱤᱥᱟᱨᱪ ᱞᱟᱹᱜᱤᱫ ᱛᱮ ᱱᱚᱣᱟ ᱵᱩᱫᱽᱫᱷᱤ ᱜᱮᱭᱟᱱ ᱮ ᱮᱢ ᱟᱠᱟᱫ ᱵᱚᱱ ᱠᱷᱟᱱ ᱫᱚ, ᱟᱵᱚ ᱡᱩᱫᱤ ᱱᱤᱛᱚᱜ ᱦᱚᱸᱵᱚᱱ, ᱟᱵᱚᱣᱟᱜ ᱫᱟᱲᱮ ᱢᱮᱱᱟᱜᱼᱟ, ᱛᱤ ᱡᱟᱸᱜᱟ ᱢᱮᱱᱟᱜᱼᱟ, ᱟᱨ ᱦᱟᱹᱱᱤ ᱴᱷᱮᱱ ᱵᱚᱱ, ᱦᱟᱹᱱᱤ ᱛᱤᱨᱮ ᱢᱮᱛᱟ ᱵᱚᱱᱟᱭ, ᱱᱚᱣᱟ ᱫᱚ ᱟᱨ ᱢᱟᱹᱱᱢᱤᱭᱟᱜ ᱜᱚᱲᱟᱢᱤ ᱠᱟᱹᱢᱤ ᱠᱟᱱᱟ ᱥᱮ᱾ ᱦᱮᱸ᱾ ᱡᱮᱞᱮᱠᱟ ᱟᱵᱚᱣᱟᱜ ᱵᱩᱫᱽᱫᱷᱤ ᱢᱮᱱᱟᱜᱼᱟ, ᱵᱚᱦᱚᱜ, ᱵᱨᱮᱱ ᱢᱮᱱᱟᱜᱼᱟ, ᱛᱤ ᱢᱮᱱᱟᱜᱼᱟ᱾ ᱛᱤ ᱫᱚ ᱪᱮᱫ ᱞᱟᱹᱜᱤᱫ? ᱟᱹᱥᱩᱞ ᱞᱟᱹᱜᱤᱫ, ᱦᱮᱸ, ᱠᱚᱨᱢᱚ ᱞᱟᱹᱜᱤᱫ᱾ ᱟᱫᱚ ᱱᱚᱣᱟ ᱛᱤ ᱫᱚᱵᱚᱱ ᱪᱩᱯᱪᱟᱯ ᱵᱚᱱ ᱫᱚᱦᱚ ᱠᱟᱛᱟ ᱵᱚᱱᱟ, ᱟᱨ ᱱᱚᱣᱟ ᱞᱟᱹᱜᱤᱫ ᱠᱤ ᱥᱤᱨᱡᱚᱱᱤᱭᱟᱹ ᱮᱢ ᱠᱟᱜ ᱵᱚᱱᱟᱭ? ᱵᱟᱝ᱾ ᱱᱚᱣᱟ ᱛᱤ ᱠᱤ ᱟᱵᱚ ᱱᱚᱣᱟ ᱚᱲᱟᱜ ᱨᱮᱵᱚᱱ ᱫᱚᱦᱚ ᱠᱟᱜᱼᱟ ᱟᱨ ᱠᱚᱢᱯᱤᱭᱩᱴᱟᱨ ᱛᱮ ᱞᱟᱡ ᱨᱮ ᱫᱟᱠᱟ ᱵᱚᱞᱚᱱ ᱢᱟ, ᱱᱚᱣᱟ ᱞᱟᱹᱜᱤᱫ ᱮᱢ ᱠᱟᱜ ᱵᱚᱱᱟᱭ? ᱵᱟᱝ᱾ ᱥᱮ ᱪᱟᱦᱟᱵ ᱠᱟᱜᱼᱟ ᱵᱚᱱ ᱥᱤᱨᱡᱚᱱᱤᱭᱟᱹ ᱠᱳᱞᱟ ᱵᱚᱱ ᱢᱟᱭ, ᱱᱚᱝᱠᱟ ᱫᱚ ᱵᱟᱝ ᱛᱚ᱾ ᱦᱮᱸ ᱛᱚ᱾ ᱥᱤᱨᱡᱚᱱᱤᱭᱟᱹ ᱟᱯᱮ ᱛᱤᱧ ᱮᱢ ᱠᱟᱜ ᱯᱮ, ᱟᱯᱮ ᱚᱱᱟ ᱫᱚ ᱫᱚᱦᱚ ᱠᱟᱛᱟ ᱯᱮ ᱟᱨ ᱤᱧ ᱪᱟᱦᱟᱵ ᱠᱟᱜ ᱯᱮ, ᱤᱧ ᱡᱚᱢ ᱢᱚᱪᱟ ᱞᱟᱡ ᱨᱮ ᱡᱚᱢᱟᱜ ᱤᱧ ᱮᱢᱟ ᱯᱮᱭᱟ᱾ ᱦᱮᱸ᱾ ᱱᱚᱣᱟ ᱛᱚ ᱟᱨ ᱥᱤᱥᱴᱮᱢ ᱵᱟᱝ ᱠᱟᱱᱟ᱾ ᱟᱫᱚ ᱡᱟᱦᱟᱸ ᱥᱤᱥᱴᱮᱢ ᱞᱮᱠᱟᱛᱮ ᱟᱵᱚ ᱠᱟᱹᱢᱤ ᱦᱩᱭ ᱟᱵᱚᱱᱟ, ᱛᱚ ᱵᱤᱪᱟᱹᱨ ᱟᱪᱟᱨ, ᱟᱵᱚᱣᱟᱜ ᱡᱟᱦᱟᱸ ᱢᱟᱹᱡᱷᱤ ᱟᱹᱨᱤ ᱵᱮᱵᱚᱥᱛᱷᱟ, ᱱᱚᱣᱟ ᱵᱚᱱ ᱯᱷᱚᱞᱳᱭ ᱢᱟ, ᱱᱚᱣᱟ ᱨᱮᱱᱟᱜ ᱨᱤᱥᱟᱨᱪ ᱢᱟᱵᱚᱱ ᱯᱷᱮᱰ, ᱟᱵᱚ ᱡᱷᱚᱛᱚ ᱵᱮᱵᱚᱥᱛᱷᱟ ᱫᱚ ᱠᱞᱤᱭᱟᱨ ᱠᱚᱨᱟ ᱜᱮ ᱢᱮᱱᱟᱜ ᱛᱟᱵᱚᱱᱟ᱾ ᱟᱵᱚ ᱚᱱᱟ ᱵᱟᱵᱚᱱ ᱯᱷᱚᱞᱳᱭᱮᱫ ᱠᱷᱟᱹᱛᱤᱨ, ᱵᱟᱵᱚᱱ ᱨᱤᱥᱟᱨᱪᱮᱫ ᱠᱷᱟᱹᱛᱤᱨ ᱱᱚᱣᱟ ᱵᱚᱦᱚᱜ ᱦᱚᱸᱵᱚᱱ ᱤᱭᱟᱹ ᱟᱠᱟᱫ ᱛᱟᱵᱚᱱᱟ, ᱪᱮᱫ ᱠᱚ ᱞᱟᱹᱭᱟ, ᱯᱩᱝᱜᱩ ᱟᱠᱟᱫ ᱛᱟᱵᱚᱱᱟ ᱠᱚ ᱵᱨᱮᱱ ᱴᱟᱜ᱾ ᱟᱵᱚᱣᱟᱜ ᱡᱟᱦᱟᱸ ᱛᱤ, ᱦᱚᱲᱢᱚ, ᱢᱮᱫ, ᱞᱩᱛᱩᱨ, ᱜᱮᱭᱟᱱ, ᱚᱱᱟ ᱠᱚ ᱵᱩᱫᱽᱫᱷᱤ ᱜᱮᱭᱟᱱ, ᱱᱚᱣᱟ ᱢᱟ ᱱᱟᱱᱟ ᱦᱩᱱᱟᱹᱨ ᱵᱷᱟᱵᱛᱮ ᱨᱤᱥᱟᱨᱪ ᱞᱟᱹᱜᱤᱫ ᱠᱚ ᱮᱢ ᱟᱠᱟᱫ ᱵᱚᱱᱟ, ᱥᱨᱤᱥᱴᱤᱠᱚᱨᱛᱟ ᱵᱮᱱᱟᱣ ᱟᱠᱟᱫ ᱵᱚᱱᱟᱭ᱾ ᱛᱚ ᱟᱵᱚ ᱫᱚ ᱱᱚᱣᱟ ᱠᱚ ᱵᱟᱝ ᱠᱟᱹᱢᱤ ᱨᱮ ᱵᱟᱝ ᱞᱟᱜᱟᱣ ᱠᱟᱛᱮ ᱟᱵᱚ ᱦᱟᱹᱱᱤ ᱵᱚᱱ ᱦᱚᱦᱚᱣᱟᱭᱟ, ᱱᱚᱣᱟ ᱛᱚ ᱟᱨ, ᱱᱚᱣᱟ ᱫᱚ ᱢᱟᱱᱮ ᱥᱤᱥᱴᱮᱢ ᱫᱚ ᱵᱟᱝ ᱠᱟᱱᱟ ᱟᱨᱠᱤ᱾ ᱦᱮᱸ᱾ ᱛᱚ ᱟᱵᱚ ᱴᱷᱮᱱ ᱫᱟᱲᱮ ᱢᱮᱱᱟᱜᱼᱟ ᱡᱷᱚᱛᱚ ᱠᱤᱪᱷᱩ, ᱠᱟᱨᱚᱱ ᱟᱵᱚ ᱫᱚ ᱵᱟᱧᱪᱟᱣ ᱵᱮᱥ ᱞᱟᱹᱜᱤᱫ, ᱱᱚᱣᱟ ᱫᱚ ᱱᱤᱦᱟᱹᱛ ᱛᱮᱦᱮᱧ ᱵᱟᱝ ᱨᱮᱦᱚᱸ ᱜᱟᱯᱟ ᱵᱚᱱ, ᱡᱮᱞᱮᱠᱟ ᱢᱤᱫ ᱫᱤᱱ ᱛᱮ ᱯᱷᱩᱴᱵᱚᱞ ᱯᱞᱮᱭᱟᱨ ᱵᱟᱵᱚᱱ ᱦᱩᱭ ᱫᱟᱲᱮᱭᱟᱜᱼᱟ, ᱢᱤᱫ ᱫᱤᱱ ᱛᱮᱦᱚᱸ ᱡᱷᱚᱛᱚ ᱠᱤᱪᱷᱩ ᱨᱮᱱ ᱥᱢᱟᱨᱴ ᱵᱟᱵᱚᱱ ᱦᱩᱭ ᱫᱟᱲᱮᱭᱟᱜᱼᱟ᱾ ᱵᱟᱝ᱾ ᱛᱚ ᱱᱚᱣᱟ ᱛᱟᱭᱚᱢ ᱨᱮ ᱟᱵᱚ ᱪᱷᱩᱴᱟᱹᱣ ᱞᱮᱱᱠᱷᱟᱱ ᱱᱤᱦᱟᱹᱛ ᱢᱤᱫ ᱫᱤᱱ ᱵᱟᱝ ᱢᱤᱫ ᱫᱤᱱ ᱚᱱᱟ ᱡᱟᱭᱜᱟ ᱵᱚᱱ ᱯᱳᱸᱪᱷᱟᱜ ᱜᱮᱭᱟ᱾ ᱢᱟᱹᱱᱢᱤ ᱜᱮᱵᱚᱱ ᱯᱳᱸᱪᱷᱟᱜᱼᱟ᱾ ᱟᱵᱚ ᱪᱮᱫᱟᱜ ᱩᱱᱤ ᱵᱚᱸᱜᱟ ᱵᱩᱨᱩ ᱪᱮᱛᱟᱱ ᱫᱚ ᱟᱵᱚ ᱫᱚ ᱪᱮᱫᱟᱜ ᱟᱵᱚ ᱚᱱᱟ ᱰᱟᱦᱟᱨᱮ ᱛᱮᱭᱟᱨ ᱟᱠᱟᱫ ᱵᱚᱱ ᱫᱚ? ᱡᱩᱫᱤ ᱵᱟᱭ ᱛᱮᱭᱟᱨ ᱠᱮᱵᱚᱱᱟ, ᱟᱞᱟᱫᱟ ᱡᱤᱱᱤᱥ᱾ ᱦᱮᱸ᱾ ᱱᱚᱜᱼᱚᱭ ᱡᱮᱞᱮᱠᱟ ᱢᱟᱥᱮ ᱱᱤᱛᱚᱜ ᱟᱵᱚ ᱥᱟᱱᱛᱟᱲ ᱡᱚᱛᱚ ᱜᱩᱞᱳ ᱵᱷᱟᱥᱟ ᱢᱮᱱᱟᱜᱼᱟ, ᱱᱚᱣᱟ ᱵᱟᱫ ᱛᱮ ᱟᱞᱟᱫᱟ ᱵᱷᱟᱥᱟ ᱢᱟᱥᱮ ᱛᱮᱭᱟᱨ ᱵᱚᱱ ᱫᱟᱲᱮᱭᱟᱜ ᱵᱚᱱ ᱱᱤᱛᱚᱜ ᱡᱟᱦᱟᱸᱭ ᱜᱮ? ᱵᱟ᱾ ᱟᱞᱟᱫᱟ ᱡᱟᱹᱛᱤ ᱵᱚᱱ ᱵᱮᱱᱟᱣ ᱫᱟᱲᱮᱭᱟᱠᱚᱣᱟ? ᱵᱟ᱾ ᱟᱞᱟᱫᱟ ᱥᱚᱢᱯᱚᱨᱠᱚ ᱵᱚᱱ ᱛᱮᱭᱟᱨ ᱫᱟᱲᱮᱭᱟᱜᱼᱟ? ᱵᱟ᱾ ᱟᱵᱚᱣᱟᱜ ᱡᱟᱦᱟᱸ ᱥᱚᱢᱟᱡᱽ ᱨᱮᱱᱟᱜ ᱥᱚᱢᱯᱚᱨᱠᱚ ᱢᱮᱱᱟᱜᱼᱟ, ᱚᱱᱟ ᱠᱷᱚᱱᱟᱜ ᱟᱞᱟᱫᱟ ᱥᱚᱢᱟᱡᱽ ᱥᱚᱢᱯᱚᱨᱠᱚ ᱵᱟ᱾ ᱛᱤᱥ ᱨᱮ ᱵᱟᱵᱚᱱ ᱛᱮᱭᱟᱨ ᱫᱟᱲᱮᱭᱟᱜᱼᱟ᱾ ᱛᱟᱦᱚᱞᱮ ᱦᱚᱸᱜᱼᱚ ᱟᱵᱚᱣᱟᱜ ᱡᱟᱦᱟᱸ ᱢᱟᱱᱮ ᱚᱞᱨᱮᱰᱤ ᱡᱷᱚᱛᱚ ᱠᱤᱪᱷᱩ ᱛᱮᱭᱟᱨ ᱥᱟᱹᱛ ᱠᱟᱛᱮ ᱜᱮ ᱢᱟᱱᱣᱟ, ᱢᱟᱱᱚᱵ ᱡᱤᱣᱤ ᱡᱟᱹᱛᱤ ᱠᱳᱞ ᱟᱠᱟᱫ ᱵᱚᱱᱟᱭ᱾ ᱦᱮᱸ᱾ ᱮᱱᱠᱷᱟᱱ ᱟᱫᱚ ᱱᱚᱣᱟ ᱵᱮᱵᱚᱦᱟᱨ ᱠᱟᱛᱮ ᱟᱵᱚ ᱟᱹᱥᱩᱞ ᱦᱩᱭᱩᱜ ᱛᱟᱵᱚᱱᱟ, ᱱᱚᱣᱟ ᱢᱟᱱᱟᱣ ᱵᱟᱛᱟᱣ, ᱛᱟᱦᱚᱞᱮ ᱠᱷᱟᱱ ᱜᱮᱛᱚ ᱱᱤᱨᱟᱹᱭ ᱵᱚᱱ ᱛᱟᱦᱮᱱᱟ᱾ ᱦᱮᱸ᱾ ᱟᱫᱚ ᱵᱚᱸᱜᱟ ᱵᱩᱨᱩ ᱫᱚ ᱦᱚᱦᱚ ᱨᱮᱱᱟᱜ ᱦᱚᱸ, ᱟᱵᱚ ᱫᱚ ᱩᱱᱤ ᱥᱟᱨᱦᱟᱣ ᱞᱟᱹᱜᱤᱫ ᱛᱮ ᱡᱟᱦᱟᱸ ᱟᱹᱱ ᱟᱹᱨᱤ ᱵᱚᱱ ᱵᱟᱲᱟᱭ ᱞᱮᱠᱷᱟᱱ ᱜᱮᱛᱚ ᱩᱱᱤ ᱫᱚ ᱚᱴᱳᱢᱮᱴᱤᱠ ᱟᱵᱚ ᱫᱤᱥ ᱦᱩᱫᱤᱥᱮ, ᱟᱵᱚ ᱩᱱᱤ ᱥᱟᱢᱴᱟᱣ ᱠᱟᱛᱮ ᱫᱚᱦᱚ ᱠᱟᱵᱚᱱᱟ᱾ ᱟᱹᱨᱤ ᱢᱮᱱ ᱫᱚ ᱦᱩᱭᱩᱜ ᱠᱟᱱᱟ ᱜᱚᱢᱠᱮ, ᱢᱤᱫᱴᱟᱝ ᱯᱩᱠᱷᱨᱤ ᱵᱚᱱ ᱵᱮᱱᱟᱣᱟ, ᱯᱟᱲ ᱵᱚᱱ ᱵᱮᱱᱟᱣᱟ᱾ ᱯᱟᱲ ᱫᱚ ᱪᱮᱫ ᱠᱷᱟᱹᱛᱤᱨ? ᱚᱱᱟ ᱫᱟᱜ ᱡᱮᱢᱚᱱ ᱮᱴᱟᱜ ᱥᱮᱫ ᱟᱞᱚ ᱩᱰᱩᱠᱚᱜ ᱢᱟ, ᱱᱚᱣᱟ ᱫᱚ ᱠᱮᱴᱮᱡ ᱛᱟᱦᱮᱱᱟ᱾ ᱚᱱᱠᱟᱜᱮ ᱟᱵᱚᱣᱟᱜ ᱡᱟᱦᱟᱸ ᱢᱟᱹᱱᱢᱤ ᱡᱟᱱᱟᱢ ᱟᱠᱟᱫ ᱵᱚᱱᱟᱭ, ᱱᱚᱣᱟ ᱞᱟᱹᱜᱤᱫ ᱦᱚᱸ ᱟᱵᱚ ᱟᱹᱨᱤ ᱦᱚᱸᱭ ᱮᱢ ᱪᱟᱞ ᱟᱠᱟᱫ ᱵᱚᱱᱟᱭ᱾ ᱦᱮᱸ᱾ ᱟᱵᱚ ᱠᱮᱴᱮᱡ ᱫᱚᱦᱚ ᱞᱟᱹᱜᱤᱫ ᱛᱮ, ᱛᱚᱞ ᱫᱚᱦᱚ ᱞᱟᱹᱜᱤᱫ ᱛᱮ᱾ ᱛᱚ ᱚᱱᱟ ᱟᱹᱨᱤ ᱨᱮ ᱵᱟᱵᱚᱱ ᱛᱟᱦᱮᱱ ᱠᱷᱟᱱ, ᱵᱟᱵᱚᱱ ᱛᱟᱲᱟᱢ ᱠᱷᱟᱱ, ᱟᱫᱚ ᱚᱱᱟ ᱫᱟᱭᱤᱛᱛᱚ ᱫᱚ ᱟᱵᱚᱣᱟᱜ ᱜᱮ ᱠᱟᱱᱟ, ᱡᱮᱦᱮᱛᱩ ᱡᱷᱚᱛᱚ ᱠᱤᱪᱷᱩ ᱟᱵᱚ ᱜᱮ ᱦᱚᱨᱛᱟ ᱠᱚᱨᱛᱟ ᱵᱤᱫᱷᱟᱛᱟ ᱠᱟᱱᱟ ᱵᱚᱱ ᱫᱷᱟᱹᱨᱛᱤ ᱨᱮᱱ᱾ ᱦᱮᱸ᱾ ᱛᱟᱦᱚᱞᱮ ᱟᱵᱚ ᱛᱮ ᱟᱵᱚ ᱡᱩᱫᱤ, ᱢᱟᱱᱮ ᱟᱢ ᱦᱚᱨᱛᱟ ᱠᱚᱨᱛᱟ ᱵᱤᱫᱷᱟᱛᱟ ᱦᱩᱭ ᱠᱟᱛᱮ ᱨᱮᱦᱚᱸ ᱡᱩᱫᱤ ᱟᱢ, ᱟᱨ ᱪᱮᱫ ᱞᱤᱧ ᱞᱟᱹᱭᱟ, ᱚᱱᱟ ᱠᱚ ᱡᱷᱚᱛᱚ ᱢᱟᱱᱮ ᱵᱟᱹᱲᱤᱡ ᱠᱟᱹᱢᱤ ᱨᱮᱵᱚᱱ ᱞᱟᱜᱟᱣᱟ᱾ ᱦᱮᱸ᱾ ᱢᱟᱱᱮ ᱚᱱᱟ ᱫᱚ ᱢᱮᱱ ᱦᱩᱭᱩᱜ ᱠᱟᱱᱟ, ᱵᱟᱹᱲᱤᱡ ᱠᱟᱹᱢᱤ ᱨᱮ ᱪᱮᱫᱟᱜ ᱵᱚᱱ ᱞᱟᱜᱟᱣᱮᱫᱼᱟ? ᱟᱵᱚ ᱚᱱᱟ ᱡᱮᱞᱮᱠᱟ ᱚᱠᱚᱭ ᱫᱚᱵᱚᱱ ᱠᱷᱩᱱᱮ ᱠᱟᱱᱟ, ᱠᱷᱟᱨᱟᱯᱤᱭᱮᱫᱟ, ᱚᱱᱱᱟᱭ ᱚᱵᱤᱪᱟᱨᱮᱫᱼᱟ ᱵᱚᱱ, ᱦᱟᱱᱟ ᱱᱤᱭᱟᱹ ᱵᱚᱱ ᱠᱚᱨᱟᱣᱮᱫᱼᱟ, ᱥᱮ ᱚᱱᱟ ᱟᱵᱚ ᱚᱱᱟ ᱡᱟᱦᱟᱸ ᱰᱟᱦᱟᱨ ᱛᱮ ᱵᱟᱧᱪᱟᱣ ᱨᱮᱱᱟᱜ ᱰᱟᱦᱟᱨ ᱮ ᱪᱷᱤᱭᱟᱹ ᱠᱟᱜ ᱵᱚᱱᱟ, ᱚᱱᱟ ᱰᱟᱦᱟᱨ ᱛᱮ ᱵᱟᱵᱚᱱ ᱛᱟᱲᱟᱢᱮᱫ ᱠᱷᱟᱹᱛᱤᱨ ᱟᱵᱚ ᱱᱚᱣᱟ ᱩᱞᱴᱟᱹ ᱢᱟᱱᱚᱵᱤᱠᱚᱛᱟ ᱦᱤᱡᱩᱜ ᱠᱟᱱ ᱛᱟᱵᱚᱱᱟ, ᱱᱮᱜᱮᱴᱤᱵᱷ ᱢᱟᱱᱚᱵᱤᱠᱚᱛᱟ ᱦᱤᱡᱩᱜ ᱠᱟᱱ ᱛᱟᱵᱚᱱᱟ᱾ ᱦᱮᱸ᱾ ᱛᱚ ᱚᱱᱟ ᱰᱟᱦᱟᱨ ᱛᱮ ᱡᱩᱫᱤ ᱵᱚᱱ ᱛᱟᱲᱟᱢᱟ, ᱡᱮᱞᱮᱠᱟ ᱨᱩᱴ ᱛᱮ ᱡᱩᱫᱤ ᱵᱚᱱ ᱛᱟᱲᱟᱢᱟ, ᱮᱠᱥᱤᱰᱮᱱᱴ ᱵᱟᱝ ᱦᱩᱭᱩᱜᱼᱟ᱾ ᱦᱮᱸ᱾ ᱟᱨ ᱨᱩᱴ ᱵᱟᱭᱞᱮ ᱵᱚᱱ ᱛᱟᱲᱟᱢ ᱞᱮᱠᱷᱟᱱ ᱛᱟᱲᱟᱢ ᱯᱤᱪᱷᱩ ᱮᱠᱥᱤᱰᱮᱱᱴ᱾ ᱦᱮᱸ᱾ ᱚᱱᱟᱜᱮ ᱥᱚᱢᱚᱥᱥᱟ ᱠᱟᱱ ᱛᱟᱵᱚᱱᱟ, ᱮᱴᱟᱜ ᱠᱤᱪᱷᱩ ᱫᱚ ᱵᱟᱝ᱾ ᱦᱮᱸ ᱛᱚ᱾ ᱛᱟᱦᱞᱮ ᱢᱩᱪᱟᱹᱫ ᱨᱮ ᱢᱤᱫᱴᱮᱱ ᱠᱚᱥᱪᱮᱱ ᱫᱚ ᱛᱟᱦᱮᱱ ᱠᱟᱱ ᱜᱮᱭᱟ, ᱴᱷᱤᱠ ᱜᱮᱭᱟ᱾ ᱛᱚ ᱢᱩᱪᱟᱹᱫ ᱨᱮ ᱢᱤᱫᱴᱮᱱ ᱠᱚᱥᱪᱮᱱ ᱞᱤᱧ ᱠᱩᱞᱤᱭᱮᱫ ᱵᱮᱱᱟ, ᱴᱷᱤᱠ ᱜᱮᱭᱟ᱾ ᱟᱵᱚ ᱢᱟᱱᱮ ᱪᱮᱫ ᱞᱮᱠᱟ ᱵᱷᱟᱵ ᱛᱟᱲᱟᱢ ᱞᱮᱠᱷᱟᱱ, ᱪᱮᱫ ᱞᱮᱠᱟ ᱵᱷᱟᱵᱛᱮ ᱥᱤᱥᱴᱮᱢ ᱵᱮᱱᱟᱣ ᱞᱮᱠᱷᱟᱱ ᱟᱵᱚ ᱢᱟᱱᱮ ᱢᱟᱹᱡᱷᱤ ᱨᱮ ᱡᱟᱦᱟᱸ ᱥᱤᱥᱴᱮᱢ ᱛᱟᱵᱚᱱ, ᱚᱱᱟ ᱠᱚᱵᱚᱱ ᱯᱷᱳᱞᱳ ᱫᱟᱲᱮᱭᱟᱜᱼᱟ, ᱚᱱᱟ ᱠᱚᱵᱚᱱ ᱯᱷᱳᱞᱳᱭᱟ ᱥᱟᱱᱟᱢ ᱢᱟᱹᱱᱢᱤ, ᱟᱨ ᱡᱩᱢᱤᱫ ᱫᱟᱲᱮᱭᱟᱜᱼᱟ ᱵᱚᱱ᱾ ᱦᱳᱭ, ᱟᱫᱚ ᱱᱚᱣᱟ ᱫᱚ ᱟᱭᱢᱟ ᱱᱤᱛᱚᱜ ᱜᱮ ᱡᱷᱚᱛᱚ ᱠᱤᱪᱷᱩ ᱱᱚᱣᱟ ᱯᱷᱟᱭᱱᱮᱞ ᱞᱟᱹᱭ ᱮᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱦᱚᱸ ᱟᱹᱰᱤ ᱟᱹᱰᱤ ᱨᱤᱥᱟᱨᱪ ᱛᱟᱭᱱᱚᱢ ᱚᱱᱟ ᱛᱚᱵᱮᱱᱟ ᱚᱱᱟ ᱡᱤᱱᱤᱥ ᱵᱷᱟᱜᱮ ᱴᱷᱤᱠ ᱡᱟᱦᱟᱸ ᱱᱤᱨᱟᱹᱭ ᱥᱟᱹᱨᱤᱜᱮ ᱡᱩᱫᱤ ᱟᱵᱚ ᱤᱭᱟᱹ ᱥᱟᱱᱟᱭᱮᱫ ᱵᱚᱱᱟ, ᱢᱟᱱᱮ ᱟᱵᱚ ᱱᱚᱣᱟ ᱪᱮᱛᱟᱱ ᱫᱩᱞᱟᱹᱲ ᱦᱤᱡᱩᱜᱼᱟ, ᱚᱱᱛᱚᱨ ᱢᱟᱹᱱᱢᱤ ᱞᱮᱠᱟ ᱵᱟᱧᱪᱟᱣ ᱥᱟᱱᱟᱭᱮᱫ ᱵᱚᱱᱟ, ᱛᱟᱦᱚᱞᱮ ᱠᱷᱟᱱ ᱫᱚ ᱟᱵᱚ ᱱᱤᱦᱟᱹᱛ ᱱᱚᱣᱟ ᱟᱫᱚ ᱪᱮᱫ ᱞᱤᱧ ᱞᱟᱹᱭᱫᱟ, ᱟᱹᱞᱤᱧ ᱫᱚ ᱢᱮᱱ ᱫᱟᱞᱤᱧ ᱛᱚ ᱵᱟᱧᱪᱟᱜ ᱜᱮ ᱦᱩᱭᱩᱜᱼᱟ, ᱟᱵᱚᱣᱟᱜ ᱢᱟᱱᱮ ᱦᱚᱨ ᱜᱮ ᱵᱟᱹᱱᱩᱜᱼᱟ ᱱᱤᱛᱚᱜ ᱫᱚ, ᱟᱫᱚ ᱵᱟᱧᱪᱟᱜ ᱜᱮ ᱦᱩᱭᱩᱜ ᱛᱟᱵᱚᱱᱟ ᱛᱚ᱾ ᱦᱳᱭ, ᱢᱟᱹᱱᱢᱤ ᱞᱮᱠᱟ᱾ ᱢᱤᱫᱴᱮᱱ ᱥᱤᱥᱴᱮᱢ ᱨᱮᱵᱚᱱ ᱦᱮᱡ ᱟᱠᱟᱱᱟ ᱱᱤᱛᱚᱜ᱾ ᱦᱟᱱᱛᱮ ᱱᱟᱛᱮ ᱦᱟᱞᱮ ᱰᱟᱞᱮ ᱠᱟᱱᱟ ᱵᱚᱱ᱾ ᱦᱳᱭ, ᱦᱳᱭ, ᱮᱠᱫᱚᱢ᱾ ᱢᱟᱱᱚᱵ ᱡᱟᱹᱛᱤ ᱞᱮᱠᱟᱛᱮ ᱵᱟᱧᱪᱟᱣ ᱞᱟᱹᱜᱤᱫ ᱛᱮᱫᱚ ᱡᱟᱦᱟᱸ ᱢᱟᱹᱡᱷᱤ ᱵᱮᱵᱚᱥᱛᱷᱟ ᱠᱟᱱ ᱛᱟᱵᱚᱱᱟ, ᱱᱚᱣᱟ ᱛᱟᱭᱚᱢ ᱡᱩᱫᱤ ᱵᱚᱱ ᱨᱤᱥᱟᱨᱪᱟ, ᱟᱹᱰᱤ ᱱᱤᱨᱚᱲ ᱛᱮᱵᱚᱱ ᱵᱟᱧᱪᱟᱣ ᱫᱟᱲᱮᱭᱟᱜᱼᱟ᱾ ᱥᱚᱴᱷᱤᱠ ᱵᱷᱟᱵᱛᱮ ᱨᱤᱥᱟᱨᱪ ᱠᱟᱛᱮ ᱡᱟᱦᱟᱸ ᱥᱚᱴᱷᱤᱠ ᱡᱤᱱᱤᱥ, ᱚᱱᱟ ᱡᱩᱫᱤ ᱵᱚᱱ ᱚᱞ ᱛᱚᱞ ᱫᱟᱲᱮᱭᱟᱜᱼᱟ, ᱯᱨᱚᱛᱮᱠᱴᱤ ᱡᱤᱱᱤᱥ ᱢᱤᱫᱴᱟᱝ, ᱡᱮᱞᱮᱠᱟ ᱢᱤᱫᱴᱟᱝ ᱢᱟᱹᱡᱷᱤᱭᱟᱜ ᱠᱟᱹᱢᱤ ᱪᱮᱫ ᱠᱟᱱ ᱛᱟᱭᱟ? ᱢᱟᱹᱡᱷᱤᱭᱟᱜ ᱠᱟᱹᱢᱤ ᱤᱧ ᱞᱮᱠᱟ, ᱥᱤᱧ ᱪᱟᱸᱫᱳᱣᱟᱜ ᱡᱮᱢᱚᱱ ᱠᱟᱹᱢᱤ ᱠᱟᱱ ᱛᱟᱭᱟ, ᱥᱤᱧ ᱪᱟᱸᱫᱳᱣᱟᱜ ᱫᱷᱟᱹᱨᱛᱤ ᱨᱮᱱ ᱥᱟᱱᱟᱢ ᱫᱟᱨᱮ ᱯᱟᱞᱟ ᱞᱟᱹᱜᱤᱫ, ᱡᱤᱵᱽ ᱡᱤᱭᱟᱹᱞᱤ ᱞᱟᱹᱜᱤᱫ, ᱡᱤᱱᱛᱤ ᱯᱤᱯᱤᱲᱤ ᱞᱟᱹᱜᱤᱫ, ᱢᱟᱱᱚᱵ ᱞᱟᱹᱜᱤᱫ, ᱠᱤᱴ ᱯᱚᱛᱚᱝᱜᱚ ᱞᱟᱹᱜᱤᱫ, ᱥᱟᱱᱟᱢ ᱠᱚ ᱞᱟᱹᱜᱤᱫ ᱛᱟᱨᱟᱥ ᱮᱢ ᱜᱮᱛᱟᱭ ᱥᱤᱧ ᱪᱟᱸᱫᱳᱣᱟᱜ ᱠᱟᱹᱢᱤ ᱠᱟᱱ ᱛᱟᱭᱟ᱾ ᱚᱱᱠᱟᱜᱮ ᱢᱟᱹᱡᱷᱤᱭᱟᱹᱨᱤ ᱵᱮᱵᱚᱥᱛᱷᱟ ᱨᱮᱱᱟᱜ ᱦᱚᱸ ᱱᱚᱣᱟ ᱠᱟᱹᱢᱤ ᱠᱟᱱ ᱛᱟᱭᱟ᱾ ᱫᱷᱟᱹᱨᱛᱤ ᱨᱮᱱ ᱡᱚᱛᱚ ᱜᱩᱞᱟᱹ ᱢᱟᱱᱚᱵ ᱡᱟᱹᱛᱤ ᱢᱮᱱᱟᱜ ᱠᱚᱣᱟ, ᱥᱟᱱᱟᱢ ᱠᱚ ᱞᱟᱹᱜᱤᱫ ᱱᱤᱨᱟᱹᱭ ᱛᱟᱦᱮᱸ ᱞᱟᱹᱜᱤᱫ ᱜᱮ ᱢᱤᱫᱴᱟᱝ ᱢᱟᱹᱡᱷᱤ ᱨᱮᱱᱟᱜ ᱠᱟᱹᱢᱤ ᱠᱟᱱ ᱛᱟᱭᱟ᱾ ᱢᱟᱱᱮ ᱫᱷᱟᱹᱨᱛᱤ ᱱᱤᱨᱟᱹᱭ ᱫᱚᱦᱚᱭ ᱞᱟᱹᱜᱤᱫ ᱛᱮᱜᱮ ᱢᱟᱹᱡᱷᱤ ᱠᱟᱹᱢᱤ ᱠᱟᱱ ᱛᱟᱭᱟ᱾ ᱢᱟᱱᱮ ᱥᱤᱧ ᱪᱟᱸᱫᱳᱣᱟᱜ ᱠᱟᱹᱢᱤ ᱠᱟᱱ ᱛᱟᱭᱟ ᱡᱟᱦᱟᱸ, ᱥᱮᱢ ᱟᱵᱚᱣᱟᱜ ᱢᱟᱹᱡᱷᱤᱭᱟᱜ ᱠᱟᱹᱢᱤ ᱠᱟᱱ ᱛᱟᱭᱟ ᱚᱱᱟ᱾ ᱟᱫᱚ ᱡᱟᱦᱟᱱᱟᱜ ᱤᱫᱤ ᱠᱟᱛᱮ ᱜᱮ, ᱪᱮᱫ ᱞᱮᱠᱟ ᱟᱵᱚ ᱡᱩᱢᱤᱫ ᱤᱫᱤ ᱠᱟᱛᱮ ᱱᱚᱣᱟ ᱦᱚᱸ ᱢᱟᱹᱡᱷᱤ ᱜᱮ ᱠᱚᱱᱴᱨᱳᱞ ᱦᱩᱭᱩᱜ ᱛᱟᱭᱟ᱾ ᱢᱟᱱᱮ ᱚᱱᱟ ᱡᱷᱚᱛᱚ ᱨᱤᱥᱟᱨᱪ ᱠᱟᱛᱮ ᱚᱱᱟ ᱟᱵᱚ ᱚᱞ ᱛᱚᱞ ᱞᱮᱠᱷᱟᱱ, ᱚᱱᱟ ᱜᱟᱭᱤᱰ ᱵᱩᱠ ᱵᱚᱱ ᱵᱮᱱᱟᱣ ᱞᱮᱠᱷᱟᱱ, ᱯᱩᱨᱟᱹ ᱟᱹᱰᱤ ᱪᱮᱦᱨᱟ ᱨᱤᱥᱟᱨᱪ ᱠᱟᱛᱮ, ᱡᱟᱦᱟᱸ ᱫᱚ ᱮᱠᱫᱚᱢ ᱱᱚᱣᱟ ᱨᱮᱱᱟᱜ ᱱᱮᱜᱮᱴᱤᱵᱷ ᱫᱚ ᱥᱟᱛ ᱡᱚᱱᱚᱢ ᱨᱮᱦᱚᱸ ᱵᱟᱝ ᱩᱰᱩᱠᱚᱜᱼᱟ᱾ ᱫᱷᱟᱹᱨᱛᱤ ᱛᱟᱦᱮᱱ ᱵᱷᱳᱨ ᱫᱚ ᱵᱟᱝ ᱩᱰᱩᱠᱚᱜᱼᱟ᱾ ᱥᱤᱧ ᱪᱟᱸᱫᱚ ᱡᱟᱦᱟᱸ ᱛᱤᱱ ᱫᱤᱱᱮ ᱡᱩᱞᱩᱜᱼᱟ, ᱩᱱ ᱫᱤᱱ ᱫᱚ ᱱᱚᱣᱟ ᱱᱮᱜᱮᱴᱤᱵᱷ ᱵᱟᱠᱚ ᱩᱰᱩᱠ ᱫᱟᱲᱮᱭᱟᱜᱼᱟ᱾ ᱚᱱᱠᱟᱱᱟᱜ ᱯᱨᱩᱯᱷ ᱠᱮᱥᱟᱨ ᱱᱚᱣᱟ ᱛᱟᱭᱚᱢ ᱨᱮ ᱡᱟᱦᱟᱸ ᱛᱤᱱ ᱵᱟᱵᱚᱱ ᱪᱷᱩᱴᱟᱹᱜᱼᱟ, ᱵᱟᱵᱚᱱ ᱨᱤᱥᱟᱨᱪᱟ, ᱟᱨ ᱚᱱᱟ ᱨᱮᱱᱟᱜ ᱡᱟᱦᱟᱸ ᱚᱲᱮ ᱚᱲᱯᱟ, ᱡᱟᱦᱟᱸ ᱢᱤᱫᱴᱟᱝ ᱢᱟᱹᱡᱷᱤᱭᱟᱜ ᱠᱨᱟᱭᱴᱮᱨᱤᱭᱟ ᱪᱮᱫ ᱠᱟᱱ ᱛᱟᱭᱟ, ᱡᱟᱦᱟᱸ ᱠᱟᱹᱢᱤ ᱦᱚᱨᱟ ᱠᱟᱱ ᱛᱟᱭᱟ, A to Z, ᱟᱨ ᱚᱱᱟ ᱦᱤᱥᱟᱹᱵ ᱛᱮ ᱡᱩᱫᱤ ᱢᱟᱹᱡᱷᱤ ᱠᱟᱹᱢᱤᱭᱟᱭ, ᱢᱤᱫᱴᱟᱝ ᱟᱛᱳ ᱨᱮ ᱡᱩᱫᱤ ᱞᱟᱹᱭᱟᱭ ᱡᱮ, ᱢᱤᱫᱴᱟᱝ ᱟᱛᱳ ᱨᱮ ᱡᱮ ᱞᱟᱹᱭᱟᱭ ᱡᱮ ᱟᱵᱚᱣᱟᱜ ᱡᱚᱛᱚ ᱜᱩᱞᱳ ᱨᱟᱭᱨᱤᱛ ᱟᱹᱨᱤᱪᱟᱹᱞᱤ ᱢᱮᱱᱟᱜ ᱛᱟᱵᱚᱱᱟ, ᱚᱱᱟ ᱯᱚᱨᱚᱵᱽ ᱯᱟᱹᱦᱱ ᱠᱚ, ᱚᱱᱟ ᱵᱚᱸᱜᱟ ᱵᱩᱨᱩ ᱠᱚ, ᱱᱚᱣᱟ ᱯᱨᱚᱛᱮᱠᱴᱤ ᱠᱚᱨᱟᱣ ᱦᱚᱪᱚᱭᱟ, ᱚᱱᱟ ᱟᱭᱟᱜ ᱰᱤᱥᱤᱯᱞᱤᱱ ᱛᱮ ᱚᱱᱠᱟ ᱜᱮ ᱠᱚᱨᱟᱣᱟᱭ᱾ ᱢᱤᱫᱴᱟᱝ ᱢᱟᱹᱡᱷᱤ ᱪᱮᱫ ᱜᱮ ᱞᱟᱹᱭᱟᱭ, ᱚᱱᱟᱜᱮ ᱟᱸᱡᱚᱢ ᱦᱩᱭᱩᱜᱼᱟ ᱡᱚᱛᱚ᱾ ᱟᱸᱡᱚᱢ ᱫᱚ ᱵᱟᱫᱽᱫᱷᱚ ᱠᱟᱱᱟ᱾ ᱦᱮᱸ᱾ ᱯᱩᱨᱟᱹ ᱚᱱᱟ ᱰᱤᱥᱤᱯᱞᱤᱱ ᱡᱟᱦᱟᱸ ᱛᱤᱱ ᱵᱷᱳᱨ ᱵᱟᱵᱚᱱ ᱛᱚᱞ ᱫᱟᱲᱮᱭᱟᱜᱼᱟ, ᱚᱱᱟ ᱱᱤᱨᱚᱲ ᱰᱤᱥᱤᱯᱞᱤᱱ, ᱡᱟᱦᱟᱸ ᱫᱚ ᱮᱠᱵᱟᱨᱮ ᱵᱚᱸᱜᱟ ᱫᱮᱵ ᱫᱮᱵᱟ ᱞᱳᱠᱟᱜ ᱰᱤᱥᱤᱯᱞᱤᱱ, ᱚᱱᱟ ᱡᱟᱦᱟᱸ ᱫᱚ ᱥᱤᱧ ᱪᱟᱸᱫᱳᱣᱟᱜ ᱡᱟᱦᱟᱸ ᱰᱤᱥᱤᱯᱞᱤᱱ, ᱚᱱᱟ ᱟᱹᱨᱤ ᱡᱩᱫᱤ ᱡᱟᱦᱟᱸ ᱛᱤᱥ ᱵᱚᱱ ᱵᱟᱵᱚᱱ ᱚᱞ ᱛᱚᱞ ᱫᱟᱲᱮᱭᱟᱜᱼᱟ, ᱛᱟᱦᱚᱞᱮ ᱟᱵᱚ ᱵᱟᱵᱚᱱ ᱡᱩᱢᱤᱫ ᱫᱟᱲᱮᱭᱟᱜᱼᱟ᱾ ᱟᱨ ᱚᱱᱟ ᱨᱮᱱᱟᱜ ᱟᱹᱨᱤ ᱫᱚ ᱱᱚᱣᱟ ᱠᱟᱱᱟ ᱡᱮ ᱢᱟᱱᱚᱵ ᱠᱚᱞᱭᱟᱱ ᱞᱟᱹᱜᱤᱫ ᱟᱹᱨᱤ ᱠᱟᱱᱟ᱾ ᱚᱱᱟ ᱫᱚ ᱢᱟᱱᱚᱵ ᱡᱟᱹᱛᱤ ᱱᱟᱯᱟᱭ ᱨᱮ ᱛᱟᱦᱮᱱ ᱞᱟᱹᱜᱤᱫ ᱛᱮ ᱟᱹᱨᱤ ᱠᱟᱱ ᱛᱟᱭᱟ᱾ ᱟᱵᱚᱣᱟᱜ ᱡᱟᱦᱟᱸ ᱢᱤᱫᱴᱟᱝ, ᱱᱚᱜᱼᱚᱭ ᱡᱮᱞᱮᱠᱟ ᱢᱤᱫᱴᱟᱝ ᱦᱚᱲᱮ ᱡᱩᱫᱤ ᱛᱟᱲᱟᱢ ᱵᱷᱩᱞ ᱠᱮᱜᱼᱟᱭ, ᱱᱚᱣᱟ ᱨᱮᱱᱟᱜ ᱢᱤᱫᱴᱟᱝ ᱵᱤᱪᱟᱹᱨ ᱫᱚᱨᱵᱟᱨ ᱢᱮᱱᱟᱜᱼᱟ᱾ ᱟᱵᱚ ᱡᱩᱫᱤ ᱟᱱᱟᱴ ᱮᱴᱠᱮᱴᱚᱬᱮ, ᱩᱱᱤ ᱠᱷᱟᱹᱯᱟᱹᱨᱤ ᱱᱟᱹᱠᱤᱱ, ᱱᱟᱹᱠᱤᱱ ᱯᱚᱴᱟᱯᱩᱴᱤ ᱵᱟᱝ ᱜᱟᱱᱚᱜ ᱠᱟᱱᱟ, ᱱᱚᱣᱟ ᱨᱮᱱᱟᱜ ᱢᱤᱫᱴᱟᱝ ᱵᱤᱪᱟᱹᱨ ᱵᱮᱵᱚᱥᱛᱷᱟ ᱢᱮᱱᱟᱜᱼᱟ᱾ ᱟᱵᱚᱣᱟᱜ ᱡᱟᱦᱟᱸ ᱢᱟᱱᱮ A to Z, ᱟᱵᱚᱣᱟᱜ ᱡᱟᱦᱟᱸ ᱚᱱᱟ ᱤᱭᱟᱹ, ᱡᱟᱦᱟᱸ ᱠᱚ ᱞᱟᱹᱭᱟ ᱰᱟᱲᱚᱢ ᱯᱷᱟᱲᱚᱢ ᱵᱮᱯᱟᱨ ᱢᱮᱱᱟᱜᱼᱟ, ᱱᱚᱣᱟ ᱦᱚᱸ ᱢᱤᱫᱴᱟᱝ ᱥᱤᱥᱴᱮᱢ ᱫᱷᱟᱨᱟᱭ ᱛᱮ, ᱫᱷᱟᱨᱟ ᱫᱷᱟᱨᱟᱭ ᱛᱮ ᱚᱱᱟ ᱚᱞ ᱛᱚᱞ ᱫᱚᱨᱠᱟᱨᱚᱜ ᱠᱟᱱᱟ᱾ ᱟᱵᱚᱣᱟᱜ ᱡᱟᱦᱟᱸ ᱟᱹᱛᱷᱟᱹᱲᱤᱭᱟᱹ ᱚᱨᱠᱮᱥᱴᱟᱨ ᱠᱚ ᱪᱟᱞᱟᱜ ᱠᱟᱱᱟ ᱢᱤᱫᱴᱟᱝ ᱟᱛᱳ ᱨᱮ, ᱱᱚᱣᱟ ᱦᱚᱸ ᱚᱱᱟ ᱜᱟᱭᱤᱰ ᱵᱩᱠ ᱨᱮ ᱡᱩᱫᱤ ᱚᱞ ᱛᱟᱦᱮᱱᱟ ᱡᱮ ᱵᱟᱝ, ᱟᱹᱛᱷᱟᱹᱲᱤᱭᱟᱹ ᱱᱮᱜᱮᱴᱤᱵᱷ ᱡᱤᱱᱤᱥ ᱫᱚ ᱢᱟᱹᱡᱷᱤ ᱵᱟᱭ ᱮᱞᱟᱣᱟ ᱢᱟᱹᱡᱷᱤᱭᱟᱜ ᱮᱞᱟᱠᱟ ᱢᱚᱫᱽᱫᱷᱮ ᱨᱮᱫᱚ᱾ ᱚᱱᱠᱟᱜᱮ ᱟᱵᱚᱣᱟᱜ ᱡᱟᱦᱟᱸ ᱦᱟᱴ ᱯᱟᱛᱟ ᱨᱮ ᱯᱚᱨᱚᱵᱽ ᱴᱟᱺᱰᱤ ᱨᱮ ᱦᱟᱺᱰᱤ ᱯᱟᱹᱣᱨᱟᱹ ᱠᱚ ᱚᱞᱚᱜ ᱠᱟᱱᱟ, ᱱᱚᱣᱟ ᱦᱚᱸ ᱡᱩᱫᱤ ᱢᱤᱫᱴᱟᱝ ᱜᱟᱭᱤᱰ ᱵᱩᱠ ᱨᱮ ᱚᱞ ᱞᱮᱱᱟ, ᱟᱹᱛᱷᱟᱹᱲᱤᱭᱟᱹ ᱵᱟᱭ ᱜᱟᱱᱚᱜᱼᱟ, ᱦᱟᱺᱰᱤ ᱯᱟᱹᱣᱨᱟᱹ ᱱᱤᱥᱤᱫᱽᱫᱷᱚ ᱜᱮᱭᱟ ᱯᱩᱨᱟᱹ᱾ ᱟᱵᱚ ᱟᱹᱛᱷᱟᱹᱲᱤᱭᱟᱹ ᱱᱚᱜᱼᱚᱭ ᱡᱮ ᱢᱤᱫᱴᱟᱝ ᱴᱳᱴᱟᱞᱤ ᱵᱮᱵᱚᱥᱛᱷᱟ, ᱟᱵᱚ ᱡᱟᱦᱟᱸ ᱱᱤᱛᱚᱜ ᱠᱤᱪᱷᱩ ᱡᱟᱦᱟᱸ ᱜᱮ ᱢᱮᱱᱟᱜ ᱛᱟᱵᱚᱱᱟ, ᱢᱤᱫᱴᱟᱝ ᱢᱟᱹᱡᱷᱤ ᱡᱮᱞᱮᱠᱟ ᱢᱤᱫᱴᱟᱝ ᱥᱤᱝᱜᱮᱞ ᱢᱟᱹᱱᱢᱤ ᱠᱷᱚᱱᱟᱜ ᱢᱤᱫᱴᱟᱝ ᱵᱟᱨᱭᱟ ᱢᱟᱹᱱᱢᱤ ᱡᱚᱭᱮᱱ ᱠᱟᱛᱮ ᱢᱤᱫᱴᱟᱝ ᱜᱷᱟᱨᱚᱸᱡᱽ ᱠᱤᱱ ᱵᱮᱱᱟᱣᱟ, ᱚᱱᱠᱟᱜᱮ ᱠᱚᱭᱮᱠᱴᱤ ᱜᱷᱟᱨᱚᱸᱡᱽ ᱠᱷᱚᱱᱟᱜ ᱢᱤᱫᱴᱟᱝ ᱟᱛᱳ ᱵᱮᱱᱟᱜᱼᱟ, ᱚᱱᱠᱟᱜᱮ ᱠᱚᱭᱮᱠᱴᱤ ᱟᱛᱳ ᱠᱷᱚᱱᱟᱜ ᱢᱤᱫᱴᱟᱝ ᱯᱤᱲ ᱯᱟᱨᱜᱟᱱᱟᱭ ᱵᱮᱱᱟᱜᱼᱟ, ᱚᱱᱟ ᱯᱤᱲ ᱵᱮᱱᱟᱜᱼᱟ᱾ ᱢᱮᱱᱫᱚ ᱚᱱᱟ ᱡᱮᱞᱮᱠᱟ ᱢᱤᱫᱴᱟᱝ ᱟᱛᱳ ᱪᱟᱪᱞᱟᱣ ᱞᱟᱹᱜᱤᱫ ᱢᱚᱬᱮ ᱦᱚᱲ ᱫᱚᱨᱠᱟᱨᱟ, ᱚᱱᱠᱟᱜᱮ ᱢᱤᱫᱴᱟᱝ ᱯᱤᱲ ᱪᱟᱪᱞᱟᱣ ᱞᱟᱹᱜᱤᱫ ᱚᱸᱰᱮ ᱦᱚᱸ ᱢᱚᱬᱮ ᱦᱚᱲ ᱫᱚᱨᱠᱟᱨᱟ᱾ ᱩᱱᱠᱩ ᱜᱮ ᱡᱮᱞᱮᱠᱟ ᱢᱤᱫᱴᱟᱝ ᱯᱤᱲ, ᱠᱚᱭᱮᱠᱴᱤ ᱟᱛᱳ ᱢᱤᱞᱮ ᱢᱤᱫᱴᱟᱝ ᱯᱤᱲ ᱵᱮᱱᱟᱜᱼᱟ, ᱠᱚᱭᱮᱠᱴᱤ ᱯᱤᱲ ᱢᱤᱞᱮ ᱢᱤᱫᱴᱟᱝ ᱢᱩᱞᱩᱠ ᱵᱮᱱᱟᱜᱼᱟ, ᱠᱚᱭᱮᱠᱴᱤ ᱢᱩᱞᱩᱠ ᱢᱤᱞᱮ ᱢᱤᱫᱴᱟᱝ ᱛᱚᱞᱟᱴ ᱵᱮᱱᱟᱜᱼᱟ, ᱠᱚᱭᱮᱠᱴᱤ ᱛᱚᱞᱟᱴ ᱢᱤᱞᱮ ᱢᱤᱫᱴᱟᱝ ᱫᱮᱥ ᱵᱮᱱᱟᱜᱼᱟ, ᱠᱚᱭᱮᱠᱴᱤ ᱫᱮᱥ ᱢᱤᱞᱮ ᱢᱤᱫᱴᱟᱝ ᱫᱤᱥᱚᱢ ᱵᱮᱱᱟᱜᱼᱟ᱾ ᱟᱫᱚ ᱦᱚᱸᱜᱼᱚᱭ ᱡᱮ ᱢᱤᱫᱴᱟᱝ ᱥᱤᱝᱜᱮᱞ ᱠᱷᱚᱱᱟᱜ ᱯᱩᱨᱟᱹ, ᱢᱟᱱᱮ ᱪᱮᱫ ᱠᱚ ᱞᱟᱹᱭᱟ, ᱟᱵᱚ ᱥᱩᱯᱨᱤᱢ ᱠᱳᱨᱴ, ᱢᱟᱱᱮ ᱥᱨᱮᱥᱴᱷᱚ A to Z ᱨᱮᱱᱟᱜ ᱡᱟᱦᱟᱸ ᱥᱟᱹᱜᱟᱹᱭ ᱠᱟᱱᱟ, ᱚᱱᱟ ᱡᱤᱱᱤᱥ ᱡᱩᱫᱤ ᱟᱵᱚ ᱵᱚᱱ ᱠᱮᱴᱮᱡᱟ, ᱛᱟᱦᱚᱞᱮ ᱠᱷᱟᱱ ᱫᱚ ᱢᱤᱫᱴᱟᱝ ᱵᱟᱵᱮᱨ ᱨᱮ, ᱢᱤᱫᱴᱟᱝ ᱵᱟᱨᱟᱦᱤ ᱛᱮ ᱫᱷᱟᱹᱨᱛᱤ ᱡᱟᱠᱟᱛ ᱢᱟᱱᱣᱟ ᱡᱩᱫᱤ ᱵᱚᱱ ᱛᱚᱞᱚᱜᱼᱟ, ᱫᱤᱥᱚᱢ ᱡᱟᱠᱟᱛ, ᱛᱟᱦᱚᱞᱮ ᱠᱷᱟᱱ ᱫᱚᱵᱚᱱ ᱡᱩᱢᱤᱫ ᱮᱱᱟ᱾ ᱟᱨ ᱡᱷᱚᱛᱚ ᱠᱤᱪᱷᱩ ᱡᱟᱦᱟᱸ ᱟᱹᱨᱤ, ᱢᱤᱫᱴᱟᱝ ᱜᱮ ᱚᱱᱟ ᱟᱹᱨᱤ ᱛᱟᱦᱮᱱᱟ, ᱡᱟᱦᱟᱸ ᱫᱚ ᱚᱱᱟ ᱯᱨᱩᱯᱷ ᱠᱮ ᱥᱟᱛ ᱯᱨᱚᱢᱟᱱ ᱠᱟᱛᱮ, ᱨᱤᱥᱟᱨᱪ ᱠᱟᱛᱮ ᱡᱟᱦᱟᱸ ᱵᱚᱱ ᱚᱞ ᱟᱠᱟᱫ, ᱛᱟᱦᱚᱞᱮ ᱚᱱᱟ ᱡᱚᱠᱷᱚᱱ ᱯᱨᱚᱛᱛᱮᱠᱴᱤ ᱢᱟᱹᱡᱷᱤ ᱠᱚ ᱢᱟᱱᱟᱣᱟ, ᱯᱨᱚᱛᱛᱮᱠᱴᱤ ᱨᱟᱭᱨᱤᱛ ᱟᱹᱨᱤᱪᱟᱹᱞᱤ ᱢᱤᱫ ᱛᱮ ᱪᱟᱞᱟᱜᱼᱟ, ᱯᱨᱚᱛᱛᱮᱠᱴᱤ ᱯᱚᱨᱚᱵᱽ ᱠᱚ, ᱯᱨᱚᱛᱛᱮᱠᱴᱤ ᱡᱟᱦᱟᱸ ᱠᱤᱪᱷᱩ ᱢᱮᱱᱟᱜ ᱛᱟᱵᱚᱱᱟ, ᱟᱵᱚ ᱫᱚ ᱡᱩᱢᱤᱫ ᱫᱚ ᱚᱱᱟ ᱛᱮᱜᱮ ᱵᱚᱱ ᱡᱩᱢᱤᱫᱚᱜᱼᱟ᱾ ᱛᱚ ᱚᱱᱟ ᱢᱟᱹᱡᱷᱤ ᱯᱟᱨᱜᱟᱱᱟ ᱥᱤᱥᱴᱮᱢ ᱛᱮᱜᱮ ᱛᱚ ᱵᱚᱱ ᱡᱩᱢᱤᱫᱚᱜᱼᱟ᱾ ᱦᱮᱸ᱾ ᱱᱚᱣᱟ ᱠᱷᱚᱱᱟᱜ ᱵᱷᱮᱜᱟᱨ ᱥᱤᱥᱴᱮᱢ ᱫᱚ ᱟᱫᱚ ᱪᱮᱫ ᱦᱚᱸ ᱵᱟᱭ ᱡᱩᱢᱤᱫ ᱫᱟᱲᱮᱭᱟᱵᱚᱱᱟ, ᱡᱟᱦᱟᱸ ᱢᱟᱹᱱᱢᱤ ᱛᱮ ᱛᱮᱭᱟᱨ ᱡᱤᱱᱤᱥ ᱛᱮᱫᱚ ᱵᱟᱵᱚᱱ ᱡᱩᱢᱤᱫ ᱫᱟᱲᱮᱭᱟᱜᱼᱟ᱾ ᱵᱟᱝ᱾ ᱮᱠᱪᱩᱭᱮᱞᱤ ᱡᱟᱦᱟᱸ ᱵᱚᱸᱜᱟ ᱵᱩᱨᱩᱣᱟᱜ ᱮᱢ ᱪᱟᱞ ᱰᱟᱦᱟᱨ ᱛᱮᱜᱮ ᱵᱚᱱ ᱡᱩᱢᱤᱫ ᱫᱟᱲᱮᱭᱟᱜᱼᱟ᱾ ᱡᱮᱞᱮᱠᱟ ᱥᱤᱧ ᱪᱟᱸᱫᱳ ᱴᱷᱮᱱ ᱵᱚᱱ ᱡᱩᱢᱤᱫᱚᱜ ᱠᱟᱱᱟ, ᱱᱚᱣᱟ ᱫᱷᱟᱹᱨᱛᱤ ᱴᱷᱮᱱ ᱵᱚᱱ ᱡᱩᱢᱤᱫᱚᱜ ᱠᱟᱱᱟ, ᱫᱟᱜ ᱴᱷᱮᱱ ᱵᱚᱱ ᱡᱩᱢᱤᱫᱚᱜ ᱠᱟᱱᱟ, ᱥᱮᱸᱜᱮᱞ ᱴᱷᱮᱱ ᱵᱚᱱ ᱡᱩᱢᱤᱫᱚᱜ ᱠᱟᱱᱟ, ᱚᱠᱚᱭ ᱵᱟᱵᱚᱱ ᱚᱥᱤᱠᱟᱹᱨ ᱫᱟᱲᱮᱭᱟᱜ ᱠᱟᱱᱟ᱾ ᱚᱱᱟ ᱫᱚ ᱢᱟᱹᱱᱢᱤ ᱵᱮᱱᱟᱣ ᱡᱤᱱᱤᱥ ᱫᱚ ᱵᱟᱝ ᱠᱟᱱᱟ᱾ ᱚᱱᱟ ᱫᱚ ᱥᱨᱤᱥᱴᱤᱠᱚᱨᱛᱟ, ᱢᱟᱱᱮ ᱡᱟᱦᱟᱸ ᱫᱚ ᱢᱟᱹᱱᱢᱤ ᱵᱟᱠᱚ ᱵᱮᱱᱟᱣ ᱟᱠᱟᱫᱟ, ᱚᱱᱟ ᱡᱤᱱᱤᱥ ᱛᱮ ᱟᱵᱚ ᱵᱚᱱ ᱡᱩᱢᱤᱫ ᱫᱟᱲᱮᱭᱟᱜᱼᱟ᱾ ᱢᱟᱹᱱᱢᱤᱭᱟᱜ ᱛᱮᱭᱟᱨ ᱡᱤᱱᱤᱥ ᱛᱮᱫᱚ ᱵᱟᱵᱚᱱ ᱡᱩᱢᱤᱫ ᱫᱟᱲᱮᱭᱟᱜᱼᱟ ᱛᱤᱥ ᱨᱮᱦᱚᱸ᱾ ᱦᱳᱭ ᱜᱚᱝᱠᱮ, ᱚᱱᱟᱜᱮ ᱠᱟᱛᱷᱟ ᱫᱚ᱾ ᱴᱷᱤᱠ᱾ ᱦᱳᱭ᱾ ᱛᱟᱦᱚᱞᱮ ᱚᱱᱟᱜᱮ ᱟᱫᱚ ᱫᱟᱠᱟ ᱠᱚᱫᱚ ᱡᱚᱢ ᱦᱩᱭᱩᱜᱼᱟ, ᱵᱩᱡᱷᱟᱹᱣ ᱠᱮᱫᱟ ᱵᱮᱱ? ᱦᱳᱭ, ᱟᱹᱰᱤ ᱜᱮᱞᱟᱝ ᱨᱚᱯᱚᱲᱮᱱᱟ ᱡᱮ᱾ ᱦᱮᱸ ᱛᱚ᱾ ᱟᱫᱚ ᱜᱚᱝᱠᱮ, ᱱᱚᱣᱟ ᱛᱟᱦᱚᱞᱮ ᱠᱚᱫᱚ ᱚᱱᱟ ᱤᱭᱟᱹ, ᱪᱮᱫ ᱠᱚ ᱢᱮᱱᱟ, ᱱᱚᱣᱟ ᱤᱭᱟᱹ ᱨᱮ, ᱤᱭᱩᱴᱩᱵᱽ ᱨᱮᱞᱤᱧ ᱟᱯᱞᱳᱰ ᱫᱟᱲᱮᱭᱟᱜᱼᱟ ᱛᱚ ᱱᱤᱭᱟᱹ? ᱡᱟᱦᱟᱸ ᱠᱚᱞᱟᱝ ᱜᱟᱞᱢᱟᱨᱟᱣᱮᱱ? ᱦᱮᱸ, ᱧᱮᱞ ᱵᱤᱱ, ᱟᱨ ᱱᱚᱣᱟ ᱫᱚ ᱟᱨ ᱱᱚᱝᱠᱟᱱᱟᱜ ᱯᱟᱨᱥᱚᱱᱟᱞ ᱠᱟᱛᱷᱟ ᱫᱚ ᱵᱟᱞᱟᱝ ᱨᱚᱯᱚᱲ ᱠᱟᱱᱟ ᱛᱚ᱾ ᱦᱮᱸ ᱛᱚ᱾ ᱛᱚ ᱟᱯᱞᱳᱰ ᱫᱚ ᱚᱥᱩᱵᱤᱫᱷᱟ ᱫᱚ ᱵᱟᱹᱱᱩᱜᱼᱟ ᱛᱚ᱾ ᱟᱫᱚ ᱟᱵᱮᱱ ᱪᱮᱫ ᱵᱮᱱ ᱢᱮᱱ ᱮᱫᱟ ᱟᱫᱚ? ᱵᱟᱝ, ᱟᱫᱚ ᱱᱚᱣᱟ ᱫᱚ ᱡᱮᱦᱮᱛᱩ ᱚᱠᱚᱭ ᱥᱚᱝᱜᱚᱴᱷᱚᱱ ᱥᱮ ᱚᱠᱚᱭ ᱫᱷᱚᱨᱚᱢ ᱵᱤᱨᱩᱫᱽ ᱨᱮ ᱚᱱᱠᱟᱱᱟᱜ ᱠᱟᱛᱷᱟ ᱫᱚ ᱵᱟᱝ ᱠᱟᱱᱟ, ᱡᱟᱦᱟᱸ ᱫᱚ ᱥᱚᱴᱷᱤᱠ ᱡᱤᱱᱤᱥ ᱥᱟᱵ ᱨᱟᱠᱟᱵ, ᱡᱮ ᱩᱱᱤ ᱚᱯᱚᱢᱟᱱ ᱚᱱᱠᱟᱱ ᱠᱟᱛᱷᱟ ᱫᱚ ᱵᱟᱞᱟᱝ ᱨᱚᱯᱚᱲ ᱠᱟᱱᱟ ᱛᱚ, ᱟᱨ ᱦᱮᱸ ᱛᱚ᱾ ᱟᱨ ᱚᱱᱠᱟᱱ ᱯᱟᱨᱥᱚᱱᱟᱞ ᱦᱚᱸ ᱵᱟᱞᱟᱝ ᱨᱚᱯᱚᱲ ᱠᱟᱱᱟ, ᱡᱟᱦᱟᱸ ᱫᱚ ᱥᱚᱢᱟᱡᱽ ᱨᱮᱱᱟᱜ, ᱡᱟᱹᱛᱤ ᱨᱮᱱᱟᱜ᱾ ᱯᱟᱨᱥᱚᱱᱟᱞ ᱫᱚ ᱢᱤᱫ ᱦᱚᱲ ᱜᱮᱞᱟᱝ ᱨᱚᱯᱚᱲ ᱠᱟᱱᱟ, ᱩᱱᱤ ᱨᱚᱵᱤᱱ ᱦᱮᱢᱵᱨᱚᱢ᱾ ᱦᱮᱸ᱾ ᱟᱫᱚ ᱜᱚᱝᱠᱮ, ᱩᱱᱤ ᱢᱟ ᱟᱭᱢᱟ ᱨᱚᱯᱚᱲ ᱦᱩᱭ ᱠᱟᱱᱟ ᱩᱱᱤ ᱥᱟᱞᱟᱜ, ᱳᱯᱮᱱ ᱤᱭᱟᱹ ᱨᱮ ᱦᱮᱡ ᱮ ᱞᱟᱹᱭ ᱠᱟᱜᱼᱟ, ᱟᱯᱮ ᱛᱤᱥᱮ ᱦᱤᱡᱩᱜ ᱠᱟᱱᱟ, ᱚᱱᱟᱜᱮ ᱥᱚᱢᱚᱭᱚᱜ ᱠᱟᱱᱟ᱾ ᱛᱚ ᱦᱮᱡ ᱞᱮᱱᱠᱷᱟᱱ ᱵᱷᱟᱜᱮᱜᱼᱟ, ᱩᱱᱤ ᱥᱟᱞᱟᱜ ᱨᱚᱯᱚᱲ ᱟᱨᱦᱚᱸ ᱤᱭᱟᱹᱜᱼᱟ, ᱠᱟᱨᱚᱱ ᱟᱡ ᱡᱟᱦᱟᱸ ᱠᱟᱛᱷᱟᱭ ᱞᱟᱹᱭ ᱟᱠᱟᱫᱼᱟ ᱥᱮ, ᱟᱹᱰᱤ ᱢᱤᱫᱴᱟᱝ ᱵᱷᱚᱭᱚᱝᱠᱚᱨ ᱠᱟᱛᱷᱟᱭ ᱟᱛᱨᱮ ᱟᱠᱟᱫᱼᱟ, ᱥᱚᱢᱟᱡᱽ ᱞᱟᱹᱜᱤᱫ ᱫᱚ ᱵᱷᱚᱭᱚᱝᱠᱚᱨ ᱜᱮ᱾ ᱠᱟᱨᱚᱱ ᱢᱟᱹᱱᱢᱤ ᱡᱟᱦᱟᱸ ᱵᱤᱜᱽᱜᱟᱱᱟᱜ ᱡᱟᱦᱟᱸ ᱩᱭᱦᱟᱹᱨ ᱛᱮ ᱟᱡ ᱮ ᱠᱟᱛᱷᱟ ᱨᱚᱲ ᱠᱟᱱᱟᱭ, ᱥᱟᱶᱛᱮ ᱟᱵᱚᱣᱟᱜ ᱡᱟᱹᱛᱤ, ᱫᱷᱚᱨᱚᱢ, ᱵᱚᱸᱜᱟ ᱵᱩᱨᱩ ᱤᱫᱤ ᱪᱮᱛᱟᱱ ᱨᱮ ᱡᱷᱚᱛᱚ ᱠᱤᱪᱷᱩ ᱨᱮ, ᱢᱟᱱᱮ, ᱠᱚᱞᱥᱟ ᱢᱟ ᱞᱚᱴᱚᱢᱮᱫ ᱞᱮᱠᱟᱱᱟᱜ ᱠᱟᱛᱷᱟᱭ ᱨᱚᱲ ᱟᱠᱟᱫᱼᱟᱭ᱾ ᱱᱚᱣᱟ ᱠᱚᱫᱚ ᱟᱭᱟᱜ ᱩᱪᱤᱛ ᱵᱟᱝ ᱠᱟᱱ ᱛᱟᱭᱟ, ᱟᱨ ᱱᱚᱣᱟ ᱫᱚ ᱥᱚᱝᱵᱤᱫᱷᱟᱱ ᱦᱚᱸ ᱨᱟᱭᱤᱴ ᱵᱟᱭ ᱮᱢ ᱠᱟᱣᱫᱮᱭᱟ᱾ ᱠᱟᱨᱚᱱ ᱱᱚᱣᱟ ᱫᱚ ᱱᱚᱣᱟ ᱢᱤᱫᱴᱟᱝ ᱡᱟᱹᱛᱤ ᱫᱷᱚᱨᱚᱢ ᱪᱮᱛᱟᱱ ᱟᱢ ᱱᱚᱣᱟ ᱞᱮᱵᱮᱫ ᱞᱚᱸᱰᱚ ᱞᱮᱠᱟ ᱥᱮ ᱱᱚᱣᱟ ᱡᱟᱦᱟᱸ ᱠᱚ ᱞᱟᱹᱭᱟ, ᱛᱷᱟᱹᱭᱟᱹ ᱜᱤᱰᱤ ᱞᱮᱠᱟᱱᱟᱜ ᱠᱟᱛᱷᱟ ᱨᱚᱲ ᱨᱮᱱᱟᱜ ᱚᱫᱷᱤᱠᱟᱨ ᱫᱚ ᱥᱚᱝᱵᱤᱫᱷᱟᱱ ᱦᱚᱸ ᱵᱟᱭ ᱮᱢ ᱟᱠᱟᱫ ᱢᱮᱭᱟ᱾ ᱟᱢ ᱥᱟᱭᱮᱱᱥ ᱞᱮᱠᱟᱛᱮ ᱵᱟᱧᱪᱟᱣ ᱥᱟᱱᱟᱭᱮᱫ ᱢᱮ, ᱵᱟᱧᱪᱟᱜ ᱢᱮ᱾ ᱱᱩᱭ ᱫᱷᱟᱨᱢᱤᱠ ᱞᱮᱠᱟᱛᱮ ᱵᱟᱧᱪᱟᱣ ᱥᱟᱱᱟᱭᱮ ᱠᱟᱱᱟ, ᱵᱟᱧᱪᱟᱣ ᱦᱚᱪᱚᱣᱟᱭ ᱢᱮ᱾ ᱟᱢ ᱚᱱᱟ ᱯᱟᱠᱷᱟᱱᱰᱤ ᱯᱷᱟᱠᱷᱟᱱᱰᱤ ᱦᱟᱱᱟ ᱱᱤᱭᱟᱹ ᱢᱤᱫᱴᱟᱝ ᱵᱟᱡᱮ ᱠᱚᱢᱮᱱᱴ ᱨᱤᱱᱤᱡ ᱟᱢ ᱱᱚᱣᱟ ᱫᱚ ᱥᱚᱝᱵᱤᱫᱷᱟᱱ ᱨᱟᱭᱤᱴ ᱮ ᱮᱢ ᱠᱟᱜ ᱢᱮᱭᱟ ᱠᱤ? ᱵᱟᱭ ᱮᱢ ᱠᱟᱜ ᱢᱮᱭᱟ᱾ ᱵᱟᱝ᱾ ᱛᱚᱵᱮ ᱵᱮᱠᱛᱤᱜᱚᱛᱚ ᱥᱟᱫᱷᱤᱱᱚᱛᱟ ᱫᱚ ᱪᱮᱛᱟᱱ ᱨᱮ ᱦᱚᱥᱛᱚᱠᱷᱮᱯ ᱨᱮᱱᱟᱜ ᱫᱚ ᱟᱢ ᱫᱚ ᱪᱮᱫ ᱮᱢ ᱪᱟᱜ ᱠᱟᱱᱟ? ᱟᱢ ᱱᱤᱭᱟᱹ ᱟᱢᱟᱜ ᱯᱨᱚᱪᱟᱨ ᱫᱟᱲᱮᱭᱟᱜᱼᱟ, ᱯᱟᱥᱱᱟᱣ ᱫᱟᱲᱮᱭᱟᱜ ᱟᱢ, ᱥᱟᱭᱮᱱᱥ ᱴᱮᱢᱯᱟᱨᱢᱮᱱᱴ᱾ ᱟᱢ ᱦᱚᱲᱮᱢ ᱵᱩᱡᱷᱟᱹᱣ ᱫᱟᱲᱮᱭᱟᱠᱚᱣᱟ ᱡᱮ ᱵᱟᱝ, ᱱᱚᱣᱟ ᱫᱚ ᱱᱚᱜᱼᱚᱭ ᱱᱚᱝᱠᱟ ᱠᱟᱛᱮ ᱴᱷᱤᱠ ᱜᱮᱭᱟ, ᱠᱤᱱᱛᱩ ᱮᱴᱟᱜ ᱦᱚᱲ ᱵᱟᱹᱲᱤᱡ ᱞᱟᱹᱭ ᱠᱟᱛᱮ ᱟᱢᱮᱢ ᱥᱚᱨᱮᱥᱮᱢ ᱞᱟᱹᱭᱚᱜᱼᱟ, ᱱᱚᱣᱟ ᱛᱚ ᱟᱨ ᱥᱚᱝᱵᱤᱫᱷᱟᱱ ᱨᱟᱭᱤᱴ ᱵᱟᱭ ᱮᱢ ᱠᱟᱜ ᱢᱮᱭᱟ᱾ ᱟᱢ ᱡᱩᱫᱤ ᱚᱱᱟ ᱵᱟᱹᱲᱤᱡ ᱮᱢ ᱞᱟᱹᱭᱮᱜᱼᱟ, ᱱᱚᱣᱟ ᱨᱮᱱᱟᱜ ᱯᱨᱩᱯᱷ ᱠᱮ ᱥᱟᱛ ᱯᱨᱚᱢᱟᱱ ᱩᱫᱩᱜ ᱦᱩᱭ ᱞᱟᱜᱟᱣ ᱟᱢᱟ᱾ ᱡᱮ ᱢᱤᱫ ᱦᱚᱲ ᱱᱚᱣᱟ ᱥᱟᱭᱠᱮᱞᱮ ᱠᱩᱢᱵᱽᱲᱩ ᱟᱠᱟᱫᱟᱭ, ᱛᱚ ᱦᱚᱸᱜᱼᱚᱭ ᱱᱚᱣᱟ ᱥᱟᱭᱠᱮᱞᱮ ᱠᱩᱢᱵᱽᱲᱩ ᱟᱠᱟᱫᱟᱭ, ᱱᱩᱱ ᱛᱟᱹᱨᱤᱠᱷ ᱨᱮ ᱠᱩᱢᱵᱽᱲᱩ ᱟᱠᱟᱫᱟᱭ, ᱟᱨ ᱦᱚᱸᱜᱼᱚᱭ ᱤᱧ ᱧᱟᱢ ᱟᱠᱟᱫᱮ ᱠᱷᱟᱹᱛᱤᱨ ᱯᱨᱩᱯᱷ ᱠᱮ ᱥᱟᱛ ᱡᱷᱚᱛᱚ ᱠᱤᱪᱷᱩ A to Z ᱯᱨᱚᱢᱟᱱ ᱢᱮᱱᱟᱜ ᱠᱷᱟᱹᱛᱤᱨ ᱤᱧ ᱱᱩᱭ ᱠᱩᱢᱵᱽᱲᱩᱧ ᱫᱳᱥᱮ ᱠᱟᱱᱟ᱾ ᱛᱚ ᱟᱢ ᱢᱤᱫ ᱦᱚᱲ ᱥᱩᱫᱷᱩ ᱟᱣᱩᱴ ᱨᱮᱢ ᱞᱟᱹᱭ ᱵᱟᱲᱟᱭᱟ, ᱦᱟᱹᱱᱤ ᱫᱚ ᱠᱩᱢᱵᱽᱲᱩ ᱜᱮᱭᱟᱭ, ᱩᱢᱩᱠ ᱜᱮᱭᱟᱭ, ᱰᱷᱮᱠ ᱜᱮᱭᱟᱭ, ᱜᱚᱴᱟᱢ ᱞᱟᱹᱭ ᱵᱟᱲᱟᱭᱟ, ᱟᱨ ᱱᱚᱣᱟ ᱨᱮᱱᱟᱜ ᱯᱨᱚᱢᱟᱱ ᱥᱮ ᱯᱨᱩᱯᱷ ᱠᱮ ᱥᱟᱛ ᱱᱚᱣᱟ ᱫᱚ ᱟᱢ ᱵᱟᱢ ᱮᱢ ᱫᱟᱲᱮᱭᱟᱜᱼᱟ, ᱛᱟᱦᱚᱞᱮ ᱠᱷᱟᱱ ᱫᱚ ᱟᱢ ᱠᱩᱢᱵᱽᱲᱩ, ᱱᱚᱣᱟ ᱫᱚ ᱡᱟᱦᱟᱸᱭ ᱠᱩᱢᱵᱽᱲᱩ ᱢᱮᱛᱟᱭ ᱠᱟᱱ ᱫᱚ, ᱱᱩᱭ ᱟᱢᱮ ᱟᱲᱟᱜ ᱠᱟᱢᱟᱭ? ᱵᱟᱝ᱾ ᱛᱟᱦᱚᱞᱮ ᱛᱚ ᱱᱩᱭᱟᱜ ᱛᱚ ᱨᱟᱭᱤᱴ ᱢᱮᱱᱟᱜ ᱛᱟᱭᱟ᱾ ᱟᱢ ᱥᱩᱫᱷᱩ ᱥᱩᱫᱷᱩ ᱟᱢ ᱠᱩᱢᱵᱽᱲᱩ ᱢᱮᱱ ᱚᱫᱷᱤᱠᱟᱨ ᱫᱚ ᱟᱢ ᱫᱚ ᱡᱮᱦᱮᱛᱩ ᱟᱢᱟᱜ ᱨᱟᱭᱤᱴ ᱵᱟᱹᱱᱩᱜᱼᱟ, ᱛᱟᱦᱚᱞᱮ ᱟᱢ ᱪᱮᱫᱟᱜ ᱚᱱᱟ ᱱᱤᱭᱮᱢ ᱨᱚᱲ ᱠᱟᱱᱟ, ᱦᱮᱸ ᱥᱮ? ᱛᱚ ᱚᱱᱠᱟᱱᱟᱜ ᱠᱟᱛᱷᱟ ᱠᱟᱱᱟ ᱜᱚᱝᱠᱮ, ᱡᱮ ᱥᱚᱢᱟᱡᱽ ᱵᱤᱨᱩᱫᱽ ᱨᱮ ᱡᱟᱦᱟᱸ ᱠᱟᱛᱷᱟ ᱠᱚ ᱨᱚᱲᱮᱫᱼᱟ, ᱤᱧ ᱥᱟᱭᱮᱱᱥ ᱴᱮᱢᱯᱟᱨᱢᱮᱱᱴ ᱯᱨᱚᱪᱟᱨ ᱢᱮ, ᱯᱟᱥᱱᱟᱣ ᱢᱮ, ᱠᱳᱭ ᱢᱟᱱᱟ ᱵᱟᱹᱱᱩᱜ᱾ ᱠᱤᱱᱛᱩ ᱟᱢ ᱡᱟᱹᱛᱤ ᱫᱷᱚᱨᱚᱢ ᱵᱤᱨᱩᱫᱽ ᱨᱮ ᱠᱟᱛᱷᱟᱢ ᱨᱚᱲᱟ, ᱱᱚᱣᱟ ᱫᱚ ᱡᱟᱹᱛᱤ ᱫᱷᱚᱨᱚᱢ ᱨᱮᱱ ᱦᱚᱲ ᱠᱚ ᱟᱲᱟᱜ ᱢᱮᱭᱟ? ᱯᱨᱚᱢᱟᱱ ᱮᱢ ᱞᱟᱜᱟᱣ ᱟᱢᱟ, ᱦᱮᱸᱥᱮ? ᱟᱫᱚ ᱱᱚᱣᱟ ᱜᱮ ᱱᱤᱭᱟᱹ ᱯᱟᱨᱥᱚᱱᱟᱞ ᱵᱷᱟᱵ ᱛᱮᱫᱚ ᱨᱚᱯᱚᱲ ᱦᱩᱭ ᱠᱟᱱᱟ ᱩᱱᱤ ᱴᱷᱮᱱ᱾ ᱛᱚ ᱪᱮᱫ ᱞᱮᱠᱟ ᱟᱭᱟᱜ ᱠᱟᱛᱷᱟ ᱞᱮᱠᱟ ᱛᱮᱫᱚ ᱥᱟᱹᱨᱤᱜᱮ ᱟᱡ ᱫᱚ ᱠᱟᱛᱷᱟ ᱠᱚ ᱞᱟᱹᱭᱟ, ᱢᱟᱱᱮ ᱢᱤᱫ ᱴᱷᱤᱴᱲᱟᱹᱜ ᱫᱟᱜ ᱮ ᱟᱬᱜᱚ ᱟᱠᱟᱱᱟᱭ, ᱢᱚᱱᱮᱭᱟ ᱜᱚᱴᱟ ᱥᱟᱜᱚᱨ ᱨᱮᱱᱟᱜ ᱫᱟᱜ ᱤᱧ ᱛᱩᱱᱩᱢ ᱛᱤᱭᱳᱜ ᱟᱠᱟᱫᱼᱟ᱾ ᱩᱱᱤᱭᱟᱜ ᱩᱭᱦᱟᱹᱨ ᱞᱮᱠᱟ ᱛᱮᱫᱚ ᱱᱚᱣᱟ ᱜᱮ, ᱠᱚᱛᱚᱠ ᱜᱩᱞᱳ ᱵᱳᱭ ᱯᱟᱲᱦᱟᱣ ᱠᱟᱛᱮ ᱟᱡ ᱢᱚᱱᱮᱭᱟ ᱫᱷᱟᱹᱨᱛᱤ ᱨᱮᱱᱟᱜ ᱥᱟᱱᱟᱢᱟᱜ ᱡᱷᱚᱛᱚ ᱠᱤᱪᱷᱩ ᱱᱚᱞᱮᱡᱽ ᱤᱧ ᱴᱷᱮᱱ ᱤᱧᱟᱹᱜ ᱵᱚᱦᱚᱜ ᱨᱮ ᱟᱨᱡᱟᱣ ᱠᱟᱱᱟ᱾ ᱚᱱᱠᱟᱱᱟᱜ ᱠᱟᱛᱷᱟ ᱫᱚ ᱵᱟᱝ ᱠᱟᱱᱟ᱾ ᱡᱷᱚᱛᱚ ᱥᱮᱫ ᱛᱮᱜᱮ ᱢᱤᱫᱴᱟᱝ, ᱡᱷᱚᱛᱚ ᱨᱮᱜᱮ ᱥᱟᱭᱮᱱᱥ ᱢᱮᱱᱟᱜᱼᱟ, ᱡᱷᱚᱛᱚ ᱨᱮᱜᱮ ᱵᱤᱜᱽᱜᱟᱱᱤ ᱢᱮᱱᱟᱭᱟ᱾ ᱡᱟᱦᱟᱸ ᱨᱮ ᱢᱟᱱᱚᱵ ᱡᱟᱹᱛᱤ, ᱡᱤᱣᱤ ᱡᱟᱹᱛᱤ ᱱᱟᱯᱟᱭ ᱨᱮᱠᱚ ᱛᱟᱦᱮᱱᱟ, ᱱᱚᱣᱟ ᱫᱚ ᱱᱚᱰᱮ ᱜᱮᱛᱚ ᱵᱤᱜᱽᱜᱟᱱ ᱢᱮᱱᱟᱭᱟ᱾ ᱱᱚᱣᱟ ᱜᱮᱛᱚ ᱥᱟᱭᱮᱱᱥ ᱵᱤᱜᱽᱜᱟᱱ, ᱱᱚᱣᱟ ᱥᱳᱥᱟᱭᱴᱤ ᱵᱤᱜᱽᱜᱟᱱ, ᱢᱟᱱᱮ ᱥᱳᱥᱟᱞ ᱵᱤᱜᱽᱜᱟᱱ ᱠᱟᱱᱟ ᱥᱮ ᱵᱟᱝ ᱠᱟᱱᱟ? ᱱᱚᱣᱟ ᱡᱟᱦᱟᱸ ᱟᱵᱚᱣᱟᱜ ᱥᱚᱢᱟᱡᱽ ᱨᱮᱱᱟᱜ ᱟᱹᱨᱤ ᱞᱮᱠᱟᱛᱮ ᱟᱵᱚ ᱢᱚᱱᱮ ᱨᱮᱱᱟᱜ ᱦᱚᱸ ᱢᱤᱫᱴᱟᱝ ᱤᱱᱡᱚᱭ, ᱱᱚᱣᱟ ᱦᱚᱸᱛᱚ ᱢᱤᱫᱴᱟᱝ ᱵᱤᱜᱽᱜᱟᱱᱟᱜ ᱯᱟᱨᱴ ᱠᱟᱱᱟ᱾ ᱡᱮ ᱢᱤᱫᱴᱟᱝ ᱟᱵᱚ ᱧᱮᱞ ᱵᱚᱱ ᱮᱱᱮᱡ ᱟᱵᱚᱱ, ᱢᱤᱫᱴᱟᱝ ᱵᱟᱯᱞᱟ ᱨᱮ ᱪᱮᱫ ᱮᱱᱮᱡ ᱟᱵᱚᱱ, ᱦᱮᱸ ᱥᱮ? ᱮᱱᱮᱡ ᱨᱮᱦᱚᱸ ᱛᱚ ᱟᱹᱰᱤ ᱟᱭᱢᱟ ᱢᱤᱫᱴᱟᱝ ᱢᱚᱱᱮ ᱨᱟᱹᱥᱠᱟᱹᱜᱼᱟ᱾ ᱱᱚᱣᱟ ᱦᱚᱸᱛᱚ ᱢᱤᱫᱴᱟᱝ ᱢᱮᱰᱤᱥᱤᱱ ᱠᱟᱱᱟ᱾ ᱟᱵᱚ ᱵᱟᱦᱟ ᱨᱮ, ᱠᱟᱨᱟᱢ ᱨᱮ ᱚᱱᱮ ᱵᱚᱱ ᱫᱚᱱᱟ, ᱨᱟᱹᱥᱠᱟᱹᱭᱟᱵᱚᱱ᱾ ᱱᱚᱣᱟ ᱨᱮᱦᱚᱸ ᱟᱵᱚᱣᱟᱜ ᱡᱤᱣᱤ ᱡᱟᱹᱛᱤ ᱞᱟᱹᱜᱤᱫ ᱢᱤᱫᱴᱟᱝ ᱯᱚᱡᱮᱴᱤᱵᱷ ᱠᱟᱱᱟ ᱥᱮ ᱵᱟᱝ? ᱠᱟᱨᱚᱱ ᱥᱩᱫᱷᱩ ᱢᱮᱰᱤᱥᱤᱱ ᱨᱟᱱ ᱡᱚᱢ ᱛᱮᱜᱮ ᱨᱩᱣᱟᱹ ᱦᱟᱹᱥᱩ ᱵᱮᱥᱚᱜᱼᱟ, ᱚᱱᱠᱟ ᱫᱚ ᱵᱟᱝ ᱛᱚ᱾ ᱨᱩᱣᱟᱹ ᱦᱟᱹᱥᱩ ᱞᱟᱹᱜᱤᱫ ᱛᱮᱫᱚ ᱨᱟᱱ ᱢᱮᱱᱟᱜᱼᱟ, ᱚᱱᱟ ᱡᱚᱢ ᱞᱮᱠᱷᱟᱱ ᱵᱚᱱ ᱵᱮᱥᱚᱜᱼᱟ᱾ ᱠᱤᱱᱛᱩ ᱢᱚᱱᱮ ᱵᱟᱹᱲᱤᱡ ᱞᱟᱹᱜᱤᱫ ᱛᱮᱫᱚ ᱪᱮᱫ ᱨᱟᱱ ᱢᱮᱱᱟᱜᱼᱟ? ᱚᱱᱟ ᱢᱚᱱᱮ ᱵᱟᱹᱲᱤᱡ ᱞᱮᱠᱟᱱᱟᱜ, ᱚᱱᱟ ᱢᱚᱱᱮ ᱵᱟᱹᱲᱤᱡ ᱞᱟᱹᱜᱤᱫ ᱛᱮᱦᱚᱸ ᱵᱮᱥᱚᱜ ᱨᱮᱱᱟᱜ ᱦᱚᱸ ᱢᱤᱫᱴᱟᱝ ᱨᱟᱱ ᱢᱮᱱᱟᱜᱼᱟ, ᱚᱱᱟ ᱫᱚ ᱮᱱᱮᱡ ᱥᱮᱨᱮᱧ ᱠᱚ ᱡᱟᱦᱟᱸ ᱠᱚ ᱢᱮᱱᱟᱜ ᱛᱟᱵᱚᱱᱟ, ᱠᱟᱞᱪᱟᱨ ᱠᱚ᱾ ᱛᱟᱦᱞᱮ ᱱᱚᱣᱟ ᱠᱚᱦᱚᱸ ᱢᱤᱫ ᱥᱮᱫ ᱛᱮᱫᱚ ᱟᱵᱚᱣᱟᱜ ᱡᱤᱣᱤ ᱡᱟᱹᱛᱤ ᱨᱮ ᱱᱟᱯᱟᱭ ᱞᱟᱹᱜᱤᱫ ᱛᱮᱜᱮ ᱱᱚᱣᱟ ᱟᱵᱚᱣᱟᱜ ᱵᱟᱦᱟ, ᱯᱚᱨᱚᱵᱽ, ᱠᱟᱨᱟᱢ, ᱳᱭ ᱫᱚᱝ ᱮᱱᱮᱡ, ᱞᱟᱜᱽᱲᱮ ᱮᱱᱮᱡ, ᱱᱚᱣᱟ ᱠᱚ ᱢᱤᱫᱴᱟᱝ ᱢᱮᱰᱤᱥᱤᱱ ᱠᱟᱱᱟ ᱟᱵᱚᱣᱟᱜ ᱡᱤᱣᱤ ᱡᱟᱹᱛᱤ ᱞᱟᱹᱜᱤᱫ᱾ ᱟᱫᱚ ᱱᱚᱣᱟ ᱨᱮᱱᱟᱜ ᱨᱤᱥᱟᱨᱪ ᱵᱟᱝ ᱠᱟᱛᱮ ᱟᱢ ᱞᱟᱹᱭᱟ, ᱚᱸᱰᱮ ᱫᱚ ᱵᱮᱠᱟᱨ ᱚᱱᱟ ᱴᱟᱢᱟᱠᱮ ᱜᱷᱩᱜᱩ ᱠᱟᱛᱮ ᱨᱩᱭᱮᱜᱼᱟ, ᱱᱚᱣᱟ ᱫᱚ ᱠᱳᱱᱳ, ᱚᱱᱟ ᱫᱚ ᱵᱮᱠᱟᱨ ᱵᱮᱠᱟᱨ᱾ ᱠᱟᱛᱷᱟ ᱠᱟᱱᱟ ᱥᱮ ᱵᱟᱝ? ᱦᱮᱸ? ᱞᱟᱹᱭᱫᱟᱹᱧ, ᱠᱟᱛᱷᱟ ᱠᱟᱱᱟ ᱥᱮ ᱵᱟᱝ ᱠᱟᱱᱟ? ᱞᱟᱹᱭ ᱢᱮ᱾ ᱦᱮᱸ, ᱚᱱᱟ ᱫᱚ ᱴᱷᱤᱠ ᱛᱚ᱾ ᱦᱮᱸ ᱛᱚ, ᱴᱷᱤᱠ ᱜᱮᱭᱟ ᱛᱟᱦᱚᱞᱮ, ᱟᱨᱚ ᱚᱱᱠᱟ ᱡᱩᱫᱤ ᱥᱚᱢᱚᱭ ᱞᱤᱧ ᱧᱟᱢᱟ, ᱟᱨ ᱛᱚᱠᱷᱚᱱ ᱞᱤᱧ ᱯᱷᱳᱱ ᱟᱵᱮᱱᱟ, ᱟᱨᱚ ᱡᱩᱫᱤ ᱥᱚᱢᱚᱭ ᱵᱮᱱ ᱛᱟᱦᱮᱱ ᱠᱷᱟᱱ ᱚᱱᱠᱟ ᱟᱨᱚ ᱜᱟᱞᱢᱟᱨᱟᱣ ᱦᱩᱭᱩᱜᱼᱟ ᱥᱮ ᱪᱮᱫ? ᱛᱚ ᱫᱟᱠᱟ ᱠᱚᱞᱤᱧ ᱡᱚᱢᱟ᱾ ᱟᱹᱰᱤ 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 ᱪᱮᱦᱨᱟ ᱵᱤᱪᱟᱹᱨ ᱛᱟᱵᱮᱱ, ᱢᱟᱱᱮ ᱵᱷᱟᱞᱮ ᱜᱮᱞᱤᱧ ᱵᱩᱡᱽ ᱠᱮᱫᱟ ᱜᱟᱞᱢᱟᱨᱟᱣ ᱠᱟᱛᱮᱫ᱾ ᱦᱳᱭ, ᱟᱹᱞᱤᱧ ᱦᱚᱸ ᱱᱚᱜᱼᱚᱭ ᱡᱮ ᱠᱟᱛᱷᱟ ᱵᱤᱱ, ᱠᱩᱠᱞᱤ ᱵᱤᱱ ᱫᱚᱦᱚᱭᱮᱫᱼᱟ, ᱦᱮᱸ ᱥᱮ, ᱢᱤᱫᱴᱟᱝ ᱢᱤᱫᱴᱟᱝ ᱡᱟᱦᱟᱱᱟᱜ ᱜᱮ ᱢᱚᱱᱮ ᱠᱷᱚᱱᱟᱜ ᱠᱩᱠᱞᱤ ᱛᱮᱭᱟᱨᱚᱜ ᱠᱟᱱᱟ, ᱚᱱᱟ ᱵᱤᱱ ᱫᱚᱦᱚᱭᱮᱫᱼᱟ, ᱚᱱᱟ ᱥᱟᱶᱛᱮ ᱟᱹᱵᱤᱱ ᱴᱷᱮᱱ ᱦᱚᱸ ᱡᱟ ᱫᱤᱥ ᱦᱩᱫᱤᱥ ᱢᱮᱱᱟᱜᱼᱟ, ᱚᱱᱟ ᱵᱤᱱ ᱮᱢᱟᱞᱤᱧ ᱠᱟᱱᱟ᱾ ᱱᱚᱜᱼᱚᱭ ᱡᱮ ᱵᱮᱥᱟᱜ ᱡᱤᱱᱤᱥ ᱫᱚ ᱟᱹᱞᱤᱧ ᱦᱚᱸᱞᱤᱧ ᱟᱯᱱᱟᱨᱟ ᱜᱚᱢᱠᱮ᱾ ᱟᱨ ᱱᱚᱣᱟ ᱞᱟᱹᱜᱤᱫ ᱜᱮ ᱟᱹᱞᱤᱧ ᱨᱚᱯᱚᱲ ᱥᱟᱱᱟ ᱞᱤᱧᱟ ᱚᱱᱠᱟᱱ ᱦᱚᱲ ᱠᱚ ᱥᱟᱞᱟᱜ, ᱡᱟᱦᱟᱸᱭ ᱫᱚ ᱢᱤᱫᱴᱟᱝ ᱥᱚᱴᱷᱤᱠ ᱡᱤᱱᱤᱥ ᱥᱮ ᱵᱮᱥ ᱡᱤᱱᱤᱥ ᱯᱨᱩᱯᱷ ᱯᱨᱚᱢᱟᱱ ᱠᱟᱛᱮᱫ, ᱢᱟᱱᱮ ᱤᱧᱤᱧ ᱞᱟᱹᱭᱫᱟ ᱢᱮᱱᱛᱮ ᱤᱧᱟᱹᱜ ᱠᱟᱛᱷᱟ ᱜᱮ ᱢᱟᱱᱟᱣ ᱦᱩᱭᱩᱜᱼᱟ, ᱚᱱᱟ ᱫᱚ ᱠᱟᱛᱷᱟ ᱫᱚ ᱵᱟᱝ ᱠᱟᱱᱟ᱾ ᱟᱢ ᱦᱚᱸ ᱡᱩᱫᱤ ᱟᱢ ᱴᱷᱮᱱ ᱟᱢᱟᱜ ᱠᱟᱛᱷᱟ ᱦᱚᱸ ᱡᱩᱫᱤ ᱥᱚᱴᱷᱤᱠ ᱢᱮᱱᱛᱮ ᱯᱨᱚᱢᱟᱱᱚᱜᱼᱟ, ᱤᱧ ᱢᱟᱱᱟᱣᱟᱹᱧ, ᱱᱚᱣᱟ ᱛᱮᱫᱚ ᱤᱧᱟᱹᱜ ᱵᱟᱹᱧ ᱦᱩᱰᱤᱧᱚᱜᱼᱟ, ᱵᱟᱹᱧ ᱪᱷᱳᱴᱳᱜᱼᱟ ᱟᱢ ᱴᱷᱮᱱ ᱫᱚ, ᱠᱟᱨᱚᱱ ᱤᱧᱟᱹᱜ ᱵᱮᱥ ᱡᱤᱱᱤᱥ ᱢᱟᱱᱟᱣ ᱜᱮ ᱤᱧᱟᱹᱜ ᱢᱟᱨᱟᱝ ᱢᱩᱞ ᱞᱚᱠᱠᱷᱚ ᱠᱟᱱ ᱛᱤᱧᱟᱹ᱾ ᱦᱮᱸ᱾ ᱵᱮᱥ ᱡᱤᱱᱤᱥ ᱯᱟᱸᱡᱟ ᱰᱟᱦᱟᱨ, ᱥᱚᱴᱷᱤᱠ ᱰᱟᱦᱟᱨ ᱯᱟᱸᱡᱟ ᱜᱮ ᱤᱧᱟᱹᱜ ᱞᱚᱠᱠᱷᱚ ᱠᱟᱱ ᱛᱤᱧᱟᱹ᱾ ᱦᱮᱸ᱾ ᱤᱧ ᱫᱚ ᱢᱟᱹᱱᱢᱤ ᱵᱤᱪᱟᱹᱨ ᱫᱚ ᱤᱧᱟᱹᱜ ᱞᱚᱠᱠᱷᱚ ᱫᱚ ᱵᱟᱝ ᱠᱟᱱ ᱛᱤᱧᱟᱹ᱾ ᱤᱧ ᱫᱚ ᱥᱚᱴᱷᱤᱠ ᱰᱟᱦᱟᱨ ᱤᱧᱟᱹᱜ ᱜᱮ, ᱚᱱᱟ ᱜᱮ ᱤᱧᱟᱹᱜ ᱢᱩᱞ ᱴᱟᱨᱜᱮᱴ ᱠᱟᱱ ᱛᱤᱧᱟᱹ᱾ ᱛᱟᱦᱚᱞᱮ ᱟᱢᱟᱜ ᱠᱟᱛᱷᱟ ᱛᱮ ᱚᱱᱟ ᱢᱩᱞ ᱰᱟᱦᱟᱨ ᱟᱢᱮᱢ ᱞᱟᱹᱭ ᱮᱫᱟ ᱢᱮᱱᱛᱮ ᱤᱧ ᱚᱥᱤᱠᱟᱹᱨᱟ, ᱱᱚᱣᱟ ᱫᱚ ᱤᱧᱟᱹᱜ ᱠᱷᱚᱛᱤ ᱠᱟᱱ ᱛᱤᱧᱟᱹ ᱥᱮ? ᱚᱱᱟ ᱡᱤᱱᱤᱥ ᱜᱮ ᱜᱚᱢᱠᱮ, ᱠᱤᱪᱷᱩ ᱠᱤᱪᱷᱩ ᱦᱚᱲ ᱪᱮᱛᱟᱱ ᱨᱮ ᱱᱚᱜᱼᱚ ᱱᱚᱣᱟ ᱠᱟᱛᱷᱟ ᱵᱟᱝᱠᱚ ᱤᱭᱟᱹ ᱫᱟᱲᱮᱭᱟᱜᱼᱟ, ᱵᱟᱝᱠᱚ ᱢᱟᱱᱮ ᱢᱟᱱᱟᱣ ᱫᱟᱲᱮᱭᱟᱜᱼᱟ ᱡᱮ ᱵᱟᱝ, ᱤᱧ ᱪᱮᱫ ᱜᱤᱧ ᱞᱟᱹᱭᱫᱟ ᱚᱱᱟ ᱜᱮ ᱥᱚᱴᱷᱤᱠ᱾ ᱱᱚᱣᱟ ᱦᱚᱸᱜᱼᱚ ᱱᱚᱝᱠᱟᱱ ᱦᱚᱲ ᱠᱚᱴᱷᱮᱱ ᱜᱮ ᱟᱫᱚ ᱚᱱᱠᱟᱱᱟᱜ ᱢᱚᱛ ᱵᱤᱨᱳᱫᱷᱤ ᱢᱟᱱᱮ ᱰᱤᱵᱮᱴ ᱥᱮ ᱢᱤᱫᱴᱟᱝ ᱢᱟᱱᱮ ᱠᱟᱛᱷᱟ ᱠᱚ ᱵᱟᱝ ᱡᱩᱛᱩᱜᱼᱟ᱾ ᱟᱫᱚ ᱢᱤᱫᱴᱟᱝ ᱟᱫᱚ ᱩᱱᱤ ᱢᱟ ᱟᱫᱚ ᱞᱟᱹᱭᱟ ᱤᱧ ᱜᱮ, ᱢᱟᱱᱮ ᱪᱮᱫ ᱤᱧ ᱞᱟᱹᱭᱟ, ᱟᱫᱚ ᱱᱩᱭ ᱥᱟᱞᱟᱜ ᱨᱚᱲ ᱟᱨ ᱢᱤᱫᱴᱟᱝ ᱨᱚᱦᱚᱲ ᱫᱟᱨᱮ ᱥᱟᱞᱟᱜ ᱨᱚᱲ ᱥᱚᱢᱟᱱ ᱠᱟᱱ ᱞᱮᱠᱟ ᱵᱩᱡᱷᱟᱹᱜᱼᱟ᱾ ᱥᱟᱹᱨᱤ ᱠᱟᱛᱷᱟ ᱠᱟᱱᱟ ᱱᱚᱣᱟ ᱫᱚ ᱮᱠᱫᱚᱢ᱾ ᱡᱟᱦᱟᱸ ᱫᱚ ᱢᱤᱫᱴᱟᱝ ᱦᱚᱲ ᱵᱩᱜᱤ ᱵᱟᱹᱲᱤᱡ ᱨᱚᱯᱚᱲ ᱠᱟᱱᱟ ᱵᱚᱱ ᱪᱮᱫ ᱞᱟᱹᱜᱤᱫ? ᱱᱚᱣᱟ ᱫᱚ ᱥᱟᱹᱜᱟᱹᱭ ᱛᱚᱯᱟᱜ ᱞᱟᱹᱜᱤᱫ ᱫᱚ ᱵᱟᱝ ᱛᱚ, ᱥᱟᱹᱜᱟᱹᱭ ᱡᱚᱲᱟᱣ ᱞᱟᱹᱜᱤᱫ᱾ ᱟᱞᱟᱝ ᱟᱹᱵᱤᱱ ᱫᱤᱥᱚᱢ ᱨᱮ ᱦᱚᱲ ᱵᱚᱱ ᱱᱤᱛᱚᱜ ᱯᱷᱳᱱ ᱛᱮᱵᱚᱱ ᱨᱚᱯᱚᱲ ᱠᱟᱱᱟ ᱪᱮᱫ ᱠᱷᱟᱹᱛᱤᱨ? ᱫᱮᱥ ᱫᱤᱥᱚᱢ ᱨᱮ ᱠᱷᱚᱵᱚᱨ ᱵᱚᱱ ᱦᱟᱛᱟᱣᱮᱫᱼᱟ ᱪᱮᱫ ᱠᱷᱟᱹᱛᱤᱨ? ᱥᱟᱹᱜᱟᱹᱭ ᱛᱚᱯᱟᱜ ᱞᱟᱹᱜᱤᱫ ᱫᱚ ᱵᱟᱝ, ᱥᱟᱹᱜᱟᱹᱭ ᱡᱚᱲᱟᱣ ᱞᱟᱹᱜᱤᱫ᱾ ᱛᱟᱦᱚᱞᱮ ᱥᱟᱹᱜᱟᱹᱭ ᱫᱚ ᱚᱠᱟ ᱰᱟᱦᱟᱨ ᱛᱮ ᱡᱚᱲᱟᱜᱼᱟ? ᱥᱚᱴᱷᱤᱠ ᱰᱟᱦᱟᱨ ᱛᱮᱢ ᱛᱟᱲᱟᱢ ᱞᱮᱱᱟ ᱛᱚ ᱥᱟᱹᱜᱟᱹᱭ ᱡᱚᱲᱟᱜᱼᱟ᱾ ᱦᱮᱸ᱾ ᱛᱚᱵᱮ ᱟᱫᱚ ᱨᱚᱝ ᱰᱟᱦᱟᱨ ᱛᱮᱢ ᱪᱟᱞᱟᱜᱼᱟ, ᱞᱟᱹᱭᱟ, "ᱵᱟᱹᱵᱩ ᱫᱮᱞᱟ ᱦᱤᱡᱩᱜ ᱯᱮ ᱤᱧᱟᱹᱜ ᱰᱟᱦᱟᱨ ᱛᱮ", ᱱᱚᱝᱠᱟ ᱛᱮᱜᱮ ᱥᱟᱹᱜᱟᱹᱭ ᱡᱚᱲᱟᱜᱼᱟ? ᱵᱟᱝ᱾ ᱛᱚᱵᱮ ᱚᱱᱟ ᱟᱢ ᱡᱚᱠᱷᱚᱱ ᱮᱴᱟᱜ ᱦᱚᱲᱟᱜ ᱫᱟᱲᱮᱢ ᱠᱷᱚᱡᱚᱜ ᱠᱟᱱᱟ, ᱛᱟᱦᱚᱞᱮ ᱠᱷᱟᱱ ᱫᱚ ᱩᱱᱤᱭᱟᱜ ᱠᱟᱛᱷᱟ, ᱟᱢᱟᱜ ᱠᱟᱛᱷᱟ ᱛᱮ ᱨᱚᱯᱚᱲ ᱠᱟᱛᱮ, ᱥᱟᱞᱟ ᱜᱚᱴᱟ ᱠᱟᱛᱮ, ᱟᱢ ᱩᱱᱤ ᱦᱚᱲ ᱟᱢ ᱵᱩᱡᱷᱟᱹᱣ ᱦᱚᱪᱚᱭᱮᱢ᱾ ᱪᱮᱫᱟᱜ ᱵᱟᱭ ᱵᱩᱡᱷᱟᱹᱣᱟ? ᱵᱩᱡᱷᱟᱹᱣ ᱦᱚᱪᱚᱭᱮᱢ᱾ ᱡᱩᱫᱤ ᱟᱢᱟᱜ ᱜᱮ ᱥᱟᱹᱨᱤᱭᱟ, ᱟᱢᱟᱜ ᱛᱮᱜᱮ ᱟᱯᱱᱟᱨᱟᱭ᱾ ᱠᱤᱱᱛᱩ ᱡᱟᱦᱟᱸ ᱛᱤᱱ ᱵᱷᱳᱨ ᱵᱟᱢ ᱵᱩᱡᱷᱟᱹᱣ ᱦᱚᱪᱚᱭᱮ ᱠᱟᱱᱟ ᱟᱨ ᱡᱳᱨ ᱢᱳᱨ ᱛᱮᱢ ᱟᱯᱱᱟᱨ ᱦᱚᱪᱚᱭᱟ, ᱱᱚᱣᱟ ᱫᱚ ᱟᱢᱟᱜ ᱠᱚᱨᱛᱚᱵᱵᱚ ᱵᱟᱝ ᱠᱟᱱ ᱛᱟᱢᱟ᱾ ᱛᱚ ᱩᱱᱤ ᱵᱩᱡᱷᱟᱹᱣ ᱦᱚᱪᱚᱭᱮᱢ, ᱵᱩᱡᱷᱟᱹᱣ ᱞᱟᱹᱜᱤᱫ ᱠᱷᱚᱡᱚᱜ ᱠᱟᱱᱟᱭ, ᱛᱚ ᱵᱩᱡᱷᱟᱹᱣ ᱠᱟᱛᱮ ᱡᱩᱫᱤ ᱵᱟᱭ ᱟᱯᱱᱟᱨᱟ, ᱛᱟᱦᱚᱞᱮ ᱚᱱᱟ ᱡᱤᱱᱤᱥ ᱫᱚᱢ ᱞᱟᱹᱭᱟ ᱡᱮ ᱵᱟᱝ, ᱱᱩᱭ ᱫᱚ, ᱠᱤᱱᱛᱩ ᱟᱭᱟᱜ ᱠᱩᱠᱞᱤ ᱨᱮᱱᱟᱜ ᱛᱮᱞᱟ ᱫᱚ ᱵᱟᱢ ᱮᱢᱟᱜᱼᱟ, ᱟᱨ ᱢᱟᱱᱮ ᱩᱭᱫᱟᱣᱩᱴ ᱨᱚᱝ ᱢᱮᱰᱤᱥᱤᱱ ᱮᱢ ᱮᱢᱟᱜᱼᱟ ᱟᱭᱟᱜ ᱠᱩᱠᱞᱤ ᱨᱮ, ᱱᱚᱣᱟ ᱛᱮᱫᱚ ᱟᱨ ᱩᱱᱤᱭᱟᱜ ᱨᱳᱜᱽ ᱵᱮᱥᱚᱜᱼᱟ ᱠᱤ? ᱵᱟᱝ᱾ ᱦᱚᱸᱜᱼᱚ ᱱᱟ ᱜᱮ ᱢᱩᱞ ᱯᱚᱭᱮᱱᱴ ᱠᱟᱱᱟ ᱜᱚᱝᱠᱮ᱾ ᱟᱫᱚ ᱩᱱᱤ ᱜᱚᱝᱠᱮ ᱴᱷᱮᱱ ᱫᱚ, ᱟᱫᱚ ᱟᱭᱟᱜ ᱵᱮᱠᱛᱤᱜᱚᱛᱚ ᱵᱷᱟᱵ ᱛᱮᱫᱚ ᱟᱭᱢᱟ ᱨᱚᱯᱚᱲ ᱦᱩᱭ ᱠᱟᱱᱟ᱾ ᱟᱫᱚ ᱡᱚᱠᱷᱚᱱ ᱱᱚᱣᱟ ᱠᱚᱨᱮᱱᱟᱜ ᱦᱚᱸᱜᱼᱚ ᱱᱚᱝᱠᱟ, ᱱᱚᱜᱼᱚᱭ ᱡᱮᱢᱚᱱ ᱢᱤᱫᱴᱟᱝ ᱥᱟᱱᱛᱤ ᱯᱨᱤᱭᱚ ᱵᱷᱟᱵᱛᱮ ᱟᱯᱚᱱ ᱢᱚᱱᱮ ᱠᱟᱛᱮ ᱨᱚᱯᱚᱲ ᱨᱮᱱᱟᱜ ᱦᱩᱫᱤᱥ ᱫᱚ ᱵᱟᱹᱱᱩᱜ ᱟᱱ ᱛᱟᱭᱟ᱾ ᱟᱡ ᱡᱟᱦᱟᱸ ᱠᱟᱛᱷᱟᱭ ᱞᱟᱹᱭᱟ, ᱢᱤᱫᱴᱟᱝ ᱠᱩᱠᱞᱤ ᱫᱚᱦᱚᱭᱟᱭ ᱢᱮᱥᱮ ᱜᱚᱝᱠᱮ, ᱟᱢ ᱟᱨ ᱩᱱᱤ ᱥᱟᱞᱟᱜ ᱮᱢ ᱨᱚᱯᱚᱲ ᱜᱮᱭᱟ ᱯᱟᱞᱮᱫ᱾ ᱦᱚᱭᱛᱚ ᱱᱤᱭᱟᱹ ᱠᱟᱛᱷᱟ ᱫᱚ ᱟᱞᱚᱢ ᱟᱲᱟᱜᱟ, ᱦᱚᱸᱜᱼᱚᱭ ᱱᱤᱛᱚᱜ ᱡᱟᱦᱟᱸ ᱞᱟᱝ ᱨᱚᱯᱚᱲ ᱠᱟᱱᱟ᱾ ᱠᱟᱨᱚᱱ ᱱᱚᱣᱟ ᱫᱚ ᱢᱤᱫᱴᱟᱝ ᱡᱮᱦᱮᱛᱩ ᱩᱱᱤᱭᱟᱜ ᱤᱭᱟᱹ ᱠᱟᱱᱟ ᱛᱚ, ᱢᱟᱱᱮ ᱪᱮᱫ ᱤᱧ ᱞᱟᱹᱭᱟ, ᱩᱱᱤᱭᱟᱜ ᱵᱮᱠᱛᱤᱜᱚᱛᱚ ᱢᱮᱴᱟᱨ ᱵᱟᱠᱷᱟᱱ ᱞᱟᱹᱭᱟ ᱤᱧ ᱟᱹᱰᱤ ᱵᱷᱟᱵ ᱛᱮ᱾ ᱟᱢ ᱠᱩᱠᱞᱤ ᱫᱚᱦᱚᱭᱮᱢ ᱥᱮ ᱜᱚᱝᱠᱮ, ᱢᱤᱫᱴᱟᱝ ᱯᱚᱭᱮᱱᱴ ᱟᱛᱮ ᱥᱮ, ᱱᱚᱜᱼᱚᱭ ᱡᱮ ᱢᱤᱫᱴᱟᱝ ᱯᱚᱭᱮᱱᱴ ᱫᱚᱦᱚᱭᱮᱢ ᱡᱮ ᱛᱮᱦᱮᱧ ᱡᱟᱦᱟᱸ ᱟᱵᱚᱣᱟᱜ ᱱᱚᱣᱟ ᱥᱟᱭᱮᱱᱴᱤᱥᱴ, ᱡᱟᱦᱟᱸ ᱡᱩᱠᱛᱤᱵᱟᱫᱤ ᱥᱮ ᱞᱟᱹᱭᱚᱜ ᱠᱟᱱᱟ ᱯᱮ ᱥᱮ ᱡᱟᱦᱟᱸ ᱯᱮ ᱠᱟᱹᱢᱤᱭᱮᱫᱼᱟ, ᱛᱮᱦᱮᱧ ᱡᱟᱦᱟᱸ ᱟᱢ ᱡᱟᱦᱟᱸᱢ ᱤᱭᱩᱡᱽ ᱟᱹᱜᱩᱭᱟ, ᱦᱮᱸ, ᱤᱧ ᱥᱤᱠᱟᱹᱨᱮᱭᱟᱹᱧ ᱱᱚᱣᱟ, ᱟᱢ ᱵᱟᱹᱧ ᱚᱥᱤᱠᱟᱹᱨᱮᱫ ᱛᱟᱢᱟ ᱡᱮ ᱟᱢ ᱡᱩᱠᱛᱤᱵᱟᱫᱤ ᱫᱚ ᱢᱤᱫᱴᱟᱝ ᱵᱟᱹᱲᱤᱡ ᱡᱤᱱᱤᱥ ᱠᱟᱱᱟ, ᱤᱧ ᱚᱸᱰᱮ ᱥᱟᱨᱦᱟᱣ ᱜᱮ, ᱟᱢᱟᱜ ᱡᱟᱭᱜᱟ ᱨᱮ ᱟᱢᱤᱧ ᱥᱟᱨᱦᱟᱣᱮᱫ ᱢᱮᱭᱟ᱾ ᱤᱧ ᱫᱚ ᱵᱟᱹᱧ ᱚᱥᱤᱠᱟᱹᱨᱮᱫ ᱛᱟᱢᱟ ᱟᱨ ᱵᱟᱹᱧ ᱟᱹᱲᱤᱥᱟᱢ ᱠᱟᱱᱟ, ᱵᱮᱡᱟᱨᱟ ᱥᱮ ᱟᱢ ᱪᱮᱛᱟᱱ ᱵᱤᱨᱩᱫᱽ ᱨᱮ ᱤᱧᱟᱹᱜ ᱠᱳᱱᱳ ᱠᱚᱢᱮᱱᱴ ᱵᱟᱹᱱᱩᱜᱼᱟ᱾ ᱦᱮᱸ, ᱥᱟᱨᱦᱟᱣ ᱜᱮ᱾ ᱤᱠᱷᱟᱹᱱ ᱟᱢ ᱡᱟᱦᱟᱸᱢ ᱵᱮᱵᱚᱦᱟᱨ ᱟᱹᱜᱩ ᱟᱠᱟᱫᱼᱟ ᱡᱩᱠᱛᱤ, ᱵᱤᱜᱽᱜᱟᱱᱤᱠ ᱠᱷᱚᱱᱟᱜ ᱟᱹᱰᱤ ᱡᱩᱜᱽ ᱢᱟᱲᱟᱝ ᱠᱷᱚᱱᱟᱜ, ᱚᱱᱟ ᱵᱤᱜᱽᱜᱟᱱ ᱠᱚᱫᱚ ᱵᱟᱝ, ᱱᱩᱠᱩ 1% ᱦᱚᱸ ᱚᱵᱚᱫᱟᱱ ᱵᱟᱹᱱᱩᱜ ᱟᱱ ᱛᱟᱠᱚᱣᱟ᱾ ᱡᱟᱦᱟᱸ ᱟᱢᱟᱜ ᱨᱚᱵᱤᱱ ᱦᱮᱢᱵᱨᱚᱢ ᱧᱩᱛᱩᱢ ᱛᱟᱢ ᱫᱚ, ᱚᱱᱟ ᱨᱮᱠᱤ ᱠᱳᱱᱳ ᱥᱟᱭᱮᱱᱥ ᱟᱜ ᱢᱤᱫᱴᱟᱝ ᱤᱭᱟᱹ ᱢᱮᱱᱟᱜᱼᱟ? ᱢᱟᱱᱮ ᱥᱟᱭᱮᱱᱥ ᱥᱮ ᱱᱚᱣᱟ ᱨᱮ ᱤᱱᱵᱷᱚᱞᱵᱷ ᱢᱮᱱᱟᱭᱟ? ᱧᱩᱛᱩᱢ ᱨᱮ᱾ ᱦᱮᱸ᱾ ᱦᱮᱸ ᱛᱚ᱾ ᱛᱟᱦᱞᱮ ᱚᱱᱟ ᱫᱚ ᱢᱟᱹᱡᱷᱤ ᱦᱟᱲᱟᱢ ᱜᱮ ᱪᱷᱟᱹᱴᱭᱟᱹᱨ ᱟᱠᱟᱫ ᱛᱟᱢᱟᱭ᱾ ᱦᱮᱸ᱾ ᱛᱟᱦᱞᱮ ᱡᱟᱦᱟᱸ ᱨᱚᱵᱤᱱ ᱦᱮᱢᱵᱨᱚᱢ, ᱡᱟᱦᱟᱸ ᱡᱟᱹᱛᱤ, ᱚᱱᱟ ᱫᱚ ᱚᱠᱚᱭ, ᱱᱤᱛᱚᱜ ᱫᱤᱥᱚᱢ ᱨᱮ ᱟᱢ ᱚᱱᱟ ᱨᱚᱵᱤᱱ ᱦᱮᱢᱵᱨᱚᱢ ᱛᱮᱠᱚ ᱴᱷᱤᱠᱟᱹᱭᱮᱫ ᱢᱮᱭᱟ ᱛᱚ? ᱦᱮᱸ᱾ ᱛᱟᱦᱞᱮ ᱚᱱᱟ ᱦᱮᱢᱵᱨᱚᱢ ᱫᱚ ᱚᱠᱚᱭᱴᱤᱡ ᱵᱤᱜᱽᱜᱟᱱᱤᱠ ᱮ ᱪᱷᱟᱹᱴᱭᱟᱹᱨ ᱦᱚᱴᱚ ᱠᱟᱜ ᱛᱟᱢ ᱛᱟᱦᱮᱸᱫ? ᱦᱮᱸ, ᱴᱷᱤᱠ᱾ ᱩᱱᱤ ᱢᱟᱹᱡᱷᱤ ᱦᱟᱲᱟᱢ ᱜᱮ ᱪᱷᱟᱹᱴᱭᱟᱹᱨ, ᱟᱵᱚᱣᱟᱜ ᱡᱟᱦᱟᱸ ᱢᱟᱹᱡᱷᱤ ᱦᱟᱲᱟᱢ ᱜᱮ ᱪᱷᱟᱹᱴᱭᱟᱹᱨ ᱞᱮᱫ ᱛᱟᱢᱟ, ᱥᱮᱫᱟᱭ ᱡᱩᱜᱽ ᱨᱤᱱᱤᱡ ᱢᱟᱹᱡᱷᱤ ᱡᱟᱦᱟᱸᱭ᱾ ᱦᱮᱸ᱾ ᱢᱩᱞ ᱢᱟᱹᱡᱷᱤ ᱛᱟᱦᱮᱸ ᱠᱟᱱᱟᱭ ᱡᱟᱦᱟᱸᱭ, ᱩᱱᱤ ᱥᱤᱨᱡᱚᱱᱤᱭᱟᱜ ᱠᱟᱛᱷᱟᱧ ᱞᱟᱹᱭᱮᱜᱼᱟ᱾ ᱦᱮᱸ᱾ ᱛᱟᱦᱞᱮ ᱩᱱᱤ ᱢᱟᱹᱡᱷᱤ ᱜᱮ ᱪᱷᱟᱹᱴᱭᱟᱹᱨ ᱦᱚᱴᱚ ᱟᱠᱟᱫ ᱛᱟᱢᱟᱭ᱾ ᱛᱮᱦᱮᱧ ᱡᱟᱦᱟᱸ ᱟᱭᱳ ᱵᱟᱵᱟᱢ ᱧᱟᱢ ᱟᱠᱟᱫ ᱠᱤᱱᱟᱹ, ᱩᱱᱠᱤᱱ ᱟᱭᱳ ᱵᱟᱵᱟ ᱡᱮᱠᱤᱱ ᱵᱮᱱᱟᱣᱮᱱ ᱫᱚ, ᱩᱱᱠᱤᱱ ᱡᱮ ᱛᱚᱞ ᱠᱟᱛᱮ ᱫᱚᱦᱚ ᱟᱠᱟᱫ ᱠᱤᱱ ᱫᱚᱭ, ᱚᱱᱟ ᱫᱚ ᱚᱠᱟ ᱱᱟᱹᱲᱤ ᱛᱮ ᱛᱚᱞ ᱟᱠᱟᱫ ᱠᱤᱱᱟᱹ, ᱚᱠᱟ ᱵᱤᱫᱷᱤᱨ ᱵᱤᱫᱷᱟᱱ ᱛᱮ ᱛᱚᱞ ᱟᱠᱟᱫ ᱠᱤᱱᱟᱹ? ᱚᱱᱟ ᱢᱟᱹᱡᱷᱤ ᱟᱹᱨᱤ ᱨᱮᱱᱟᱜ ᱵᱤᱫᱷᱤᱨ ᱵᱤᱫᱷᱟᱱ ᱛᱮ ᱛᱚᱞ ᱟᱠᱟᱫ ᱠᱤᱱᱟᱹ᱾ ᱦᱮᱸ᱾ ᱥᱮ ᱥᱟᱭᱮᱱᱥ ᱟᱜ ᱴᱮᱢᱯᱟᱨᱢᱮᱱᱴ ᱤᱭᱟᱹ ᱞᱮᱠᱟᱛᱮ ᱛᱚᱞ ᱟᱠᱟᱫ ᱠᱤᱱᱟᱹ? ᱦᱮᱸ᱾ ᱛᱮᱦᱮᱧ ᱡᱟᱦᱟᱸ ᱥᱟᱭᱮᱱᱥ ᱞᱮᱠᱟᱛᱮᱢ ᱞᱟᱹᱭ ᱦᱚᱪᱚᱭᱮᱫᱼᱟ ᱡᱮ ᱢᱤᱫᱴᱟᱝ ᱡᱟᱦᱟᱸ ᱢᱟᱱᱮ ᱪᱮᱫ ᱤᱧ, ᱢᱟᱱᱮ ᱟᱵᱚᱣᱟᱜ ᱡᱟᱦᱟᱸ ᱢᱟᱹᱡᱷᱤ ᱟᱹᱨᱤ ᱵᱮᱵᱚᱥᱛᱷᱟ ᱞᱮᱠᱟᱛᱮ ᱡᱟᱦᱟᱸ ᱥᱟᱱᱛᱟᱲ ᱥᱚᱢᱟᱡᱽ ᱥᱟᱢᱴᱟᱣ ᱨᱮᱱᱟᱜ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ, ᱚᱠᱚᱭ ᱫᱳᱥᱳᱜᱼᱟᱭ ᱵᱟᱭ ᱫᱳᱥᱳᱜᱼᱟᱭ, ᱱᱚᱣᱟ ᱨᱮᱱᱟᱜ ᱵᱤᱪᱟᱹᱨ ᱵᱮᱵᱚᱥᱛᱷᱟ ᱢᱮᱱᱟᱜ ᱛᱟᱵᱚᱱᱟ, ᱚᱠᱚᱭ ᱡᱷᱚᱛᱚ ᱠᱤᱪᱷᱩ ᱚᱱᱟ ᱟᱹᱨᱤ ᱞᱮᱠᱟᱛᱮ ᱟᱵᱚ ᱱᱟᱯᱟᱭ ᱨᱮ ᱛᱟᱦᱮᱸ ᱨᱮᱱᱟᱜ, ᱤᱭᱟᱹ ᱢᱮᱱᱟᱜ ᱟᱱ ᱛᱟᱵᱚᱱᱟ, ᱡᱟᱦᱟᱸ ᱡᱮᱢᱚᱱ ᱥᱚᱝᱵᱤᱫᱷᱟᱱ ᱛᱮᱭᱟᱨ ᱟᱠᱟᱱᱟ, ᱥᱚᱝᱵᱤᱫᱷᱟᱱ ᱦᱚᱸ 1947 ᱥᱟᱞ ᱨᱮ ᱛᱮᱭᱟᱨ ᱟᱠᱟᱱᱟ, ᱠᱤᱱᱛᱩ ᱚᱱᱟ ᱢᱟᱲᱟᱝ ᱠᱷᱚᱱᱟᱜ ᱛᱚ ᱟᱵᱚᱣᱟᱜ ᱱᱚᱣᱟ ᱵᱮᱵᱚᱥᱛᱷᱟ ᱫᱚ ᱢᱮᱱᱟᱜ ᱟᱱ ᱛᱟᱵᱚᱱᱟ᱾ ᱛᱟᱦᱞᱮ ᱚᱱᱟ ᱢᱟᱲᱟᱝ ᱠᱷᱚᱱᱟᱜ ᱛᱚ ᱚᱱᱟ ᱢᱟᱹᱡᱷᱤ ᱟᱹᱨᱤ ᱵᱮᱵᱚᱥᱛᱷᱟ ᱢᱮᱱᱟᱜ ᱟᱱ ᱛᱟᱵᱚᱱᱟ, ᱩᱱ ᱠᱷᱚᱱᱟᱜ ᱜᱮ ᱟᱵᱚ ᱫᱚ ᱛᱚᱞ ᱠᱟᱛᱮ ᱜᱮ ᱢᱮᱱᱟᱜ ᱟᱠᱟᱫ ᱵᱚᱱᱟ ᱢᱟᱹᱡᱷᱤ ᱟᱹᱨᱤ ᱵᱮᱵᱚᱥᱛᱷᱟ ᱨᱮ᱾ ᱦᱮᱸ ᱛᱚ᱾ ᱛᱚᱵᱮ ᱟᱵᱚᱣᱟᱜ ᱠᱚ ᱧᱮᱞ ᱠᱟᱛᱮ ᱜᱮ ᱛᱚ ᱱᱩᱠᱩ ᱠᱚ ᱥᱮᱬᱟ ᱟᱠᱟᱫᱼᱟ᱾ ᱛᱚ ᱱᱚᱣᱟ ᱨᱮᱱᱟᱜ ᱡᱟᱦᱟᱸ, ᱱᱚᱣᱟ ᱨᱮᱜᱮ, ᱱᱚᱣᱟ ᱵᱮᱵᱚᱥᱛᱷᱟ ᱨᱮᱠᱤ ᱠᱳᱱᱳ ᱢᱟᱱᱮ ᱥᱟᱭᱮᱱᱥ ᱤᱱᱵᱷᱚᱞᱵᱷ ᱢᱮᱱᱟᱭᱟ? ᱵᱟᱝ᱾ ᱱᱚᱣᱟ ᱫᱚ ᱴᱷᱤᱠ᱾ ᱛᱮᱦᱮᱧ ᱡᱟᱦᱟᱸ ᱦᱳᱲᱳ ᱪᱟᱣᱞᱮ ᱵᱚᱱ ᱪᱟᱥ ᱮᱜᱼᱟ, ᱦᱮᱸ᱾ ᱥᱟᱭᱮᱱᱥ ᱦᱮᱡ ᱠᱟᱛᱮ ᱦᱳᱲᱳ ᱪᱟᱣᱞᱮ ᱪᱟᱥ ᱵᱚᱱ ᱥᱮᱬᱟ ᱟᱠᱟᱫᱼᱟ? ᱡᱟᱦᱟᱸ ᱟᱵᱚ ᱡᱤᱣᱤ ᱡᱟᱹᱛᱤ ᱨᱮ ᱫᱟᱠᱟ ᱠᱚ ᱡᱚᱢ ᱠᱟᱛᱮ ᱵᱚᱱ ᱵᱟᱧᱪᱟᱜ ᱠᱟᱱᱟ ᱱᱤᱛᱚᱜ᱾ ᱦᱮᱸ, ᱴᱷᱤᱠ᱾ ᱱᱚᱣᱟ ᱛᱚ ᱴᱷᱤᱠ ᱜᱮ᱾ ᱡᱚᱛᱚ ᱜᱮ ᱴᱷᱤᱠ᱾ ᱤᱧ ᱥᱤᱠᱟᱹᱨᱮᱜ ᱟᱹᱧ, ᱠᱚᱞᱠᱟᱨᱠᱷᱟᱱᱟᱭ ᱵᱮᱱᱟᱣᱮᱜᱼᱟ, ᱟᱵᱚ ᱢᱳᱵᱟᱭᱤᱞ ᱠᱚ ᱵᱮᱱᱟᱣ ᱟᱵᱚᱱ ᱠᱟᱱᱟ, ᱜᱟᱹᱰᱤ ᱜᱷᱚᱲᱟ, ᱮᱨᱳᱯᱞᱮᱱ, ᱱᱚᱣᱟ ᱫᱚ ᱟᱢ ᱠᱟᱹᱢᱤ ᱢᱮᱥᱮ ᱵᱟᱹᱵᱩ, ᱱᱚᱣᱟ ᱫᱚ ᱟᱹᱰᱤ ᱥᱟᱨᱦᱟᱣ ᱜᱮ᱾ ᱦᱮᱸ, ᱟᱹᱰᱤ ᱪᱮᱦᱨᱟ ᱵᱮᱱ ᱢᱮᱱᱫᱟ, ᱱᱚᱣᱟ ᱠᱚᱫᱚ ᱴᱷᱤᱠ ᱜᱮᱵᱮᱱ ᱢᱮᱱᱫᱟ ᱱᱚᱣᱟ ᱫᱚ᱾ ᱛᱚ ᱤᱧ ᱥᱟᱨᱦᱟᱣᱮᱫ ᱢᱮᱭᱟ, ᱵᱟᱹᱧ ᱚᱯᱚᱢᱟᱱᱮᱫ ᱢᱮᱭᱟ, ᱤᱧ ᱫᱚ ᱵᱟᱹᱧ ᱤᱭᱟᱹᱭᱮᱫ ᱢᱮᱭᱟ᱾ ᱟᱢ ᱢᱤᱫᱴᱟᱝ ᱢᱟᱱᱚᱵ ᱤᱭᱟᱹ ᱞᱟᱹᱜᱤᱫ ᱠᱤᱪᱷᱩᱢ ᱠᱚᱨᱟᱣ ᱮᱫᱟ, ᱥᱟᱭᱮᱱᱥ ᱮ ᱠᱚᱨᱟᱣ ᱮᱫᱟ, ᱴᱷᱤᱠ ᱜᱮᱭᱟ᱾ ᱟᱹᱰᱤ ᱟᱹᱰᱤ ᱟᱯᱮ ᱨᱟᱱ ᱯᱮ ᱵᱮᱱᱟᱣᱮᱫᱼᱟ, ᱡᱟᱦᱟᱸ ᱨᱟᱱ, ᱠᱟᱛᱷᱟ ᱠᱤᱱ ᱞᱟᱹᱭᱮᱫᱼᱟ, ᱢᱤᱫᱴᱟᱝ ᱡᱤᱱᱤᱥ, ᱱᱚᱜᱼᱚᱭ ᱡᱮᱢᱚᱱ ᱨᱟᱱ ᱜᱚᱝᱠᱮ, ᱡᱚᱛᱚ ᱜᱩᱞᱳ ᱵᱮᱱᱟᱜ ᱠᱟᱱᱟ, ᱚᱠᱟ ᱨᱮᱱᱟᱜ ᱟᱢ ᱡᱟ ᱢᱤᱫᱴᱟᱝ ᱠᱮᱯᱥᱩᱞᱮᱢ ᱵᱮᱱᱟᱣᱮᱫ ᱫᱚ, ᱚᱱᱟ ᱫᱚ ᱪᱮᱫ ᱥᱮᱨᱢᱟ, ᱮᱴᱟᱜ ᱜᱨᱚᱦᱚ ᱠᱷᱚᱱ ᱟᱹᱜᱩ ᱠᱟᱛᱮᱢ ᱵᱮᱱᱟᱣᱮᱫᱼᱟ? ᱵᱟᱝ᱾ ᱡᱟᱦᱟᱸᱭ ᱱᱤᱛᱚᱜ ᱵᱤᱜᱽᱜᱟᱱᱤ ᱠᱚ ᱛᱮᱭᱟᱨ ᱟᱠᱟᱱᱟ ᱥᱮ ᱡᱟᱦᱟᱸᱭ ᱠᱚ ᱵᱮᱱᱟᱣᱮᱫᱼᱟ ᱨᱟᱱ ᱠᱚ, ᱡᱟᱦᱟᱱᱟᱜ ᱠᱤᱪᱷᱩ ᱨᱮᱱᱟᱜ ᱜᱮ ᱨᱟᱱ ᱠᱚ ᱵᱮᱱᱟᱣᱮᱫᱼᱟ, ᱱᱚᱣᱟ ᱫᱚ ᱮᱴᱟᱜ ᱜᱨᱚᱦᱚ ᱠᱷᱚᱱᱟᱜ ᱱᱤᱥᱪᱚᱭ ᱵᱟᱠᱚ ᱟᱹᱜᱩᱭᱮᱫᱼᱟ, ᱥᱮ ᱢᱤᱫᱴᱟᱝ ᱟᱠᱚᱛᱮ ᱵᱟᱠᱚ ᱛᱮᱭᱟᱨ ᱠᱟᱛᱮ ᱫᱚ ᱵᱟᱠᱚ ᱟᱹᱜᱩ ᱫᱟᱲᱮᱭᱟᱜ ᱠᱟᱱᱟ᱾ ᱱᱚᱣᱟ ᱯᱨᱟᱠᱨᱤᱛᱤᱠ ᱨᱮᱱᱟᱜ ᱥᱚᱢᱯᱚᱫ ᱜᱮ ᱠᱟᱱᱟ, ᱦᱟᱱᱟ ᱱᱤᱭᱟᱹ ᱵᱷᱮᱡᱟᱞ ᱵᱷᱤᱡᱤᱞ ᱠᱟᱛᱮ, ᱦᱟᱱᱟ ᱠᱚᱫᱚ ᱨᱤᱥᱟᱨᱪ ᱠᱟᱛᱮ, ᱵᱚᱦᱚᱜ ᱦᱟᱱᱟ ᱠᱮᱢᱤᱠᱮᱞ ᱦᱮᱱ ᱛᱷᱮᱱ ᱵᱮᱱᱟᱣ ᱠᱟᱛᱮ, ᱱᱚᱣᱟ ᱯᱨᱟᱠᱨᱤᱛᱤᱠ ᱨᱮᱱᱟᱜ ᱥᱚᱢᱯᱚᱫ ᱜᱮᱛᱚ᱾ ᱛᱟᱦᱞᱮ ᱚᱱᱟ ᱯᱨᱟᱠᱨᱤᱛᱤᱠ ᱨᱮᱱᱟᱜ ᱥᱚᱢᱯᱚᱫ ᱜᱮ ᱟᱢ ᱢᱤᱫᱴᱟᱝ ᱥᱩᱫᱷᱩ ᱟᱢᱟᱜ ᱵᱚᱦᱚᱜ ᱛᱮ, ᱵᱩᱫᱽᱫᱷᱤ ᱛᱮ, ᱜᱮᱭᱟᱱ ᱛᱮ ᱱᱚᱣᱟ ᱠᱚ ᱵᱤᱪᱟᱹᱨ ᱠᱟᱛᱮ, ᱨᱤᱥᱟᱨᱪ ᱠᱟᱛᱮ ᱟᱢ ᱢᱤᱫᱴᱟᱝ ᱨᱟᱱᱮᱢ ᱵᱮᱱᱟᱣᱮᱜᱼᱟ᱾ ᱛᱚ ᱱᱚᱣᱟ ᱟᱢ, ᱱᱚᱣᱟ ᱟᱵᱚ ᱫᱚ ᱯᱨᱟᱠᱨᱤᱛᱤᱠ ᱜᱮᱛᱚ ᱟᱢᱤᱡ ᱵᱚᱸᱜᱟ ᱠᱟᱱ ᱛᱟᱢᱟᱭ᱾ ᱟᱵᱚ ᱪᱮᱫᱟᱜ ᱫᱟᱜ ᱵᱚᱱ ᱵᱚᱸᱜᱟ ᱵᱚᱱ, ᱚᱛ ᱫᱷᱤᱨᱤ, ᱛᱟᱦᱞᱮ ᱱᱚᱣᱟ ᱠᱚ ᱪᱮᱛᱟᱱ ᱨᱮ ᱟᱢᱟᱜ ᱱᱮᱜᱮᱴᱤᱵᱷ ᱫᱚ ᱚᱠᱟ ᱴᱷᱮᱱ? ᱢᱟᱱᱮ, ᱱᱚᱣᱟ ᱫᱚ ᱟᱢ ᱢᱟᱹᱱᱢᱤ ᱡᱟᱦᱟᱸᱢ ᱞᱟᱹᱭᱚᱜ ᱠᱟᱱ ᱫᱚ ᱡᱮ ᱵᱤᱜᱽᱜᱟᱱ ᱜᱮ ᱥᱚᱨᱵᱚᱥᱨᱮᱥᱴᱷᱚ ᱠᱟᱱᱟᱭ, ᱱᱚᱣᱟ ᱫᱚ ᱛᱤᱥ ᱥᱨᱮᱥᱴᱷᱚ ᱦᱩᱭ ᱫᱟᱲᱮᱭᱟᱜᱼᱟ? ᱱᱚᱣᱟ ᱠᱚ ᱡᱤᱱᱤᱥ ᱟᱡ ᱮ ᱛᱮᱭᱟᱨ ᱫᱟᱲᱮᱭᱟᱜᱼᱟ? ᱱᱚᱣᱟ ᱯᱨᱟᱠᱨᱤᱛᱤᱠ ᱨᱮᱱᱟᱜ ᱡᱩᱫᱤ ᱥᱚᱢᱯᱚᱫ ᱠᱟᱹᱢᱤ ᱨᱮ ᱵᱟᱭ ᱞᱟᱜᱟᱣᱟ? ᱡᱟᱦᱟᱸᱭ ᱵᱤᱜᱽᱜᱟᱱ ᱚᱠᱥᱤᱡᱮᱱ ᱮ ᱦᱟᱛᱟᱣᱮᱫ ᱫᱚᱭ, ᱛᱟᱭ ᱠᱟᱹᱢᱤ ᱫᱟᱲᱮᱭᱟᱜ ᱠᱟᱱ ᱫᱚᱭ, ᱩᱱᱤ ᱫᱚ ᱪᱮᱫ ᱚᱠᱥᱤᱡᱮᱱ ᱫᱚ ᱪᱮᱫ ᱟᱡᱛᱮ ᱛᱮᱭᱟᱨᱮᱫ ᱛᱮ ᱚᱠᱥᱤᱡᱮᱱ ᱦᱟᱛᱟᱣ ᱡᱚᱝ ᱠᱟᱱᱟ ᱥᱮ ᱱᱚᱣᱟ ᱯᱨᱟᱠᱨᱤᱛᱤᱠ ᱨᱮᱱᱟᱜ ᱥᱚᱢᱯᱚᱫ ᱛᱮ? ᱯᱨᱟᱠᱨᱤᱛᱤᱠ ᱨᱮᱱᱟᱜ᱾ ᱛᱟᱦᱚᱞᱮ ᱟᱡ ᱡᱟᱦᱟᱸᱭ ᱵᱤᱜᱽᱜᱟᱱᱮ ᱠᱟᱹᱢᱤ ᱠᱟᱛᱮ ᱡᱚᱢᱮᱫ, ᱡᱟᱦᱟᱸ ᱠᱚᱨᱢᱚᱭ ᱫᱮᱠᱷᱟᱣᱮᱫ ᱫᱚ, ᱢᱟᱱᱮ ᱠᱟᱹᱢᱤᱭᱮᱫ ᱫᱚ ᱚᱠᱟ ᱪᱮᱫ ᱡᱚᱢ ᱛᱮ? ᱱᱚᱣᱟ ᱫᱷᱟᱹᱨᱛᱤ ᱨᱮᱱᱟᱜ ᱡᱚ ᱵᱤᱞᱤ, ᱦᱩᱲᱩ ᱪᱟᱣᱞᱮ, ᱥᱟᱠ ᱥᱚᱵᱽᱡᱤ ᱡᱚᱢ ᱠᱟᱛᱮ ᱜᱮᱛᱚ ᱟᱡ ᱞᱟᱡ ᱵᱟᱧᱪᱟᱣ, ᱡᱤᱣᱤ ᱡᱟᱹᱛᱤ ᱵᱟᱧᱪᱟᱣ ᱠᱟᱛᱮ ᱚᱱᱟᱭ ᱠᱟᱹᱢᱤ ᱫᱟᱲᱮᱭᱟᱜ ᱠᱟᱱᱟ, ᱵᱩᱫᱽᱫᱷᱤ ᱜᱮᱭᱟᱱ ᱠᱚ ᱛᱮᱭᱟᱨᱚᱜ ᱠᱟᱱ ᱛᱟᱭᱟ᱾ ᱟᱨ ᱟᱵᱚ ᱱᱩᱭ ᱯᱨᱟᱠᱨᱤᱛᱤᱠ ᱜᱮ ᱵᱚᱸᱜᱟ ᱵᱩᱨᱩ ᱠᱟᱱ ᱛᱟᱵᱚᱱᱟ᱾ ᱱᱚᱣᱟ ᱠᱚᱨᱮᱱᱟᱜ ᱠᱩᱠᱞᱤ ᱫᱚᱦᱚᱭ ᱵᱤᱱ ᱥᱮ᱾ ᱛᱮᱞᱟ ᱮᱢ, ᱟᱫᱚ ᱚᱠᱟ ᱥᱮᱫ ᱛᱮ ᱛᱮᱞᱟᱭ ᱮᱢᱟ? ᱦᱮᱸ, ᱮᱢᱟ ᱵᱤᱱᱟᱭ, ᱠᱤᱱᱛᱩ ᱚᱱᱟ ᱠᱤ ᱛᱮᱞᱟ ᱢᱚᱛᱚ ᱛᱮᱞᱟ ᱠᱟᱱᱟ? ᱱᱚᱣᱟ ᱨᱮᱱᱟᱜ ᱛᱮᱞᱟ ᱠᱤ ᱢᱟᱹᱱᱢᱤ ᱴᱷᱮᱱ ᱢᱮᱱᱟᱜᱼᱟ? ᱜᱚᱝᱠᱮ, ᱯᱨᱟᱠᱨᱤᱛᱤᱠ ᱥᱟᱞᱟᱜ ᱯᱟᱸᱜᱟ ᱦᱚᱸᱛᱚ ᱢᱤᱫᱴᱟᱝ 100 ᱵᱚᱪᱷᱚᱨ ᱨᱤᱱᱤᱡ ᱠᱤᱴ ᱵᱚᱱ ᱫᱟᱲᱮᱭᱟᱜᱼᱟ? ᱵᱟ᱾ ᱟᱵᱚ ᱫᱚ ᱢᱤᱫᱴᱟᱝ ᱠᱤᱴ ᱠᱟᱱᱟ ᱵᱚᱱ, ᱯᱨᱟᱠᱨᱤᱛᱤᱠ ᱫᱚ, ᱦᱮᱸ ᱥᱮ, ᱯᱨᱟᱠᱨᱤᱛᱤᱠ ᱴᱷᱮᱱ ᱫᱚ᱾ ᱦᱮᱸ᱾ 100 ᱵᱚᱪᱷᱚᱨ ᱨᱮᱱ ᱡᱤᱵᱟᱱᱩ ᱠᱟᱱᱟ ᱵᱚᱱ, ᱟᱨ ᱟᱵᱚ ᱯᱨᱟᱠᱨᱤᱛᱤᱠ ᱪᱮᱛᱟᱱ ᱨᱮ ᱟᱵᱚ ᱱᱩᱭ ᱯᱟᱸᱜᱟ ᱵᱚᱱ ᱦᱟᱛᱟᱣ ᱫᱟᱲᱮᱭᱟᱜᱼᱟ? ᱵᱟ᱾ ᱛᱚᱵᱮ ᱱᱚᱣᱟ ᱨᱮᱱᱟᱜ ᱛᱮᱞᱟ ᱫᱚ ᱢᱟᱹᱱᱢᱤ ᱴᱷᱮᱱ ᱫᱚ ᱵᱟᱹᱱᱩᱜᱼᱟ᱾ ᱠᱟᱨᱚᱱ ᱟᱫᱚ ᱧᱮᱞ ᱵᱤᱱ, ᱢᱟᱹᱱᱢᱤ ᱠᱟᱱᱟ ᱵᱚᱱ, ᱟᱹᱵᱤᱱ ᱦᱚᱸ ᱡᱮᱢᱚᱱ ᱟᱹᱞᱤᱧ ᱦᱚᱸ ᱥᱮᱢ ᱮᱠᱤ ᱢᱟᱱᱣᱟ ᱠᱟᱱᱟ ᱵᱚᱱ, ᱵᱚᱦᱚᱜ ᱵᱩᱫᱽᱫᱷᱤ ᱜᱮᱭᱟᱱ ᱟᱪᱟᱨ ᱡᱷᱚᱛᱚ ᱠᱤᱪᱷᱩ ᱢᱤᱫ ᱜᱮ ᱛᱟᱵᱚᱱᱟ᱾ ᱮᱱᱛᱮ ᱨᱮᱦᱚᱸ ᱟᱹᱰᱤ ᱠᱤᱪᱷᱩ ᱡᱤᱱᱤᱥ ᱟᱹᱵᱤᱱ ᱴᱷᱮᱱ ᱡᱟᱦᱟᱸ ᱢᱮᱱᱟᱜᱼᱟ ᱟᱹᱞᱤᱧ ᱴᱷᱮᱱ ᱵᱟᱹᱱᱩᱜ, ᱟᱹᱞᱤᱧ ᱴᱷᱮᱱ ᱡᱟᱦᱟᱸ ᱢᱮᱱᱟᱜᱼᱟ ᱟᱹᱵᱤᱱ ᱴᱷᱮᱱ ᱵᱟᱹᱱᱩᱜ, ᱦᱚᱭᱛᱳ ᱚᱠᱚᱭ ᱴᱷᱮᱱ ᱦᱚᱸ ᱡᱟᱦᱟᱸ ᱵᱟᱹᱱᱩᱜ ᱚᱱᱟ ᱦᱚᱭᱛᱳ ᱯᱟᱞᱮᱫ ᱟᱹᱵᱤᱱ ᱡᱩᱫᱤ ᱵᱤᱱ ᱪᱮᱥᱴᱟᱭᱟ ᱯᱟᱞᱮᱫ ᱚᱱᱟ ᱦᱚᱸᱵᱤᱱ ᱧᱟᱢ ᱫᱟᱲᱮᱭᱟᱜᱼᱟ᱾